ᱛᱚ ᱛᱤᱦᱤᱧ ᱟᱯᱮ ᱛᱟᱞᱟᱨᱮ ᱟᱹᱞᱤᱧ ᱡᱟᱦᱟᱸ ᱥᱚᱝᱵᱟᱫ ᱞᱤᱧ ᱟᱹᱜᱩ ᱟᱠᱟᱫᱟ, ᱚᱱᱟ ᱫᱚ ᱵᱟᱧᱪᱟᱜ ᱨᱮᱭᱟᱜ ᱥᱚᱝᱵᱟᱫ ᱞᱤᱧ ᱟᱹᱜᱩ ᱟᱠᱟᱫᱟ᱾ ᱪᱮᱫ ᱞᱮᱠᱟᱛᱮ ᱟᱵᱚ ᱵᱚᱱ ᱵᱟᱧᱪᱟᱣ ᱛᱟᱦᱮᱱᱟ, ᱱᱚᱝᱠᱟ ᱨᱳᱜᱽ ᱚᱥᱩᱠ ᱛᱟᱦᱮᱱ ᱨᱮᱦᱚᱸ ᱵᱟᱧᱪᱟᱣ ᱵᱚᱱ ᱛᱟᱦᱮᱱᱟ, ᱟᱨ ᱟᱹᱰᱤ ᱜᱩᱡᱩᱜ ᱨᱮᱭᱟᱜ ᱥᱚᱝᱵᱟᱫ ᱦᱤᱡᱩᱜ ᱨᱮᱦᱚᱸ ᱟᱵᱚ ᱫᱚ ᱵᱚᱛᱚᱨᱚᱜ ᱨᱮᱱᱟᱜ ᱫᱚᱨᱠᱟᱨ ᱵᱟᱹᱱᱩᱜᱼᱟ, ᱵᱚᱛᱚᱨ ᱞᱟᱹᱠᱛᱤ ᱵᱟᱹᱱᱩᱜᱼᱟ ᱡᱮ ᱵᱚᱱ ᱵᱚᱛᱚᱨᱚᱜᱼᱟ᱾ ᱪᱮᱫᱟᱜ ᱥᱮ ᱟᱵᱚ ᱞᱟᱹᱜᱤᱫ ᱛᱮ ᱵᱟᱧᱪᱟᱜ ᱨᱮᱭᱟᱜ ᱥᱚᱝᱵᱟᱫ, ᱦᱮᱸ, ᱟᱵᱚ ᱴᱷᱮᱱ, ᱟᱵᱚ ᱫᱷᱟᱹᱨᱛᱤ ᱨᱮ ᱟᱹᱰᱤ ᱫᱤᱱ ᱢᱟᱲᱟᱝ ᱨᱮ, ᱦᱮᱸ, ᱡᱤᱥᱩ ᱢᱟᱹᱥᱤ ᱟᱹᱜᱩ ᱞᱮᱫᱟ᱾ ᱟᱫᱚ ᱩᱱᱤ ᱢᱟ ᱵᱟᱵᱚᱱ ᱵᱟᱲᱟᱭ ᱠᱟᱫᱮᱭᱟ ᱚᱠᱚᱭ ᱠᱟᱱᱟᱭ᱾ ᱟᱫᱚ ᱚᱱᱟ ᱦᱚᱛᱮᱡ ᱛᱮ ᱩᱱᱤ ᱫᱚ ᱟᱵᱚᱣᱟᱜ ᱡᱤᱭᱚᱱ ᱠᱷᱚᱱ ᱫᱚ ᱟᱹᱰᱤ ᱥᱟᱺᱜᱤᱧ ᱨᱮ ᱢᱮᱱᱟᱭᱟ, ᱟᱹᱰᱤ ᱥᱟᱺᱜᱤᱧ ᱨᱮᱵᱚᱱ ᱫᱚᱦᱚ ᱟᱠᱟᱫᱮᱭᱟ᱾ ᱟᱫᱚ ᱩᱱᱤᱭᱟᱜ ᱠᱟᱛᱷᱟ ᱟᱵᱚᱱ ᱟᱸᱡᱚᱢᱟ ᱛᱮᱦᱮᱧ, ᱡᱮ ᱩᱱᱤ ᱫᱚ ᱪᱮᱫ ᱵᱟᱧᱪᱟᱜ ᱨᱮᱭᱟᱜ ᱥᱚᱝᱵᱟᱫ ᱮ ᱟᱹᱜᱩ ᱞᱮᱫᱟ᱾ ᱵᱟᱧᱪᱟᱜ ᱢᱟ ᱡᱚᱛᱚ ᱦᱚᱲ ᱜᱮ ᱥᱟᱱᱟ ᱵᱚᱱᱟ᱾ ᱨᱳᱜᱽ ᱚᱥᱩᱠ ᱨᱮᱵᱚᱱ ᱛᱟᱦᱮᱸ ᱞᱮᱱᱠᱷᱟᱱ ᱚᱸᱰᱮ ᱠᱷᱚᱱ ᱵᱩᱜᱤᱜ ᱢᱟ ᱡᱚᱛᱚ ᱦᱚᱲ ᱜᱮ ᱥᱟᱱᱟ ᱵᱚᱱᱟ᱾ ᱟᱨ ᱚᱲᱟᱜ ᱜᱷᱟᱨᱚᱸᱡᱽ ᱠᱚᱨᱮ ᱥᱩᱞᱩᱠ ᱛᱮ ᱛᱟᱦᱮᱸ ᱢᱟ ᱡᱚᱛᱚ ᱦᱚᱲ ᱜᱮ ᱥᱟᱱᱟ ᱵᱚᱱᱟ᱾ ᱡᱚᱛᱚ ᱦᱚᱲ ᱜᱮ ᱥᱟᱱᱟ ᱵᱚᱱᱟ ᱡᱮ ᱤᱧᱟᱹᱜ ᱯᱚᱨᱤᱵᱟᱨ, ᱤᱧᱟᱹᱜ ᱚᱲᱟᱜ ᱢᱚᱡᱽ ᱛᱟᱦᱮᱱ ᱢᱟ᱾ ᱡᱚᱛᱚ ᱦᱚᱲ ᱜᱮ ᱨᱟᱹᱥᱠᱟᱹ ᱛᱮ ᱛᱟᱦᱮᱱ ᱥᱟᱱᱟ ᱵᱚᱱᱟ᱾ ᱟᱵᱚ ᱡᱚᱛᱚ ᱦᱚᱲ ᱵᱚᱱ ᱠᱷᱚᱡᱚᱜᱼᱟ ᱟᱵᱚᱨᱮᱱ ᱜᱤᱫᱟᱹᱨ ᱯᱤᱫᱟᱹᱨ ᱠᱚ ᱢᱚᱡᱽ ᱠᱚ ᱦᱟᱨᱟᱜ ᱢᱟ, ᱚᱞᱚᱜ ᱯᱟᱲᱦᱟᱣ ᱠᱚ ᱥᱮᱬᱟᱭ ᱢᱟ ᱟᱨ ᱢᱚᱡᱽ ᱛᱮᱠᱚ ᱛᱮᱭᱟᱨᱚᱜ ᱢᱟ, ᱡᱚᱛᱚ ᱦᱚᱲ ᱵᱚᱱ ᱠᱷᱚᱡᱚᱜᱼᱟ᱾ ᱢᱮᱱᱠᱷᱟᱱ ᱫᱚ ᱟᱵᱚ ᱴᱷᱮᱱ ᱫᱚ ᱚᱱᱟ ᱦᱚᱨ ᱵᱟᱲᱟᱭ ᱵᱟᱹᱱᱩᱜᱼᱟ ᱡᱮ ᱪᱤᱠᱟᱛᱮ ᱟᱵᱚ ᱢᱚᱡᱽ ᱵᱚᱱ ᱛᱟᱦᱮᱱᱟ᱾ ᱦᱮᱸ, ᱚᱱᱟ ᱠᱚ ᱪᱮᱫᱟᱜ ᱟᱵᱚ ᱱᱚᱝᱠᱟ ᱨᱮᱦᱮ ᱨᱮᱦᱮ ᱢᱮᱱᱟᱜ ᱵᱚᱱᱟ, ᱪᱮᱫᱟᱜ ᱱᱩᱱᱟᱹᱜ ᱠᱚᱥᱴᱚ ᱨᱮ ᱢᱮᱱᱟᱜ ᱵᱚᱱᱟ, ᱟᱨ ᱱᱚᱣᱟ ᱠᱚ ᱠᱷᱚᱱ ᱪᱤᱠᱟᱛᱮ ᱵᱟᱧᱪᱟᱣ ᱵᱚᱱ ᱧᱟᱢᱟ, ᱚᱱᱟ ᱠᱚ ᱠᱟᱛᱷᱟ ᱜᱮ ᱟᱯᱮ ᱛᱟᱞᱟ ᱨᱮᱞᱤᱧ ᱞᱟᱹᱭ ᱥᱚᱫᱚᱨᱟ᱾ ᱡᱩᱫᱤ ᱟᱯᱮ ᱫᱷᱮᱭᱟᱱ ᱟᱛᱮᱫ ᱯᱮ ᱟᱸᱡᱚᱢᱟ, ᱛᱟᱦᱚᱞᱮ ᱠᱷᱟᱱ ᱫᱚ ᱟᱯᱮᱭᱟᱜ ᱡᱤᱵᱚᱱ ᱨᱮᱦᱚᱸ ᱱᱚᱣᱟ ᱫᱚ ᱟᱹᱰᱤ ᱡᱳᱨ ᱠᱟᱹᱢᱤ ᱨᱮ ᱞᱟᱜᱟᱜᱼᱟ᱾ ᱛᱚ ᱵᱟᱨᱭᱟ ᱯᱮᱭᱟ ᱠᱟᱛᱷᱟ, ᱵᱮᱥᱤ ᱠᱟᱛᱷᱟ ᱫᱚ ᱵᱟᱝ, ᱵᱟᱨᱭᱟ ᱯᱮᱭᱟ ᱠᱟᱛᱷᱟ ᱛᱮᱞᱤᱧ ᱞᱟᱹᱭᱟ, ᱵᱩᱡᱷᱟᱹᱣ ᱨᱮᱱᱟᱜ ᱞᱤᱧ ᱪᱮᱥᱴᱟᱭᱟ ᱡᱮ ᱟᱯᱮ ᱛᱟᱞᱟᱨᱮ ᱟᱹᱞᱤᱧ ᱪᱮᱫ ᱞᱤᱧ ᱟᱹᱜᱩ ᱠᱟᱫᱟ᱾ ᱟᱫᱚ ᱟᱭᱢᱟ ᱦᱚᱲ ᱱᱚᱝᱠᱟ ᱦᱚᱸᱵᱚᱱ ᱢᱚᱱᱮᱭᱮᱫᱟ, ᱮᱭᱟ ᱱᱩᱠᱩ ᱫᱚ ᱠᱷᱨᱤᱥᱴᱟᱱ ᱠᱟᱱᱟ ᱠᱚ ᱥᱮ ᱤᱥᱟᱹᱭ ᱠᱟᱱᱟ ᱠᱚ, ᱟᱫᱚ ᱚᱱᱟ ᱫᱷᱚᱨᱚᱢ ᱯᱨᱚᱪᱟᱨ ᱠᱚ ᱦᱮᱡ ᱠᱟᱱᱟ᱾ ᱡᱚᱛᱚ ᱠᱷᱚᱱ ᱢᱟᱲᱟᱝ ᱛᱮ ᱟᱯᱮ ᱴᱷᱮᱱ ᱱᱚᱣᱟ ᱠᱟᱛᱷᱟ ᱞᱤᱧ ᱞᱟᱹᱭᱮᱫᱟ ᱡᱮ ᱟᱹᱞᱤᱧ ᱫᱚ ᱟᱯᱮ ᱛᱟᱞᱟᱨᱮ ᱫᱷᱚᱨᱚᱢ ᱯᱨᱚᱪᱟᱨ ᱞᱟᱹᱜᱤᱫ ᱛᱮᱫᱚ ᱵᱟᱹᱞᱤᱧ ᱦᱮᱡ ᱟᱠᱟᱱᱟ᱾ ᱱᱤᱛᱚᱜ ᱢᱤᱫᱴᱮᱡ ᱠᱟᱛᱷᱟ ᱟᱹᱞᱤᱧ ᱟᱯᱮ ᱛᱟᱞᱟᱨᱮ ᱠᱩᱠᱞᱤ ᱞᱤᱧ ᱫᱚᱦᱚᱭᱟ᱾ ᱡᱟᱦᱟᱸᱭ ᱱᱚᱰᱮ ᱢᱮᱱᱟᱜ ᱵᱚᱱᱟ, ᱟᱵᱚ ᱡᱚᱛᱚ ᱦᱚᱲᱟᱜ ᱵᱟᱨᱭᱟ ᱢᱮᱫ ᱟᱨ ᱢᱤᱫᱴᱮᱱ ᱢᱩ ᱢᱮᱱᱟᱜᱼᱟ ᱥᱮ ᱵᱟᱹᱱᱩᱜᱼᱟ? ᱵᱟᱨᱭᱟ ᱢᱮᱫ ᱥᱟᱱᱟᱢ ᱦᱚᱲᱟᱜ ᱢᱮᱱᱟᱜᱼᱟ ᱥᱮ? ᱟᱨ ᱢᱤᱫᱴᱮᱱ ᱢᱩ ᱢᱮᱱᱟᱜᱼᱟ᱾ ᱟᱵᱚ ᱡᱟᱦᱟᱸᱭ ᱥᱟᱱᱛᱟᱲ ᱠᱟᱱᱟ ᱵᱚᱱ, ᱟᱵᱚᱣᱟᱜ ᱦᱚᱸ ᱵᱟᱨᱭᱟ ᱢᱮᱫ ᱢᱮᱱᱟᱜ ᱛᱟᱵᱚᱱᱟ ᱟᱨ ᱢᱤᱫᱴᱮᱱ ᱢᱩ ᱢᱮᱱᱟᱜᱼᱟ, ᱢᱤᱫᱴᱮᱱ ᱢᱚᱪᱟ ᱢᱮᱱᱟᱜᱼᱟ, ᱵᱟᱨᱭᱟ ᱞᱩᱛᱩᱨ ᱢᱮᱱᱟᱜᱼᱟ᱾ ᱟᱨ ᱡᱟᱦᱟᱸᱭ ᱫᱤᱠᱩ ᱠᱟᱱᱟ ᱠᱚ, ᱩᱱᱠᱩ ᱠᱚᱣᱟᱜ ᱦᱚᱸ ᱵᱟᱨᱭᱟ ᱢᱮᱫ ᱢᱮᱱᱟᱜᱼᱟ, ᱢᱤᱫᱴᱮᱱ ᱢᱩ ᱢᱮᱱᱟᱜᱼᱟ, ᱢᱤᱫᱴᱮᱱ ᱢᱚᱪᱟ ᱢᱮᱱᱟᱜᱼᱟ, ᱵᱟᱨᱭᱟ ᱞᱩᱛᱩᱨ ᱢᱮᱱᱟᱜᱼᱟ, ᱵᱟᱨᱭᱟ ᱡᱟᱸᱜᱟ ᱢᱮᱱᱟᱜᱼᱟ, ᱵᱟᱨᱭᱟ ᱛᱤ ᱢᱮᱱᱟᱜᱼᱟ, ᱟᱨ ᱢᱤᱫᱴᱮᱱ ᱵᱚᱦᱚᱜ ᱢᱮᱱᱟᱜᱼᱟ, ᱢᱤᱫᱴᱮᱱ ᱦᱚᱴᱚᱜ ᱢᱮᱱᱟᱜᱼᱟ, ᱟᱨ ᱜᱚᱴᱟ ᱦᱚᱲᱢᱚ ᱚᱱᱠᱟ᱾ ᱪᱮᱫ ᱞᱮᱠᱟ ᱟᱵᱚᱣᱟᱜ ᱦᱚᱲᱢᱚ ᱢᱮᱱᱟᱜᱼᱟ, ᱫᱤᱠᱩ ᱠᱚᱣᱟᱜ ᱦᱚᱸ ᱚᱱᱠᱟ ᱜᱮ ᱦᱚᱲᱢᱚ ᱢᱮᱱᱟᱜ ᱛᱟᱠᱚᱣᱟ᱾ ᱵᱟᱢᱵᱲᱮ ᱠᱚᱣᱟᱜ ᱦᱚᱸ ᱚᱱᱠᱟ ᱜᱮ ᱦᱚᱲᱢᱚ ᱢᱮᱱᱟᱜ ᱛᱟᱠᱚᱣᱟ᱾ ᱥᱟᱱᱛᱟᱲ ᱠᱚᱣᱟᱜ ᱦᱚᱸ ᱚᱱᱠᱟ ᱜᱮ ᱦᱚᱲᱢᱚ ᱢᱮᱱᱟᱜ ᱛᱟᱠᱚᱣᱟ᱾ ᱡᱟᱦᱟᱸᱭ ᱡᱤᱥᱩ ᱢᱟᱹᱥᱤ ᱠᱚ ᱯᱟᱸᱡᱟᱣ ᱠᱟᱫᱮᱭᱟ, ᱩᱱᱠᱩ ᱠᱚᱣᱟᱜ ᱦᱚᱸ ᱚᱱᱠᱟ ᱜᱮ ᱦᱚᱲᱢᱚ ᱢᱮᱱᱟᱜ ᱛᱟᱠᱚᱣᱟ᱾ ᱡᱟᱦᱟᱸᱭ ᱡᱤᱥᱩ ᱢᱟᱹᱥᱤ ᱵᱟᱝ ᱠᱚ ᱯᱟᱸᱡᱟᱣ ᱠᱟᱫᱮᱭᱟ, ᱩᱱᱠᱩ ᱠᱚᱣᱟᱜ ᱜᱮ ᱚᱱᱠᱟ ᱦᱚᱲᱢᱚ ᱢᱮᱱᱟᱜ ᱠᱚᱣᱟ᱾ ᱚᱱᱟ ᱨᱮᱱᱟᱜ ᱢᱟᱱᱮ ᱫᱚ ᱪᱮᱫ ᱠᱟᱱᱟ? ᱛᱟᱦᱞᱮ ᱟᱵᱚ ᱡᱚᱛᱚ ᱦᱚᱲ ᱵᱚᱱ ᱢᱤᱫ ᱥᱚᱢᱟᱱ ᱜᱮᱭᱟ, ᱡᱚᱛᱚ ᱢᱟᱹᱱᱢᱤ ᱵᱚᱱ ᱢᱤᱫ ᱥᱚᱢᱟᱱ ᱜᱮᱭᱟ᱾ ᱟᱵᱚᱨᱮᱱ ᱥᱤᱥᱤᱨᱡᱟᱹᱣᱤᱡ ᱫᱚ ᱢᱤᱫᱴᱮᱱ ᱜᱮᱭᱟ, ᱵᱟᱨᱭᱟ ᱫᱚ ᱵᱟᱹᱱᱩᱜ ᱠᱤᱱᱟ᱾ ᱚᱱᱟ ᱦᱚᱛᱮᱡ ᱛᱮᱜᱮ ᱟᱵᱚ ᱫᱚ ᱡᱚᱛᱚ ᱦᱚᱲ ᱢᱤᱫ ᱥᱚᱢᱟᱱ ᱜᱮᱭᱟᱵᱚᱱ᱾ ᱛᱚ ᱩᱱᱤ ᱥᱤᱥᱤᱨᱡᱟᱹᱣᱤᱡ ᱡᱟᱦᱟᱸᱭ ᱢᱤᱫ ᱥᱚᱢᱟᱱᱮ ᱵᱮᱱᱟᱣ ᱟᱠᱟᱫ ᱵᱚᱱᱟ, ᱩᱱᱤ ᱥᱤᱥᱤᱨᱡᱟᱹᱣᱤᱡ ᱤᱥᱥᱚᱨ ᱫᱚ ᱚᱠᱚᱭ ᱠᱟᱱᱟᱭ ᱟᱨ ᱩᱱᱤ ᱫᱚ ᱪᱮᱫ ᱞᱮᱠᱟᱱᱟ, ᱚᱱᱟ ᱫᱚ ᱢᱟᱹᱱᱢᱤ ᱫᱚ ᱱᱤᱦᱟᱹᱛ ᱜᱮ ᱵᱟᱲᱟᱭ ᱫᱚᱨᱠᱟᱨ ᱠᱟᱱᱟ᱾ ᱟᱹᱰᱤ ᱢᱚᱡᱽ ᱢᱤᱫᱴᱮᱡ ᱠᱟᱛᱷᱟᱧ ᱞᱟᱹᱭ ᱟᱯᱮᱭᱟ᱾ ᱟᱨ ᱡᱟᱦᱟᱸᱭ ᱜᱮ ᱟᱵᱚ ᱱᱚᱰᱮ ᱵᱚᱱ ᱟᱸᱡᱚᱢ ᱮᱫᱟ, ᱟᱹᱞᱤᱧᱟᱜ ᱟᱲᱟᱝ ᱯᱮ ᱟᱸᱡᱚᱢ ᱮᱫᱟ, ᱟᱯᱮ ᱥᱟᱱᱟᱢ ᱠᱚᱞᱤᱧ ᱢᱮᱛᱟ ᱯᱮ ᱠᱟᱱᱟ, ᱟᱹᱰᱤ ᱫᱷᱮᱭᱟᱱ ᱟᱛᱮ ᱱᱟᱥᱮᱱᱟᱜ ᱟᱸᱡᱚᱢ ᱯᱮ᱾ ᱪᱮᱫᱟᱜ ᱱᱚᱣᱟ ᱠᱟᱛᱷᱟ ᱫᱚ ᱚᱠᱚᱭ ᱜᱮ ᱵᱟᱠᱚ ᱞᱟᱹᱭ ᱟᱯᱮᱭᱟ ᱦᱮᱡ ᱠᱟᱛᱮ᱾ ᱟᱢ ᱢᱚᱡᱽ ᱮᱢ ᱛᱟᱦᱮᱱᱟ, ᱚᱱᱟ ᱠᱟᱛᱷᱟ ᱫᱚ ᱚᱠᱚᱭ ᱜᱮ ᱦᱮᱡ ᱠᱟᱛᱮ ᱵᱟᱭ ᱞᱟᱹᱭ ᱵᱩᱡᱷᱟᱹᱣ ᱟᱢᱟ᱾ ᱟᱢ ᱪᱤᱠᱟᱛᱮ ᱥᱩᱞᱩᱠ ᱛᱮᱢ ᱛᱟᱦᱮᱱᱟ, ᱚᱱᱟ ᱠᱟᱛᱷᱟ ᱫᱚ ᱚᱠᱚᱭ ᱜᱮ ᱟᱢ ᱴᱷᱮᱱ ᱦᱮᱡ ᱠᱟᱛᱮ ᱵᱟᱭ ᱯᱨᱚᱪᱟᱨ ᱟᱢᱟ᱾ ᱟᱢ ᱪᱤᱠᱟᱛᱮ ᱠᱟᱹᱭ ᱠᱷᱚᱱ ᱯᱟᱨᱟᱝᱜᱚᱛ ᱮᱢ ᱧᱟᱢᱟ, ᱟᱢ ᱪᱤᱠᱟᱛᱮ ᱨᱳᱜᱽ ᱠᱷᱚᱱ ᱵᱩᱜᱤ ᱛᱮᱢ ᱛᱟᱦᱮᱱᱟ, ᱚᱱᱟ ᱫᱚ ᱚᱠᱚᱭ ᱜᱮ ᱦᱮᱡ ᱠᱟᱛᱮ ᱵᱟᱠᱚ ᱞᱟᱹᱭ ᱟᱢᱟ᱾ ᱢᱮᱱᱠᱷᱟᱱ ᱟᱢ ᱴᱷᱮᱱ ᱦᱮᱡ ᱠᱟᱛᱮ ᱫᱷᱚᱨᱚᱢ ᱤᱫᱤ ᱠᱟᱛᱮ ᱞᱟᱹᱲᱦᱟᱹᱭ ᱠᱟᱹᱭᱡᱟᱹ ᱠᱚ ᱛᱮᱭᱟᱨ ᱦᱚᱴᱚ ᱠᱟᱜᱼᱟ, ᱚᱱᱠᱟᱱ ᱦᱚᱲ ᱫᱚ ᱢᱮᱱᱟᱜ ᱠᱚᱣᱟ᱾ ᱟᱢ ᱴᱷᱮᱱ ᱦᱮᱡ ᱠᱟᱛᱮ ᱨᱟᱡᱽᱱᱤᱛᱤ ᱯᱟᱹᱴᱤ ᱩᱫᱩᱜ ᱠᱟᱛᱮ ᱞᱟᱹᱲᱦᱟᱹᱭ ᱠᱟᱹᱭᱡᱟᱹ ᱠᱚ ᱛᱮᱭᱟᱨ ᱦᱚᱴᱚ ᱠᱟᱜᱼᱟ, ᱚᱱᱠᱟᱱ ᱦᱚᱲ ᱫᱚ ᱟᱭᱢᱟ ᱢᱮᱱᱟᱜ ᱠᱚᱣᱟ᱾ ᱟᱢ ᱴᱷᱮᱱ ᱦᱮᱡ ᱠᱟᱛᱮ ᱟᱭᱢᱟ ᱨᱚᱠᱚᱢ ᱡᱤᱱᱤᱥ, ᱦᱮᱸ, ᱟᱯᱮ ᱫᱚ ᱥᱟᱱᱛᱟᱲ ᱠᱟᱱᱟ ᱯᱮ, ᱟᱞᱮ ᱫᱚ ᱫᱤᱠᱩ ᱠᱟᱱᱟᱞᱮ, ᱢᱚᱛᱮ ᱪᱷᱩᱵᱚ ᱱᱮᱭ, ᱢᱚᱛᱮ ᱪᱷᱩᱵᱚ ᱱᱮᱭ, ᱚᱱᱠᱟ ᱦᱚᱲ ᱫᱚ ᱟᱭᱢᱟ ᱢᱮᱱᱟᱜ ᱠᱚᱣᱟ᱾ ᱢᱮᱱᱠᱷᱟᱱ ᱫᱚ ᱟᱢ ᱞᱟᱹᱜᱤᱫ ᱛᱮ ᱵᱷᱟᱜᱮ ᱥᱚᱝᱵᱟᱫ ᱫᱚ ᱚᱠᱚᱭ ᱜᱮ ᱵᱟᱠᱚ ᱯᱨᱚᱪᱟᱨ ᱦᱚᱴᱚ ᱠᱟᱜᱼᱟ᱾ ᱛᱮᱦᱮᱧ ᱟᱯᱮ ᱞᱟᱹᱜᱤᱫ ᱛᱮ ᱱᱚᱣᱟ ᱫᱚ ᱨᱟᱹᱥᱠᱟᱹ ᱨᱮᱱᱟᱜ ᱠᱟᱛᱷᱟ ᱠᱟᱱᱟ, ᱨᱟᱹᱥᱠᱟᱹᱜ ᱯᱮ ᱡᱮ ᱩᱱ ᱥᱟᱺᱜᱤᱧ ᱠᱷᱚᱱ, ᱠᱷᱚᱲᱚᱜᱽᱯᱩᱨ ᱠᱷᱚᱱ ᱟᱯᱮ ᱛᱟᱞᱟᱨᱮ ᱤᱧᱤᱧ ᱦᱮᱡ ᱟᱠᱟᱱᱟ ᱡᱮ ᱟᱯᱮ ᱞᱟᱹᱜᱤᱫ ᱛᱮ ᱢᱤᱫᱴᱮᱱ ᱵᱷᱟᱜᱮ ᱥᱚᱝᱵᱟᱫ ᱤᱧ ᱟᱹᱜᱩ ᱟᱠᱟᱫᱟ᱾ ᱥᱚᱝᱵᱟᱫ ᱫᱚ ᱪᱮᱫ ᱠᱟᱱᱟ? ᱟᱯᱮ ᱪᱤᱠᱟᱛᱮ ᱢᱚᱸᱡᱽ ᱛᱮᱯᱮ ᱛᱟᱦᱮᱱᱟ, ᱟᱵᱚ ᱪᱤᱠᱟᱛᱮ ᱪᱮᱛᱟᱱ ᱵᱚᱱ ᱨᱟᱠᱟᱵᱚᱜᱼᱟ, ᱟᱵᱚᱨᱮᱱ ᱜᱤᱫᱽᱨᱟᱹ ᱠᱚ ᱪᱤᱠᱟᱛᱮ ᱵᱚᱱ ᱚᱞᱚᱜ ᱯᱟᱲᱦᱟᱜ ᱵᱚᱱ ᱪᱮᱫ ᱟᱠᱚᱣᱟ, ᱟᱵᱚ ᱪᱤᱠᱟᱛᱮ ᱵᱚᱱ, ᱟᱵᱚ ᱨᱟᱹᱥᱠᱟᱹ ᱛᱮᱵᱚᱱ ᱛᱟᱦᱮᱱᱟ, ᱥᱩᱞᱩᱠ ᱛᱮᱵᱚᱱ ᱛᱟᱦᱮᱱᱟ, ᱨᱳᱜᱽ ᱡᱩᱫᱤ ᱢᱮᱱᱟᱜ ᱛᱟᱵᱚᱱᱟ, ᱨᱳᱜᱽ ᱠᱷᱚᱱ ᱪᱤᱠᱟᱛᱮ ᱵᱚᱱ ᱵᱩᱜᱤᱜᱼᱟ, ᱟᱨ ᱡᱩᱫᱤ ᱜᱩᱡᱩᱜ ᱞᱮᱠᱟᱱ ᱚᱵᱚᱥᱛᱷᱟ ᱦᱤᱡᱩᱜᱼᱟ, ᱚᱱᱟ ᱠᱷᱚᱱ ᱦᱚᱸ ᱪᱤᱠᱟᱛᱮ ᱵᱚᱱ ᱵᱟᱧᱪᱟᱜᱼᱟ, ᱚᱱᱟ ᱠᱚ ᱠᱟᱛᱷᱟ ᱟᱯᱮ ᱴᱷᱮᱱ ᱞᱟᱹᱭ ᱥᱚᱫᱚᱨ ᱞᱟᱹᱜᱤᱫ ᱛᱮᱞᱤᱧ ᱦᱮᱡ ᱟᱠᱟᱱᱟ᱾ ᱵᱩᱡᱷᱟᱹᱣ ᱠᱮᱫᱟ ᱯᱮ? ᱚᱱᱟᱛᱮ ᱫᱷᱚᱨᱚᱢ ᱨᱮᱭᱟᱜ ᱠᱟᱛᱷᱟ ᱫᱚ ᱢᱚᱱᱮ, ᱟᱯᱮᱭᱟᱜ ᱵᱚᱦᱚᱜ ᱠᱷᱚᱱ ᱫᱚ ᱮᱠᱫᱚᱢ ᱮᱠᱟᱞ ᱛᱮ ᱩᱰᱩᱝ ᱜᱤᱰᱤ ᱠᱟᱜ ᱯᱮ᱾ ᱪᱮᱫᱟᱜ ᱥᱮ ᱟᱹᱞᱤᱧ ᱦᱚᱸ ᱥᱟᱱᱛᱟᱲ ᱠᱟᱱᱟᱞᱤᱧ, ᱟᱹᱞᱤᱧ ᱫᱷᱚᱨᱚᱢ ᱯᱷᱚᱨᱚᱢ ᱫᱚ ᱵᱟᱹᱞᱤᱧ ᱵᱩᱡᱟ᱾ ᱟᱹᱞᱤᱧ ᱫᱚ ᱢᱤᱫᱴᱮᱱ ᱠᱟᱛᱷᱟ ᱜᱮᱞᱤᱧ ᱵᱩᱡᱟ ᱡᱮ ᱟᱹᱞᱤᱧ ᱫᱚ ᱥᱟᱱᱛᱟᱲ ᱦᱚᱯᱚᱱ ᱠᱟᱱᱟᱞᱤᱧ ᱟᱨ ᱥᱟᱱᱛᱟᱲ ᱠᱚ ᱞᱟᱹᱜᱤᱫ ᱛᱮ ᱟᱹᱞᱤᱧᱟᱜ ᱪᱤᱱᱛᱟᱹ ᱢᱮᱱᱟᱜ ᱛᱟᱹᱞᱤᱧᱟ᱾ ᱥᱟᱱᱛᱟᱲ ᱦᱚᱲ ᱫᱚ ᱡᱚᱛᱚ ᱴᱷᱮᱱ ᱜᱮ ᱦᱚᱲ, ᱫᱤᱠᱩ ᱠᱚ ᱪᱮᱫ ᱠᱚ ᱪᱤᱠᱟᱹᱭᱟ ᱵᱟᱲᱟᱭ ᱯᱮ? ᱫᱤᱠᱩ ᱠᱚ ᱟᱵᱚ ᱠᱚᱫᱚ, ᱦᱮᱸ, ᱪᱮᱛᱟᱱ ᱪᱮᱛᱟᱱ ᱫᱚ ᱟᱹᱰᱤ ᱢᱚᱡᱽ ᱵᱮᱵᱚᱦᱟᱨ ᱠᱚ ᱩᱫᱩᱜ ᱟᱵᱚᱱᱟ, ᱟᱵᱚ ᱴᱷᱮᱱ ᱠᱟᱹᱢᱤ ᱦᱟᱹᱥᱤᱞ ᱞᱟᱹᱜᱤᱫ ᱛᱮ, ᱟᱹᱫᱟᱹᱭ ᱞᱟᱹᱜᱤᱫ ᱛᱮ᱾ ᱢᱚᱡᱽ ᱵᱮᱵᱚᱦᱟᱨ ᱠᱚ ᱩᱫᱩᱜ ᱟᱵᱚᱱᱟ, ᱢᱚᱡᱽ ᱠᱟᱛᱷᱟ ᱠᱚ ᱨᱚᱲ ᱟᱵᱚᱱᱟ, ᱦᱮᱸ, ᱟᱹᱰᱤ ᱢᱚᱡᱽ ᱥᱤᱵᱤᱞ ᱥᱤᱵᱤᱞ ᱠᱚ ᱨᱚᱲ ᱟᱵᱚᱱᱟ, ᱢᱮᱱᱠᱷᱟᱱ ᱵᱷᱤᱛᱨᱤ ᱵᱷᱤᱛᱨᱤ ᱛᱮ ᱩᱱᱠᱩᱣᱟᱜ ᱢᱚᱱᱮ ᱨᱮ ᱦᱤᱨᱠᱷᱟᱹ ᱢᱮᱱᱟᱜᱼᱟ ᱟᱵᱚ ᱞᱟᱹᱜᱤᱫ ᱛᱮᱫᱚ᱾ ᱟᱵᱚ ᱠᱚ ᱦᱤᱨᱠᱷᱟᱹ ᱟᱵᱚᱱᱟ, ᱟᱵᱚ ᱫᱚ ᱟᱹᱰᱤ ᱠᱟᱹᱴᱤᱡ ᱠᱚ ᱢᱚᱱᱮ ᱵᱚᱱᱟ, ᱟᱵᱚ ᱫᱚ ᱟᱹᱰᱤ ᱠᱟᱹᱴᱤᱡ ᱡᱟᱹᱛ ᱠᱚ ᱢᱚᱱᱮ ᱵᱚᱱᱟ᱾ ᱟᱨ ᱟᱹᱰᱤ ᱡᱳᱨ ᱩᱱᱠᱩ ᱫᱚ ᱟᱵᱚ ᱠᱷᱚᱱ ᱫᱚ, ᱟᱢ ᱫᱚ ᱛᱤᱨᱮ ᱟᱭᱟᱜ ᱚᱲᱟᱜ ᱮᱢ ᱪᱟᱞᱟᱜᱼᱟ ᱥᱮ, ᱟᱡ ᱥᱟᱶᱛᱮ ᱟᱭᱟᱜ ᱯᱟᱨᱠᱚᱢ ᱨᱮᱫᱚ ᱵᱟᱭ ᱫᱩᱲᱩᱵ ᱦᱚᱪᱚ ᱟᱢᱟ᱾ ᱡᱟᱦᱟᱸᱭ ᱢᱮᱱᱟᱜ ᱯᱮᱭᱟ, ᱟᱯᱮ ᱛᱟᱞᱟ ᱨᱮᱯᱮ ᱢᱮᱱ ᱫᱟᱲᱮᱭᱟᱜᱼᱟ ᱡᱮ ᱱᱚᱝᱠᱟᱱ ᱢᱤᱫᱴᱮᱡ ᱵᱟᱢᱲᱮ ᱚᱲᱟᱜ ᱤᱧ ᱪᱟᱞᱟᱣ ᱞᱮᱱᱟ, ᱡᱟᱦᱟᱸᱭ ᱚᱲᱟᱜ ᱨᱮ ᱪᱟᱞᱟᱣ ᱮᱱᱟᱹᱧ ᱟᱨ ᱟᱹᱰᱤ ᱢᱚᱡᱽ ᱟᱭᱟᱜ ᱯᱟᱨᱠᱚᱢ ᱨᱮᱭ ᱫᱩᱲᱩᱵ ᱦᱚᱪᱚ ᱠᱤᱫᱤᱧᱟ ᱟᱨ ᱟᱡ ᱥᱟᱶᱛᱮ ᱢᱤᱫ ᱥᱟᱶᱛᱮ ᱡᱚᱢ ᱞᱟᱹᱜᱤᱫ ᱛᱮᱭ ᱫᱩᱲᱩᱵ ᱦᱚᱪᱚ ᱠᱤᱫᱤᱧᱟ, ᱢᱤᱫ ᱥᱟᱶᱛᱮ ᱞᱤᱧ ᱡᱚᱢ ᱠᱮᱫᱟ, ᱢᱤᱫ ᱥᱟᱶᱛᱮ᱾ ᱟᱨ ᱢᱮᱱᱟᱜ, ᱱᱚᱝᱠᱟ ᱯᱮ ᱧᱮᱞ ᱠᱟᱫᱟ ᱡᱟᱦᱟᱸ ᱛᱤᱥ? ᱵᱟᱝᱟ, ᱚᱱᱠᱟ ᱫᱚ ᱵᱟᱭ ᱦᱩᱭ ᱫᱟᱲᱮᱭᱟᱜᱼᱟ᱾ ᱢᱮᱱᱠᱷᱟᱱ ᱛᱤᱨᱮ ᱟᱢ ᱴᱷᱮᱱ ᱠᱟᱹᱢᱤ ᱟᱹᱫᱟᱹᱭ ᱨᱮᱭᱟᱜ ᱥᱚᱢᱚᱭ ᱚᱠᱛᱚ ᱦᱤᱡᱩᱜ ᱛᱟᱭᱟ, ᱩᱱ ᱫᱚ ᱟᱢ ᱴᱷᱮᱱ ᱦᱮᱡ ᱠᱟᱛᱮ ᱯᱷᱩᱥᱞᱟᱹᱣ ᱢᱮᱭᱟ᱾ ᱟᱨ ᱟᱢ ᱫᱚᱢ ᱯᱷᱩᱥᱞᱟᱹᱣ ᱦᱚᱪᱚᱜᱼᱟ᱾ ᱟᱵᱚ ᱥᱟᱱᱛᱟᱲ ᱫᱚᱵᱚᱱ ᱯᱷᱩᱥᱞᱟᱹᱣ ᱦᱚᱪᱚᱜᱼᱟ ᱟᱹᱰᱤ ᱡᱳᱨ᱾ ᱟᱨ ᱯᱷᱩᱥᱞᱟᱹᱣ ᱦᱚᱪᱚ ᱠᱟᱛᱮ ᱟᱵᱚ ᱫᱚᱵᱚᱱ ᱮᱲᱮ ᱦᱚᱪᱚᱜᱼᱟ᱾ ᱛᱚ ᱱᱤᱛᱚᱜ ᱟᱵᱚ ᱟᱯᱮ ᱛᱟᱞᱟᱨᱮ ᱟᱹᱞᱤᱧ ᱫᱚ ᱮᱲᱮ ᱯᱮ ᱞᱟᱹᱜᱤᱫ ᱛᱮᱫᱚ ᱵᱟᱹᱧ ᱦᱮᱡ ᱟᱠᱟᱱᱟ, ᱟᱯᱮ ᱫᱚ ᱯᱷᱩᱥᱞᱟᱹᱣ ᱯᱮ ᱞᱟᱹᱜᱤᱫ ᱛᱮᱫᱚ ᱵᱟᱹᱧ ᱦᱮᱡ ᱟᱠᱟᱱᱟ, ᱢᱮᱱᱠᱷᱟᱱ ᱟᱯᱮ ᱴᱷᱮᱱ ᱥᱟᱹᱨᱤ ᱠᱟᱛᱷᱟ ᱞᱟᱹᱞᱟᱹᱭ ᱦᱮᱡ ᱟᱠᱟᱱᱟ᱾ ᱡᱟᱦᱟᱸ ᱥᱟᱹᱨᱤ ᱠᱟᱛᱷᱟ ᱟᱯᱮ ᱯᱮ ᱵᱟᱲᱟᱭ ᱞᱮᱠᱷᱟᱱ ᱟᱯᱮᱭᱟᱜ ᱡᱤᱵᱚᱱ ᱯᱚᱨᱤᱵᱚᱨᱛᱚᱱᱚᱜ ᱛᱟᱯᱮᱭᱟ, ᱡᱤᱵᱚᱱ ᱵᱚᱫᱚᱞᱚᱜ ᱛᱟᱯᱮᱭᱟ᱾ ᱢᱤᱫᱴᱮᱡ ᱟᱯᱮ ᱛᱟᱞᱟᱨᱮ ᱢᱤᱫᱴᱮᱡ ᱩᱫᱟᱦᱚᱨᱚᱱ ᱞᱤᱧ ᱮᱢᱟ ᱯᱮ ᱠᱟᱱᱟ᱾ ᱢᱤᱫᱴᱮᱡ ᱱᱚᱰᱮ ᱟᱵᱚ ᱴᱷᱮᱱ ᱢᱩᱨᱩᱵᱵᱤ ᱦᱚᱲ ᱢᱮᱱᱟᱜ ᱠᱤᱱᱟ, ᱩᱱᱠᱤᱱ ᱱᱟᱛᱮ ᱞᱤᱧ ᱦᱚᱦᱚ, ᱦᱤᱡᱩᱜ ᱵᱮᱱ ᱥᱮ ᱱᱚᱛᱮ, ᱟᱵᱮᱱ ᱱᱟᱥᱮᱱᱟᱜ ᱦᱤᱡᱩᱜ ᱵᱮᱱ, ᱱᱟᱹᱠᱤᱱ ᱧᱮᱞ ᱠᱤᱱ ᱯᱮ, ᱟᱵᱚᱨᱮᱱ ᱢᱩᱨᱩᱵᱵᱤ ᱦᱚᱲ ᱠᱟᱱᱟ ᱠᱤᱱ᱾ ᱟᱨ ᱱᱩᱠᱤᱱ ᱚᱠᱚᱭ ᱠᱤᱱ ᱛᱟᱦᱮᱸ ᱠᱟᱱᱟ, ᱱᱩᱠᱤᱱᱟᱜ ᱯᱚᱨᱤᱪᱚᱭ ᱱᱟᱥᱮᱱᱟᱜ ᱞᱤᱧ ᱞᱟᱹᱭ ᱟᱯᱮᱭᱟ᱾ ᱫᱮᱞᱟ ᱦᱤᱡᱩᱜ ᱵᱮᱱ, ᱵᱟᱱᱟ ᱦᱚᱲ ᱦᱤᱡᱩᱜ ᱵᱮᱱ, ᱫᱮᱞᱟ᱾ ᱧᱮᱞ ᱠᱤᱱ ᱯᱮ ᱱᱩᱠᱤᱱ᱾ ᱟᱵᱮᱱᱟᱜ ᱧᱩᱛᱩᱢ ᱫᱚ ᱪᱮᱫ ᱠᱟᱱᱟ? ᱠᱟᱹᱞᱩ ᱢᱟᱨᱰᱤ᱾ ᱠᱟᱹᱞᱩ ᱢᱟᱨᱰᱤ᱾ ᱟᱹᱛᱩ ᱧᱩᱛᱩᱢ? ᱟᱹᱛᱩ ᱧᱩᱛᱩᱢ ᱵᱷᱩᱭᱟᱹᱢᱟᱨᱟ᱾ ᱵᱷᱩᱭᱟᱹᱢᱟᱨᱟ᱾ ᱟᱵᱮᱱ ᱫᱚ ᱪᱤᱞᱤ ᱵᱮᱱ ᱛᱟᱦᱮᱸ ᱠᱟᱱᱟ? ᱚᱡᱷᱟ ᱞᱤᱧ ᱛᱟᱦᱮᱸ ᱠᱟᱱᱟ, ᱚᱡᱷᱟ᱾ ᱚᱡᱷᱟ ᱠᱤᱱ ᱛᱟᱦᱮᱸ ᱠᱟᱱᱟ᱾ ᱟᱫᱚ ᱦᱚᱲ ᱟᱵᱮᱱ ᱴᱷᱮᱱ ᱠᱚ ᱢᱟᱱᱥᱤᱠ ᱠᱚ ᱦᱤᱡᱩᱜ ᱠᱟᱱ ᱛᱟᱦᱮᱸ ᱠᱟᱱᱟ? ᱵᱷᱟᱹᱜᱤ ᱞᱮᱫ ᱠᱚᱣᱟᱞᱤᱧ ᱦᱚᱲ᱾ ᱵᱷᱟᱨᱚᱛ ᱫᱤᱥᱚᱢ ᱦᱚᱲ ᱞᱤᱧ ᱵᱷᱩᱜᱤ ᱞᱮᱫ ᱠᱚᱣᱟᱞᱤᱧ᱾ ᱢᱟᱱᱥᱤᱠ ᱞᱟᱹᱜᱤᱫ ᱠᱚ ᱦᱤᱡᱩᱜ ᱠᱟᱱ ᱛᱟᱦᱮᱸ ᱠᱟᱱᱟ᱾ ᱢᱮᱱᱠᱷᱟᱱ ᱟᱵᱮᱱ ᱵᱮᱱ ᱜᱩᱡᱩᱜ ᱠᱟᱱ ᱚᱠᱛᱚ ᱨᱮ ᱟᱨ ᱪᱮᱫ ᱞᱮᱠᱟ ᱵᱮᱱ ᱵᱩᱡᱷᱟᱹᱣ ᱠᱮᱜᱼᱟ? ᱟᱫᱚ ᱟᱹᱞᱤᱧ ᱦᱤᱡᱩᱜ ᱠᱟᱱ ᱜᱮᱭᱟ, ᱵᱟᱝ ᱵᱮᱱ ᱜᱩᱡᱩᱜ ᱞᱮᱠᱟ ᱵᱮᱱ ᱦᱩᱭ ᱞᱮᱱ ᱫᱚ᱾ ᱦᱮᱸ, ᱟᱫᱚ ᱡᱟᱦᱟᱸᱭ ᱵᱟᱠᱚ ᱫᱩᱞ ᱞᱮᱫ ᱵᱮᱱᱟ᱾ ᱚᱠᱚᱭ ᱦᱚᱸ ᱵᱟᱠᱚ ᱫᱩᱞ ᱞᱮᱫ᱾ ᱦᱮᱸ, ᱩᱱ ᱡᱚᱠᱷᱟᱡ ᱩᱱ ᱡᱚᱠᱷᱟᱡ ᱟᱸᱡᱚᱢ ᱯᱮ, ᱟᱫᱚ ᱟᱹᱞᱤᱧ ᱞᱤᱧ ᱞᱟᱹᱭ ᱯᱩᱨᱟᱹᱣ ᱮᱫᱟ ᱱᱩᱠᱤᱱᱟᱜ ᱠᱟᱛᱷᱟ ᱫᱚ᱾ ᱱᱩᱠᱤᱱ ᱫᱚ ᱱᱚᱣᱟ ᱵᱷᱩᱭᱟᱹᱢᱟᱨᱟ ᱨᱮᱱ ᱠᱟᱱᱟ ᱠᱤᱱ ᱟᱨ ᱜᱟᱹᱞᱩ ᱢᱟᱨᱰᱤ ᱛᱟᱹᱠᱤᱱ ᱧᱩᱛᱩᱢ, ᱚᱡᱷᱟ ᱠᱟᱱᱟ ᱠᱤᱱ᱾ ᱟᱭᱢᱟ ᱦᱚᱲ ᱱᱩᱠᱤᱱ ᱴᱷᱮᱡ ᱫᱚ ᱢᱟᱱᱥᱤᱠ ᱞᱟᱹᱜᱤᱫ ᱛᱮᱠᱚ ᱦᱤᱡᱩᱜ ᱠᱟᱱ ᱛᱟᱦᱮᱸ ᱠᱟᱱᱟ, ᱢᱮᱱᱠᱷᱟᱱ ᱛᱤᱨᱮ ᱟᱹᱠᱤᱱ ᱜᱩᱡᱩᱜ ᱞᱮᱠᱟ ᱠᱤᱱ ᱦᱩᱭᱱᱟ, ᱚᱠᱚᱭ ᱜᱮ ᱵᱟᱠᱚ ᱥᱩᱨ ᱞᱮᱱᱟ ᱱᱩᱠᱤᱱ ᱴᱷᱮᱡ᱾ ᱚᱱᱟ ᱚᱠᱛᱚ ᱨᱮ ᱱᱩᱠᱩ ᱟᱛᱳ ᱨᱮ ᱟᱹᱞᱤᱧ ᱞᱤᱧ ᱪᱟᱞᱟᱣ ᱞᱮᱱᱟ ᱟᱨ ᱱᱩᱠᱤᱱ ᱮᱠᱫᱚᱢ ᱚᱱᱟ ᱯᱟᱨᱠᱚᱢ ᱛᱮᱠᱚ ᱛᱩᱞ ᱟᱹᱜᱩ ᱞᱮᱫ ᱠᱤᱱᱟ᱾ ᱟᱨ ᱟᱹᱭᱩᱵ ᱚᱠᱛᱚ ᱨᱮ, ᱧᱤᱫᱟᱹ ᱚᱠᱛᱚ ᱨᱮ ᱱᱩᱠᱤᱱ ᱞᱟᱹᱜᱤᱫ ᱛᱮ ᱟᱞᱮ ᱯᱨᱟᱨᱛᱷᱱᱟᱣᱟᱫ ᱠᱤᱱᱟ ᱡᱤᱥᱩ ᱢᱟᱹᱥᱤ ᱧᱩᱛᱩᱢ ᱛᱮ᱾ ᱟᱨ ᱫᱚᱥᱟᱨ ᱦᱤᱞᱳᱜ ᱥᱮᱛᱟᱜ ᱫᱚ ᱮᱠᱫᱚᱢ ᱠᱤᱱ ᱛᱤᱸᱜᱩᱭᱮᱱᱟ᱾ 13 ᱫᱤᱱ ᱡᱚᱢ ᱧᱩ ᱠᱤᱱ ᱵᱟᱹᱜᱤ ᱞᱮᱫᱟ, 13 ᱫᱤᱱ ᱵᱟᱹᱠᱤᱱ ᱡᱚᱢ ᱧᱩ ᱞᱮᱫᱟ᱾ ᱟᱨ ᱮᱠᱫᱚᱢ ᱯᱟᱭᱠᱷᱟᱱᱟ ᱮᱠᱫᱚᱢ ᱫᱟᱜ ᱞᱮᱠᱟ ᱞᱤᱸᱜᱤᱜ ᱠᱟᱱ ᱛᱟᱹᱠᱤᱱ ᱛᱟᱦᱮᱸ ᱠᱟᱱᱟ᱾ ᱦᱮᱸ, ᱫᱟᱜ ᱞᱮᱠᱟ ᱞᱤᱸᱜᱤᱜ ᱠᱟᱱ ᱛᱟᱦᱮᱸ ᱠᱟᱱᱟ, ᱜᱚᱡ ᱠᱚᱜᱼᱟ ᱠᱤᱱ᱾ ᱢᱮᱱᱠᱷᱟᱱ ᱫᱚ ᱢᱤᱫᱴᱮᱡ ᱯᱨᱟᱨᱛᱷᱱᱟ ᱦᱩᱭᱱᱟ ᱟᱨ ᱚᱱᱟᱛᱮ ᱮᱠᱟᱞ ᱠᱤᱱ ᱵᱩᱜᱤ ᱩᱛᱟᱹᱨ ᱮᱱᱟ᱾ ᱱᱤᱛᱚᱜ ᱵᱮᱱ ᱵᱩᱜᱤᱭᱮᱱᱟ ᱥᱮ ᱵᱟᱝᱟ? ᱵᱩᱜᱤᱭᱮᱱᱟ ᱞᱤᱧ᱾ ᱛᱚ ᱱᱚᱣᱟ ᱫᱚ ᱟᱯᱮ ᱞᱟᱹᱭ ᱯᱮ, ᱱᱩᱠᱤᱱᱟᱜ ᱫᱚ ᱩᱯᱚᱠᱟᱨ ᱦᱩᱭᱱᱟ ᱥᱮ ᱱᱩᱠᱤᱱᱟᱜ ᱫᱚ ᱠᱷᱚᱛᱤ ᱦᱩᱭᱱᱟ? ᱩᱯᱚᱠᱟᱨ ᱦᱩᱭᱱᱟ᱾ ᱵᱟᱥ, ᱱᱚᱣᱟ ᱫᱚ ᱱᱩᱠᱤᱱ ᱞᱟᱹᱜᱤᱫ ᱛᱮᱫᱚ ᱵᱷᱟᱜᱮ ᱥᱚᱝᱵᱟᱫ ᱠᱟᱱᱟ ᱥᱮ ᱵᱟᱹᱲᱤᱡ ᱥᱚᱝᱵᱟᱫ ᱠᱟᱱᱟ? ᱦᱮᱸ, ᱢᱟ ᱫᱩᱲᱩᱵ ᱵᱮᱱ ᱟᱵᱮᱱ ᱫᱚ᱾ ᱟᱨ ᱱᱩᱠᱤᱱ ᱟᱨ ᱢᱤᱫᱴᱮᱱ ᱢᱮᱱᱟᱜ ᱠᱤᱱᱟ᱾ ᱫᱩ᱾ ᱟᱵᱮᱱᱟᱜ ᱧᱩᱛᱩᱢ ᱞᱟᱹᱭ ᱵᱮᱱ᱾ ᱢᱚᱝᱜᱚᱞ ᱢᱟᱨᱰᱤ᱾ ᱱᱩᱠᱤᱱ ᱫᱚ ᱢᱚᱝᱜᱚᱞ ᱢᱟᱨᱰᱤ, ᱵᱟᱱᱟᱨ ᱜᱮ ᱢᱟᱨᱰᱤ ᱠᱟᱱᱟ ᱠᱤᱱ᱾ ᱟᱹᱞᱤᱧ ᱫᱚ ᱦᱮᱢᱵᱨᱚᱢ, ᱱᱩᱠᱤᱱ ᱫᱚ ᱢᱟᱨᱰᱤ᱾ ᱟᱵᱮᱱ ᱫᱚ ᱟᱹᱛᱩ ᱧᱩᱛᱩᱢ? ᱟᱹᱛᱩ ᱧᱩᱛᱩᱢ ᱫᱚ ᱰᱩᱦᱩᱥᱟᱹᱭ᱾ ᱟᱨ ᱰᱩᱦᱩᱥᱟᱹᱭ, ᱱᱩᱠᱤᱱ ᱫᱚ ᱵᱟᱲᱟᱭ ᱜᱮᱭᱟ ᱯᱮ ᱰᱩᱦᱩᱥᱟᱹᱭ ᱚᱠᱟ ᱥᱮᱫ ᱨᱮ ᱢᱮᱱᱟᱜᱼᱟ? ᱟᱪᱪᱷᱟ, ᱰᱩᱦᱩᱥᱟᱹᱭ᱾ ᱟᱫᱚ ᱰᱩᱦᱩᱥᱟᱹᱭ ᱨᱮ ᱛᱟᱹᱠᱤᱱ ᱚᱲᱟᱜ, ᱢᱚᱝᱜᱚᱞ ᱢᱟᱨᱰᱤ ᱛᱟᱹᱠᱤᱱ ᱚᱲᱟᱜ᱾ ᱟᱵᱮᱱ ᱫᱚ ᱪᱤᱞᱤ ᱵᱮᱱ ᱛᱟᱦᱮᱸ ᱠᱟᱱᱟ? ᱢᱟᱹᱡᱷᱤ ᱦᱟᱲᱟᱢ᱾ ᱢᱟᱹᱡᱷᱤ ᱦᱟᱲᱟᱢ ᱠᱤᱱ ᱛᱟᱦᱮᱸ ᱠᱟᱱᱟ᱾ ᱟᱵᱮᱱᱟᱜ ᱪᱮᱫ ᱠᱚ, ᱪᱮᱫ ᱞᱮᱠᱟ ᱤᱭᱟᱹ ᱛᱟᱦᱮᱸ ᱠᱟᱱᱟ, ᱦᱮᱣᱟ ᱠᱚ ᱛᱟᱦᱮᱸ ᱠᱟᱱᱟ? ᱟᱹᱞᱤᱧ ᱟᱹᱰᱤ ᱚᱥᱩᱵᱤᱫᱷᱟ ᱨᱮᱞᱤᱧ ᱛᱟᱦᱮᱸ ᱞᱮᱱᱟ, ᱨᱩᱣᱟᱹ ᱦᱟᱹᱥᱩ ᱯᱟᱲᱟᱣ ᱞᱮᱱᱟᱞᱤᱧ᱾ ᱦᱳᱭ᱾ ᱛᱟᱯᱚᱨᱮ ᱢᱟ ᱵᱚᱸᱜᱟ ᱵᱩᱨᱩ ᱠᱚ ᱜᱚᱴᱟ ᱢᱟᱹᱱᱥᱤᱠ ᱵᱟᱲᱟ ᱠᱟᱛᱮ ᱦᱚᱸ ᱵᱟᱹᱞᱤᱧ ᱵᱮᱥ ᱞᱮᱱᱟ᱾ ᱦᱮᱸ, ᱴᱷᱤᱠ ᱜᱮᱭᱟ, ᱚᱱᱟ ᱦᱚᱸ ᱴᱷᱤᱠ ᱜᱮᱭᱟ᱾ ᱵᱟᱹᱞᱤᱧ ᱵᱮᱥ ᱞᱮᱱ ᱯᱚᱨᱮ ᱦᱮᱸ, ᱟᱹᱰᱤ ᱮᱴᱠᱮᱴᱚᱬᱮ ᱫᱩᱠ ᱨᱮᱠᱤᱱ ᱛᱟᱦᱮᱸ ᱠᱟᱱᱟ, ᱨᱩᱣᱟᱹ ᱦᱟᱹᱥᱩ ᱨᱮ ᱟᱭᱢᱟ ᱠᱤᱪᱷᱩ ᱠᱤᱱ ᱪᱤᱠᱟ ᱵᱟᱲᱟ ᱠᱮᱜᱼᱟ, ᱵᱟᱹᱠᱤᱱ ᱵᱮᱥ ᱞᱮᱱᱟ᱾ ᱤᱱᱟᱹ ᱛᱟᱭᱚᱢ ᱱᱩᱠᱤᱱ ᱛᱤᱨᱮ ᱡᱤᱥᱩ ᱨᱮᱠᱤᱱ ᱯᱟᱹᱛᱭᱟᱹᱣ ᱮᱱᱟ, ᱟᱞᱮ ᱴᱷᱮᱡ ᱠᱤᱱ ᱦᱮᱡ ᱮᱱᱟ, ᱠᱷᱟᱹᱞᱤ ᱯᱨᱟᱨᱛᱷᱱᱟᱣᱟᱜ ᱠᱤᱱᱟᱞᱮ᱾ ᱛᱟᱯᱚᱨᱮ ᱢᱟᱞᱤᱧ ᱵᱮᱥ ᱮᱱᱟ, ᱱᱚᱜᱼᱚᱭ ᱦᱟᱸᱜ ᱵᱩᱜᱤ ᱜᱮ ᱱᱤᱛᱚᱜ᱾ ᱱᱤᱛ ᱫᱚᱠᱤᱱ ᱵᱮᱥ ᱮᱱᱟ᱾ ᱟᱨ ᱚᱵᱷᱭᱟᱥ ᱪᱮᱫ ᱛᱟᱦᱮᱸ ᱠᱟᱱ ᱛᱟᱵᱮᱱᱟ? ᱚᱵᱷᱭᱟᱥ ᱫᱚ ᱛᱟ ᱠᱚ ᱦᱟᱺᱰᱤ ᱯᱟᱹᱣᱨᱟᱹ ᱮᱢᱟᱱ ᱛᱮᱢᱟᱱ ᱡᱚᱛᱚᱣᱟᱜ᱾ ᱟᱫᱚ ᱱᱤᱛ ᱫᱚ ᱚᱱᱟ ᱠᱚ ᱢᱮᱱᱟᱜ ᱜᱮᱭᱟ ᱥᱮ ᱵᱮᱱ ᱪᱟᱵᱟ ᱠᱮᱫᱟ? ᱱᱤᱛᱚᱜ ᱫᱚ ᱚᱱᱟ ᱠᱚᱫᱚ ᱵᱟᱹᱱᱩᱜ ᱟᱹᱱᱤᱡ᱾ ᱪᱟᱵᱟ ᱜᱤᱰᱤ ᱠᱮᱫᱟ᱾ ᱪᱟᱵᱟ ᱜᱤᱰᱤ᱾ ᱟᱫᱚ ᱟᱵᱮᱱ ᱨᱮᱱ ᱮᱨᱟ ᱫᱚ ᱨᱟᱹᱥᱠᱟᱹᱭᱮᱱᱟ ᱥᱮ ᱫᱩᱠ ᱮᱱᱟ? ᱨᱟᱹᱥᱠᱟᱹᱭᱮᱱᱟᱭ᱾ ᱟᱵᱮᱱ ᱨᱮᱱ ᱜᱤᱫᱽᱨᱟᱹ ᱠᱚᱠᱚ ᱫᱩᱠ ᱮᱱᱟ ᱥᱮ ᱠᱚ ᱨᱟᱹᱥᱠᱟᱹᱭᱮᱱᱟ? ᱠᱚ ᱟᱹᱰᱤ ᱨᱟᱹᱥᱠᱟᱹ ᱠᱚ᱾ ᱟᱢᱮᱱ᱾ ᱫᱩᱲᱩᱵ ᱵᱮᱱ᱾ ᱛᱟᱦᱞᱮ ᱱᱚᱣᱟ ᱠᱟᱱᱟ ᱵᱷᱟᱜᱮ ᱥᱚᱝᱵᱟᱫ᱾ ᱡᱟᱦᱟᱸᱭ ᱢᱤᱥᱨᱟ ᱠᱚ ᱱᱚᱰᱮ ᱢᱮᱱᱟᱜ ᱯᱮᱭᱟ, ᱜᱤᱫᱽᱨᱟᱹ ᱠᱚ ᱢᱮᱱᱟᱜ ᱯᱮᱭᱟ, ᱟᱯᱮ ᱨᱮᱱ ᱵᱟᱵᱟ ᱠᱚ, ᱟᱯᱮ ᱨᱮᱱ ᱫᱟᱫᱟ ᱠᱚ, ᱟᱯᱮ ᱨᱮᱱ ᱦᱚᱲ ᱠᱚ ᱡᱩᱫᱤ ᱚᱱᱠᱟ ᱵᱟᱡᱮ ᱚᱵᱵᱷᱟᱥ ᱨᱮ ᱢᱮᱱᱟᱜ ᱠᱚᱣᱟ ᱟᱨ ᱡᱩᱫᱤ ᱵᱟᱝ ᱠᱚ ᱵᱟᱹᱜᱤ ᱫᱟᱲᱮᱭᱟᱜ ᱠᱟᱱᱟ, ᱛᱟᱦᱞᱮ ᱟᱯᱮ ᱞᱟᱹᱜᱤᱫ ᱱᱚᱣᱟ ᱵᱷᱟᱜᱮ ᱥᱚᱝᱵᱟᱫ ᱠᱟᱱᱟ᱾ ᱢᱤᱫᱴᱮᱱ ᱞᱮ ᱯᱨᱟᱨᱛᱷᱚᱱᱟ ᱟᱯᱮᱭᱟ, ᱩᱱᱠᱩ ᱚᱱᱟ ᱵᱟᱡᱮ ᱚᱵᱵᱷᱟᱥ ᱠᱚ ᱵᱟᱹᱜᱤ ᱫᱟᱲᱮᱭᱟᱜᱼᱟ᱾ ᱟᱨ ᱩᱱᱠᱩ ᱵᱟᱡᱮ ᱚᱵᱵᱷᱟᱥ, ᱦᱟᱺᱰᱤ ᱯᱟᱹᱣᱨᱟᱹ, ᱫᱚᱠᱛᱟ ᱯᱩᱸᱜᱤ ᱠᱚ ᱵᱟᱹᱜᱤ ᱞᱮᱠᱷᱟᱱ ᱜᱮ ᱟᱯᱮᱭᱟᱜ ᱚᱲᱟᱜ ᱨᱮ ᱢᱤᱫᱴᱮᱱ ᱥᱩᱞᱩᱠ, ᱵᱷᱟᱹᱜᱤ ᱨᱟᱹᱥᱠᱟᱹ ᱛᱮᱯᱮ ᱛᱟᱦᱮᱸ ᱫᱟᱲᱮᱭᱟᱜᱼᱟ᱾ ᱟᱯᱮ ᱨᱮᱱ ᱜᱤᱫᱽᱨᱟᱹ ᱠᱚᱦᱚᱸ ᱨᱟᱹᱥᱠᱟᱹ ᱛᱮᱠᱚ ᱛᱟᱦᱮᱱᱟ᱾ ᱛᱤᱨᱮ ᱚᱲᱟᱜ ᱨᱮ ᱟᱹᱞᱤᱧ, ᱤᱧ ᱛᱤᱨᱮ ᱦᱩᱰᱤᱧ ᱤᱧ ᱛᱟᱦᱮᱸ ᱠᱟᱱᱟ, ᱤᱧ ᱵᱟᱵᱟ ᱛᱤᱨᱮ ᱧᱩ ᱠᱟᱛᱮ ᱦᱤᱡᱩᱜ ᱛᱟᱦᱮᱸᱫ, ᱟᱫᱚ ᱟᱞᱮ ᱜᱤᱫᱽᱨᱟᱹ ᱫᱚ ᱟᱹᱰᱤ ᱫᱩᱠ ᱞᱮ ᱵᱩᱡᱷᱟᱹᱣ ᱛᱟᱦᱮᱸᱫ᱾ ᱪᱮᱫᱟᱜ ᱟᱞᱮ ᱫᱩᱠ ᱞᱮ ᱵᱩᱡᱷᱟᱹᱣᱟ? ᱩᱱᱤ ᱧᱩ ᱵᱩᱞ ᱠᱟᱛᱮ ᱦᱤᱡᱩᱜᱼᱟ ᱟᱨ ᱤᱧ ᱟᱭᱳᱭ ᱫᱟᱞᱮᱭᱟ᱾ ᱧᱩ ᱵᱩᱞ ᱠᱟᱛᱮ ᱦᱤᱡᱩᱜᱼᱟ, ᱤᱧ ᱟᱭᱳᱭ ᱫᱟᱞᱮᱭᱟ᱾ ᱚᱠᱟᱨᱮ ᱩᱛᱩ ᱵᱟᱭ ᱠᱩᱥᱤᱭᱟᱜᱼᱟ, ᱚᱠᱟᱨᱮ ᱫᱟᱠᱟᱭ ᱪᱟᱯᱟᱫ ᱜᱤᱰᱤᱭᱟ, ᱚᱠᱟᱨᱮ ᱪᱮᱫ ᱠᱚᱪᱚᱭ ᱪᱤᱠᱟᱹᱭᱟ᱾ ᱟᱫᱚ ᱟᱞᱮ ᱫᱚ ᱨᱟᱹᱥᱠᱟᱹ ᱫᱚ ᱵᱟᱞᱮ ᱵᱩᱡᱟ᱾ ᱢᱮᱱᱠᱷᱟᱱ ᱤᱧ ᱵᱟᱵᱟ ᱛᱤᱥᱮ ᱵᱚᱫᱚᱞ ᱮᱱᱟ, ᱚᱱᱟ ᱠᱚ ᱦᱟᱺᱰᱤ ᱯᱟᱹᱣᱨᱟᱹᱭ ᱵᱟᱹᱜᱤ ᱠᱮᱫᱟ, ᱟᱫᱚ ᱟᱞᱮ ᱚᱲᱟᱜ ᱨᱮᱫᱚ ᱥᱩᱞᱩᱠ ᱨᱟᱹᱥᱠᱟᱹ ᱦᱮᱡ ᱮᱱᱟ᱾ ᱦᱟᱞᱮᱞᱩᱭᱟ᱾ ᱵᱩᱡᱷᱟᱹᱣ ᱠᱮᱫᱟ ᱯᱮ? ᱱᱚᱣᱟ ᱫᱚ ᱚᱠᱟᱴᱟᱜ ᱫᱷᱚᱨᱚᱢ ᱥᱟᱶᱛᱮ ᱟᱵᱚ ᱵᱚᱱ ᱢᱮᱥᱟᱭᱟ, ᱢᱟ ᱞᱟᱹᱭ ᱯᱮ? ᱟᱵᱚ ᱫᱚ ᱱᱩᱱ ᱫᱤᱱ ᱢᱟ ᱫᱷᱚᱨᱚᱢ ᱠᱟᱛᱷᱟ ᱜᱮᱵᱚᱱ ᱟᱸᱡᱚᱢ ᱟᱹᱜᱩ ᱠᱟᱫᱟ ᱥᱮ, ᱫᱷᱚᱨᱚᱢ᱾ ᱦᱚᱲ ᱠᱚ ᱢᱮᱱᱟ, "ᱮᱭᱟ, ᱩᱱᱤ ᱫᱚ ᱤᱥᱟᱹᱭᱮᱱᱟ᱾" ᱪᱮᱫ ᱭᱟ ᱤᱥᱟᱹᱭᱮᱱᱟ? ᱩᱱᱤᱭᱟᱜ ᱡᱤᱵᱚᱱ ᱵᱚᱫᱚᱞ ᱮᱱ ᱛᱟᱭ ᱫᱚ᱾ ᱦᱟᱺᱰᱤ ᱯᱟᱹᱣᱨᱟᱹ ᱧᱩᱭᱮᱫ ᱛᱟᱦᱮᱸ ᱠᱟᱱᱟ, ᱚᱱᱟᱭ ᱵᱟᱹᱜᱤ ᱠᱮᱫᱟ᱾ ᱩᱱᱤ ᱨᱳᱜᱽ ᱚᱥᱩᱠ ᱨᱮ ᱛᱟᱦᱮᱸ ᱠᱟᱱᱟ, ᱚᱱᱟ ᱠᱷᱚᱱᱮ ᱵᱩᱜᱤᱭᱮᱱᱟ᱾ ᱟᱡᱨᱮᱱ ᱜᱤᱫᱽᱨᱟᱹ ᱠᱚ ᱟᱛᱮ, ᱯᱚᱨᱤᱵᱟᱨ ᱟᱛᱮ, ᱥᱩᱞᱩᱠ ᱛᱮ, ᱨᱟᱹᱥᱠᱟᱹ ᱛᱮ ᱢᱮᱱᱟᱭᱟ, ᱚᱱᱟ ᱫᱚ ᱫᱷᱚᱨᱚᱢᱮᱢ ᱢᱮᱛᱟᱜᱼᱟ? ᱢᱟ ᱞᱟᱹᱭ ᱯᱮ᱾ ᱢᱟᱭᱟᱝ ᱢᱟ ᱟᱨᱟᱜ ᱜᱮ ᱛᱟᱦᱮᱸ ᱠᱟᱱ ᱛᱟᱭᱟ, ᱟᱫᱚ ᱩᱱᱤ ᱫᱚ ᱡᱤᱥᱩᱭ ᱟᱸᱜᱚᱪ ᱠᱮᱫᱮᱭᱟ ᱢᱮᱱᱛᱮ ᱩᱱᱤᱭᱟᱜ ᱢᱟᱭᱟᱝ ᱠᱤ ᱯᱩᱸᱰ ᱮᱱ ᱛᱟᱭᱟ? ᱫᱮᱱ ᱵᱞᱮᱰ ᱵᱚᱱ ᱟᱹᱜᱩᱭᱟ, ᱡᱚᱛᱚ ᱦᱚᱲ ᱱᱚᱰᱮ ᱵᱚᱱ ᱜᱮᱫ ᱛᱟᱵᱚᱱᱟ ᱱᱟᱥᱮ ᱱᱟᱥᱮ ᱛᱤ ᱠᱚ, ᱪᱮᱫ ᱢᱟᱭᱟᱝ ᱩᱰᱩᱠᱚᱜᱼᱟ ᱵᱚᱱ ᱧᱮᱞᱟ᱾ ᱦᱮᱸ? 1992 ᱥᱟᱞ ᱨᱮ ᱤᱧᱟᱹᱜ ᱠᱟᱛᱷᱟᱧ ᱞᱟᱹᱭ ᱟᱯᱮ ᱠᱟᱱᱟ᱾ ᱟᱞᱮ ᱟᱛᱩ ᱨᱮ, ᱟᱸᱡᱚᱢ ᱯᱮ, ᱟᱞᱮ ᱟᱛᱩ ᱨᱮ ᱤᱧ ᱦᱚᱸ 1992 ᱥᱟᱞ ᱨᱮ ᱡᱤᱥᱩ ᱢᱟᱹᱥᱤᱧ ᱵᱟᱲᱟᱭ ᱞᱮᱫᱮᱭᱟ᱾ ᱟᱯᱮ ᱞᱮᱠᱟ ᱜᱤᱧ ᱛᱟᱦᱮᱸ ᱠᱟᱱᱟ᱾ ᱟᱹᱰᱤ ᱡᱳᱨ ᱡᱤᱥᱩ ᱨᱮᱱ ᱦᱚᱲ ᱫᱚᱧ ᱦᱤᱨᱠᱟᱹᱣ ᱠᱚ ᱛᱟᱦᱮᱸᱱ᱾ ᱱᱩᱠᱩ ᱫᱚ ᱠᱷᱨᱤᱥᱴᱟᱱ ᱠᱟᱱᱟ ᱠᱚ ᱭᱟ, ᱱᱩᱠᱩ ᱫᱚ ᱵᱤᱫᱮᱥ ᱠᱷᱚᱱ ᱠᱚ ᱦᱮᱡ ᱟᱠᱟᱱᱟ, ᱱᱩᱠᱩ ᱫᱚ ᱟᱵᱚ ᱞᱟᱹᱜᱤᱫ ᱛᱮᱫᱚ ᱵᱟᱝ ᱠᱟᱱᱟ ᱠᱚ, ᱚᱱᱠᱟᱧ ᱦᱤᱨᱠᱟᱹᱣ ᱠᱚ ᱠᱟᱱ ᱛᱟᱦᱮᱸ ᱠᱟᱱᱟ᱾ ᱤᱧ ᱫᱟᱫᱟ ᱚᱠᱟ ᱥᱮᱱ ᱠᱷᱚᱱ ᱪᱚ ᱢᱤᱫᱴᱮᱱ ᱱᱚᱝᱠᱟ ᱦᱩᱰᱤᱧ ᱢᱟᱪᱷᱟ ᱱᱚᱝᱠᱟ ᱢᱤᱫᱴᱮᱱ ᱵᱟᱭᱵᱮᱞ ᱮ ᱟᱹᱜᱩ ᱞᱮᱫᱟ᱾ ᱟᱫᱚ ᱱᱚᱝᱠᱟ ᱟᱞᱮ ᱚᱲᱟᱜ ᱨᱮ ᱚᱱᱟ ᱯᱟᱠᱷᱟ ᱨᱮᱠᱚ ᱫᱚᱦᱚ ᱞᱮᱫᱟ᱾ ᱟᱫᱚ ᱤᱧ ᱫᱚ ᱱᱚᱝᱠᱟᱧ ᱧᱮᱞ ᱧᱟᱢ ᱠᱮᱫ ᱠᱷᱟᱱ ᱫᱚ, ᱟᱫᱚ ᱱᱚᱝᱠᱟᱧ ᱥᱟᱵ ᱠᱮᱫᱟ ᱟᱨ ᱱᱚᱝᱠᱟᱧ ᱫᱟᱹᱲ ᱩᱰᱩᱝ ᱮᱱᱟ ᱚᱲᱟᱜ ᱠᱷᱚᱱ᱾ ᱱᱚᱜᱼᱚ ᱱᱚᱝᱠᱟ ᱢᱤᱫᱴᱮᱱ ᱵᱩᱥᱩᱵ ᱚᱲᱟᱜ ᱛᱟᱦᱮᱸ ᱠᱟᱱ ᱛᱟᱞᱮᱭᱟ, ᱚᱸᱰᱮ ᱠᱷᱚᱱ ᱩᱰᱩᱝ ᱠᱟᱛᱮ ᱱᱚᱝᱠᱟ ᱮᱠᱫᱚᱢ ᱚᱱᱟ ᱨᱟᱦᱮᱲ ᱜᱮᱡᱮᱨ ᱥᱮᱫ ᱪᱟᱯᱟᱫ ᱜᱤᱰᱤᱭᱟᱹᱧ ᱢᱮᱱᱛᱮᱧ ᱫᱟᱹᱲ ᱩᱰᱩᱝ ᱮᱱᱟ᱾ ᱤᱧ ᱟᱭᱳᱭ ᱧᱮᱞ ᱠᱤᱫᱤᱧᱟ, ᱟᱫᱚ ᱢᱮᱱᱫᱟᱭ, "ᱮᱭᱟ ᱵᱮᱴᱟ, ᱪᱮᱫ ᱮᱢ ᱪᱤᱠᱟᱹᱭᱮᱫᱟ?" ᱟᱫᱚᱧ ᱢᱮᱱᱫᱟ, "ᱵᱟᱝ, ᱦᱚᱯᱚᱱᱴᱟ ᱠᱚ ᱢᱮᱛᱟᱹᱧᱟ, ᱤᱧ ᱫᱚ ᱚᱲᱟᱜ ᱨᱮᱠᱚ ᱦᱚᱯᱚᱱᱴᱟ ᱠᱚ ᱢᱮᱛᱟᱹᱧᱟ, ᱪᱮᱫᱟᱜ ᱤᱧ ᱫᱟᱫᱟ ᱢᱮᱱᱟᱭᱟ, ᱟᱨ ᱤᱧ ᱫᱚ ᱦᱚᱯᱚᱱᱤᱡ ᱠᱟᱹᱱᱟᱹᱧ, ᱚᱱᱟᱛᱮ ᱦᱚᱯᱚᱱᱴᱟ, ᱩᱱᱤ ᱫᱚ ᱢᱟᱨᱟᱝᱴᱟ, ᱦᱮᱸ, ᱢᱟᱨᱟᱝᱴᱟ, ᱦᱚᱯᱚᱱᱴᱟ, ᱦᱚᱯᱚᱱᱴᱟ ᱪᱮᱫ ᱮᱢ ᱪᱤᱠᱟᱹᱭᱮᱫᱟ?" ᱟᱫᱚᱧ ᱢᱮᱱᱫᱟ, "ᱱᱚᱣᱟᱧ ᱪᱟᱯᱟᱫ ᱜᱤᱰᱤ ᱠᱟᱜ ᱠᱟᱱᱟ᱾" ᱪᱮᱫᱟᱜ ᱮᱢ ᱪᱟᱯᱟᱫ ᱜᱤᱰᱤᱭᱮᱫᱟ ᱚᱱᱟ ᱵᱳᱭ ᱫᱚ?" ᱟᱫᱚᱧ ᱢᱮᱱᱫᱟ, "ᱱᱚᱣᱟ ᱫᱚ ᱠᱷᱨᱤᱥᱴᱟᱱ ᱠᱚᱣᱟᱜ ᱵᱳᱭ ᱠᱟᱱᱟ, ᱱᱚᱣᱟ ᱫᱚ ᱟᱵᱚᱣᱟᱜ ᱵᱚᱸᱜᱟ ᱠᱚᱠᱚ ᱩᱥᱩᱠᱚᱜᱼᱟ, ᱚᱱᱟᱛᱮ ᱱᱚᱣᱟ ᱫᱚ, ᱚᱱᱟᱛᱮᱧ ᱜᱤᱰᱤ ᱠᱟᱜ ᱠᱟᱱᱟ᱾" ᱟᱫᱚ ᱤᱧ ᱟᱭᱳ ᱢᱮᱱ ᱠᱮᱫᱟ, "ᱟᱞᱮ, ᱮᱭᱟ ᱵᱮᱴᱟ, ᱱᱚᱣᱟ ᱫᱚ ᱵᱳᱭ ᱠᱟᱱᱟ, ᱵᱳᱭ ᱫᱚ ᱵᱟᱠᱚ ᱜᱤᱰᱤᱭᱟ ᱛᱤᱥ ᱜᱮ, ᱚᱱᱟ ᱫᱚ ᱫᱚᱦᱚ ᱠᱟᱜ ᱢᱮ᱾" ᱟᱫᱚᱧ ᱫᱚᱦᱚ ᱠᱟᱫᱟ᱾ ᱢᱤᱫᱴᱮᱱ ᱠᱚᱲᱟ ᱜᱤᱫᱽᱨᱟᱹ ᱟᱞᱮ ᱟᱛᱳ ᱨᱮ ᱱᱚᱝᱠᱟ ᱦᱤᱡᱩᱜ ᱠᱟᱱ ᱛᱟᱦᱮᱸ ᱠᱟᱱᱟ, ᱚᱸᱰᱮ ᱢᱤᱫᱴᱮᱱ ᱥᱠᱩᱞ ᱛᱟᱦᱮᱸ ᱠᱟᱱᱟ, ᱚᱸᱰᱮ ᱩᱱᱤ ᱠᱤᱪᱷᱩ ᱵᱟᱲᱟᱭ ᱞᱟᱹᱜᱤᱫ ᱛᱮ᱾ ᱟᱫᱚ ᱤᱧ ᱫᱚ ᱱᱟᱥᱮᱱᱟᱜ ᱢᱚᱥᱛᱟᱱᱤ ᱦᱚᱧ ᱛᱟᱦᱮᱸ ᱠᱟᱱᱟ ᱛᱚ, ᱟᱫᱚ ᱱᱚᱝᱠᱟ ᱪᱷᱚᱠ ᱨᱮᱧ ᱛᱤᱸᱜᱩ ᱟᱠᱟᱱᱟ, ᱟᱨ ᱚᱱᱠᱟ ᱩᱱᱤ ᱫᱚ ᱦᱟᱱᱟ ᱵᱷᱤᱛᱨᱤ ᱥᱮᱱ ᱨᱮ ᱩᱱᱠᱩ ᱠᱷᱨᱤᱥᱴᱟᱱ ᱠᱚᱣᱟᱜ ᱚᱲᱟᱜ ᱢᱮᱱᱟᱜᱼᱟ, ᱚᱸᱰᱮᱭ ᱪᱟᱞᱟᱣ ᱟᱠᱟᱱ ᱛᱟᱦᱮᱸ ᱠᱟᱱᱟ᱾ ᱟᱫᱚ ᱥᱟᱭᱠᱮᱞ ᱛᱮ ᱨᱩᱣᱟᱹᱲ ᱦᱤᱡᱩᱜ ᱠᱟᱱᱟ, ᱩᱱᱤ ᱫᱚ ᱮᱴᱟᱜ ᱟᱹᱛᱩ ᱨᱮᱱᱮ ᱛᱟᱦᱮᱸ ᱠᱟᱱᱟ, ᱨᱩᱣᱟᱹᱲ ᱦᱤᱡᱩᱜ ᱠᱟᱱᱟᱭ, ᱚᱸᱰᱮᱧ ᱟᱴᱠᱟᱣ ᱠᱮᱫᱮᱭᱟ, ᱜᱷᱮᱨᱟᱣ ᱠᱮᱫᱮᱭᱟᱹᱧ᱾ ᱟᱨ ᱜᱷᱮᱨᱟᱣ ᱠᱟᱛᱮᱧ ᱢᱮᱛᱟ ᱫᱮᱭᱟ, "ᱪᱮᱞᱮᱭᱟ, ᱚᱠᱟᱛᱮᱢ ᱪᱟᱞᱟᱣ ᱞᱮᱱᱟ?" ᱢᱮᱱᱫᱟ, "ᱩᱱᱠᱩ ᱴᱷᱮᱱ ᱪᱟᱞᱟᱣ ᱞᱮᱱᱟ᱾" ᱢᱮᱱᱫᱟ, "ᱟᱢ ᱫᱚ ᱠᱷᱨᱤᱥᱴᱟᱱᱚᱜ ᱞᱟᱹᱜᱤᱫ ᱮᱢ ᱦᱤᱡᱩᱜ ᱠᱟᱱᱟ ᱵᱟᱝ?" ᱢᱮᱱᱫᱟᱭ, "ᱪᱮᱫᱟᱜ?" "ᱚᱸᱰᱮ ᱩᱱᱠᱩ ᱴᱷᱮᱱ ᱪᱟᱞᱟᱣ ᱞᱮᱱᱟ ᱱᱟᱥᱮᱱᱟᱜ ᱵᱟᱲᱟᱭ ᱞᱟᱹᱜᱤᱫ ᱛᱮ, ᱟᱢ ᱫᱚ ᱠᱷᱨᱤᱥᱴᱟᱱᱚᱜ ᱥᱟᱱᱟᱣ ᱟᱠᱟᱫ ᱢᱮᱭᱟ ᱵᱟᱝ? ᱮᱠᱫᱚᱢ ᱵᱟᱲᱟᱭᱟᱢ ᱥᱮ ᱤᱧ ᱫᱚ ᱢᱚᱥᱛᱟᱱ ᱦᱚᱲ ᱠᱟᱹᱱᱟᱹᱧ, ᱱᱚᱝᱠᱟᱧ ᱫᱟᱞ ᱢᱮᱭᱟ ᱥᱮ ᱮᱠᱫᱚᱢ ᱟᱢᱟᱜ ᱫᱮᱭᱟ ᱨᱮ ᱦᱟᱨᱛᱟ ᱦᱟᱸᱜ ᱵᱟᱝ ᱛᱟᱦᱮᱱ ᱛᱟᱢᱟ᱾" ᱩᱱᱤ ᱜᱤᱫᱽᱨᱟᱹ ᱱᱚᱝᱠᱟ, ᱩᱱᱤ ᱠᱚᱲᱟ ᱜᱤᱫᱽᱨᱟᱹ ᱱᱚᱝᱠᱟᱭ ᱵᱚᱛᱚᱨ ᱮᱱᱟ, ᱫᱚᱦᱲᱟ ᱟᱞᱮ ᱟᱛᱳ ᱵᱟᱭ ᱦᱮᱡ ᱞᱮᱱᱟ᱾ ᱫᱚᱦᱲᱟ ᱟᱞᱮ ᱟᱛᱳ ᱵᱟᱭ ᱦᱮᱡ ᱞᱮᱱᱟ᱾ ᱤᱧ ᱫᱚ ᱚᱱᱠᱟᱧ ᱛᱟᱦᱮᱸ ᱠᱟᱱᱟ, ᱡᱤᱥᱩ ᱨᱮᱱ ᱦᱚᱲ ᱫᱚ ᱫᱚᱢᱮᱧ ᱦᱤᱨᱠᱟᱹ ᱟᱠᱚ ᱠᱟᱱ ᱛᱟᱦᱮᱸ ᱠᱟᱱᱟ᱾ ᱢᱮᱱᱠᱷᱟᱱ ᱤᱧᱤᱧ ᱞᱟᱹᱭ ᱟᱯᱮ ᱠᱟᱱᱟ, ᱤᱧ ᱪᱤᱠᱟᱛᱤᱧ ᱵᱚᱫᱚᱞ ᱮᱱᱟ᱾ ᱦᱟᱺᱰᱤ ᱦᱚᱸᱧ ᱧᱩᱭᱮᱫ ᱛᱟᱦᱮᱸ ᱠᱟᱱᱟ, ᱯᱟᱹᱣᱨᱟᱹ ᱦᱚᱸᱧ ᱧᱩᱭᱮᱫ ᱛᱟᱦᱮᱸ ᱠᱟᱱᱟ, ᱫᱚᱢᱮᱧ ᱚᱡᱽ ᱵᱟᱲᱟᱭᱮᱫ ᱛᱟᱦᱮᱸ ᱠᱟᱱᱟ, ᱫᱚᱢᱮ ᱥᱤᱱᱮᱢᱟ ᱠᱚᱧ ᱧᱮᱞ ᱵᱟᱲᱟᱭᱮᱫ ᱛᱟᱦᱮᱸ ᱠᱟᱱᱟ, ᱫᱚᱢᱮ ᱟᱛᱳ ᱨᱮᱱ ᱠᱚ ᱞᱟᱜᱟ ᱞᱟᱜᱟ ᱛᱤᱧ ᱫᱟᱞᱮᱫ ᱠᱚ ᱛᱟᱦᱮᱸ ᱠᱟᱱᱟ᱾ ᱟᱹᱰᱤ ᱵᱚᱫᱢᱟᱥ, ᱟᱹᱰᱤ ᱵᱚᱫᱢᱟᱥ ᱤᱧ ᱛᱟᱦᱮᱸ ᱠᱟᱱᱟ᱾ ᱟᱫᱚ ᱪᱤᱠᱟᱛᱤᱧ ᱵᱚᱫᱚᱞ ᱮᱱᱟ? ᱤᱧ ᱟᱭᱳ ᱵᱟᱵᱟ ᱠᱤᱱ ᱦᱟᱭᱨᱟᱱ ᱪᱟᱵᱟᱭᱮᱱᱟ, ᱟᱛᱳ ᱨᱮᱱ ᱦᱚᱲ ᱠᱚᱠᱚ ᱦᱟᱭᱨᱟᱱ ᱪᱟᱵᱟᱭᱮᱱᱟ, ᱢᱮᱱ ᱫᱟᱠᱚ, "ᱮᱭᱟ, ᱱᱩᱭ ᱫᱚ ᱛᱤᱥ ᱜᱮ ᱵᱟᱭ ᱦᱚᱲᱚᱜᱼᱟ᱾" ᱟᱫᱚ ᱵᱟᱭ ᱦᱚᱲᱚᱜᱼᱟ, ᱛᱟᱦᱞᱮ ᱦᱚᱲᱚᱜ ᱨᱮᱭᱟᱜ ᱦᱚᱨ ᱫᱚ ᱩᱫᱩᱜ ᱟᱭ ᱯᱮᱭᱟ᱾ ᱵᱟᱭ ᱦᱚᱲᱚᱜᱼᱟ, ᱚᱱᱟ ᱢᱟᱯᱮ ᱢᱮᱱᱮᱜᱼᱟ, ᱢᱮᱱᱠᱷᱟᱱ ᱪᱤᱠᱟᱹᱛᱮᱭ ᱦᱚᱲᱚᱜᱼᱟ, ᱚᱱᱟ ᱨᱮᱱᱟᱜ ᱦᱚᱨ ᱫᱚ ᱵᱟᱯᱮ ᱩᱫᱩᱜ ᱟᱭ ᱠᱟᱱᱟ᱾ ᱟᱫᱚ ᱚᱱᱟ ᱫᱚ ᱵᱟᱠᱚ ᱩᱫᱩᱜ ᱠᱟᱣᱫᱤᱧᱟ ᱚᱠᱚᱭ᱾ ᱪᱮᱫᱟᱜ ᱵᱟᱠᱚ ᱩᱫᱩᱜ ᱠᱟᱣᱫᱤᱧᱟ? ᱪᱮᱫᱟᱜ ᱥᱮ ᱟᱠᱚ ᱴᱷᱮᱱ ᱚᱱᱟ ᱦᱚᱨ ᱫᱚ ᱵᱟᱹᱱᱩᱜᱼᱟ᱾ ᱟᱠᱚ ᱦᱚᱸ ᱵᱟᱠᱚ ᱵᱟᱲᱟᱭᱟ ᱚᱠᱟᱨᱮᱢ ᱪᱟᱞᱟᱣ ᱞᱮᱱᱠᱷᱟᱱ ᱦᱚᱲᱚᱜᱼᱟ᱾ ᱟᱫᱚ ᱚᱱᱟᱛᱮ ᱮᱠᱮᱱ ᱤᱱᱠᱟᱹ ᱜᱮᱠᱚ ᱢᱮᱱ ᱵᱟᱲᱟᱭᱟ᱾ ᱟᱵᱚ ᱟᱛᱳ ᱴᱚᱞᱟ ᱨᱮᱫᱚ ᱱᱚᱝᱠᱟ ᱜᱮᱵᱚᱱ ᱧᱮᱞᱟ, ᱡᱟᱦᱟᱸᱭ ᱡᱩᱫᱤ ᱵᱟᱹᱲᱤᱡ ᱜᱮᱭᱟ ᱥᱮ, ᱟᱫᱚ ᱡᱚᱛᱚ ᱦᱚᱲ ᱠᱚ ᱢᱮᱱᱟ, "ᱮ ᱱᱟ, ᱩᱱᱤ ᱫᱚ ᱟᱹᱰᱤ ᱵᱟᱹᱲᱤᱡ ᱦᱚᱲ ᱠᱟᱱᱟᱭ, ᱩᱱᱤ ᱫᱚ ᱵᱟᱭ ᱴᱷᱤᱠᱟ, ᱩᱱᱤ ᱥᱮ ᱦᱟᱱᱠᱟᱭᱟᱭ, ᱱᱟᱝᱠᱟᱭᱟᱭ, ᱪᱤᱠᱟᱹ ᱵᱟᱲᱟᱭᱟ", ᱪᱮᱫ ᱚᱱᱠᱟ ᱵᱚᱱ ᱢᱮᱱ ᱵᱟᱲᱟᱭᱟ᱾ ᱢᱮᱱᱠᱷᱟᱱ ᱚᱠᱚᱭ ᱜᱮ ᱪᱟᱞᱟᱣ ᱠᱟᱛᱮ ᱢᱚᱡᱽ ᱦᱚᱨ ᱫᱚ ᱵᱟᱵᱚᱱ ᱩᱫᱩᱜ ᱟᱭᱟ, ᱪᱮᱫᱟᱜ ᱥᱮ ᱟᱵᱚ ᱴᱷᱮᱱ ᱢᱚᱡᱽ ᱦᱚᱨ ᱵᱟᱹᱱᱩᱜᱼᱟ᱾ ᱟᱵᱚ ᱵᱟᱵᱚᱱ ᱵᱟᱲᱟᱭᱟ ᱚᱱᱟ ᱢᱚᱡᱽ ᱦᱚᱨ ᱪᱮᱫ ᱠᱟᱱᱟ᱾ ᱟᱫᱚ ᱩᱱᱠᱩ ᱡᱤᱥᱩ ᱨᱮᱱ ᱦᱚᱲ ᱴᱷᱮᱱ ᱜᱮ ᱚᱱᱟ ᱢᱚᱡᱽ ᱦᱚᱨ ᱫᱚ ᱛᱟᱦᱮᱸ ᱠᱟᱱᱟ᱾ ᱩᱱᱠᱩ ᱠᱚ ᱢᱤᱫ ᱫᱤᱱ ᱠᱚ ᱢᱮᱛᱟ ᱫᱤᱧᱟ ᱡᱮ, "ᱟᱢ ᱫᱚᱢ ᱵᱟᱲᱟᱭᱟ ᱡᱤᱥᱩ ᱢᱟᱹᱥᱤᱭᱟᱜ ᱠᱟᱛᱷᱟ ᱫᱚ? ᱱᱩᱭ ᱫᱚ ᱚᱠᱚᱭ ᱠᱟᱱᱟᱭ?" ᱩᱱᱠᱩ ᱴᱷᱮᱱ ᱱᱟᱥᱮᱱᱟᱜ ᱤᱧ ᱢᱮᱥᱟᱭᱮᱱ ᱠᱷᱟᱱ ᱫᱚ ᱟᱫᱚᱧ ᱵᱟᱲᱟᱭ ᱠᱮᱫᱟ ᱡᱮ ᱢᱚᱡᱽ ᱦᱚᱨ ᱫᱚ ᱪᱮᱫ ᱠᱟᱱᱟ, ᱪᱤᱠᱟ ᱠᱟᱛᱮ ᱢᱤᱫᱴᱮᱱ ᱢᱟᱹᱱᱢᱤᱭᱟᱜ ᱡᱤᱭᱚᱱ ᱢᱚᱡᱽ ᱦᱩᱭ ᱫᱟᱲᱮᱭᱟᱜᱼᱟ᱾ ᱟᱫᱚ ᱛᱤᱨᱤᱧ ᱵᱟᱲᱟᱭ ᱠᱮᱫᱟ, ᱟᱫᱚ ᱩᱱ ᱡᱚᱠᱷᱟᱡ ᱢᱤᱫᱴᱮᱱ ᱱᱚᱝᱠᱟ ᱨᱳᱜᱽ ᱨᱤᱧ ᱧᱩᱨ ᱞᱮᱱᱟ, ᱟᱹᱰᱤ ᱢᱟᱨᱟᱝ ᱨᱳᱜᱽ ᱨᱮ᱾ ᱟᱫᱚ ᱟᱞᱮ ᱚᱲᱟᱜ ᱨᱮ ᱱᱚᱝᱠᱟ ᱢᱚᱱᱥᱟ ᱛᱷᱟᱱ ᱛᱟᱦᱮᱸ ᱠᱟᱱᱟ, ᱢᱚᱱᱥᱟ ᱞᱮ ᱯᱩᱡᱟᱹᱭ ᱛᱟᱦᱮᱸᱫ᱾ ᱜᱤᱫᱽᱨᱟᱹ ᱠᱷᱚᱱ ᱤᱧ ᱦᱚᱸ ᱟᱭᱳ ᱵᱟᱵᱟ ᱥᱟᱶᱛᱤᱧ ᱵᱚᱸᱜᱟ ᱟᱹᱜᱩ ᱟᱠᱟᱫᱟ᱾ ᱟᱫᱚ ᱪᱤᱠᱟᱹᱭᱮᱱᱟ, ᱚᱱᱟ ᱨᱳᱜᱽ ᱠᱷᱚᱱ ᱟᱫᱚ ᱵᱟᱹᱠᱤᱱ ᱵᱩᱜᱤ ᱫᱟᱲᱮᱭᱟᱫᱤᱧᱟ᱾ ᱟᱭᱢᱟ ᱚᱡᱷᱟ ᱠᱚᱴᱷᱮᱱ ᱞᱮ ᱪᱟᱞᱟᱣ ᱮᱱᱟ, ᱵᱟᱹᱧ ᱵᱩᱜᱤ ᱞᱮᱱᱟ᱾ ᱟᱫᱚ ᱛᱟᱭᱚᱢ ᱛᱮ ᱤᱧ ᱟᱭᱳ ᱫᱚᱭ ᱢᱮᱛᱟᱫᱤᱧᱟ, ᱢᱮᱱᱫᱟᱭ, "ᱱᱚᱝᱟ ᱱᱚᱰᱮ ᱟᱢ ᱫᱚ ᱢᱟᱱᱥᱤᱠ ᱢᱮ, ᱢᱟᱱᱥᱤᱠ ᱟᱵᱚᱱ, ᱱᱤᱭᱟᱹ ᱥᱮᱨᱢᱟ ᱵᱚᱱ ᱵᱚᱸᱜᱟᱭᱟ, ᱟᱫᱚ ᱢᱟᱱᱥᱤᱠ ᱟᱵᱚᱱ᱾" ᱟᱫᱚ ᱞᱮ ᱢᱟᱱᱥᱤᱠ ᱠᱮᱫᱟ, ᱢᱟᱱᱥᱤᱠ ᱠᱮᱫᱟᱞᱮ, ᱵᱟᱹᱧ ᱵᱩᱜᱤ ᱞᱮᱱᱟ᱾ 2 ᱪᱟᱸᱫᱚᱧ ᱢᱮᱱ ᱠᱮᱫᱟ, "ᱢᱚᱱᱥᱟ, ᱟᱢᱟᱜ ᱩᱱᱟᱹᱜ ᱞᱮ ᱵᱚᱸᱜᱟᱣᱟᱢ ᱠᱟᱱᱟ, ᱟᱫᱚ 2 ᱪᱟᱸᱫᱚ ᱵᱷᱤᱛᱨᱤ ᱨᱮ ᱡᱩᱫᱤ ᱤᱧᱤᱧ ᱵᱩᱜᱤᱭᱮᱱᱟ, ᱛᱟᱦᱚᱞᱮ ᱠᱷᱟᱱ ᱫᱚ ᱢᱤᱫᱴᱮᱱ ᱜᱮᱰᱮ ᱞᱮ ᱵᱚᱸᱜᱟᱣᱟᱢᱟ᱾" ᱦᱮᱸ, ᱜᱮᱰᱮ᱾ ᱟᱫᱚ ᱜᱮᱰᱮ ᱯᱮ ᱵᱟᱲᱟᱭᱟ ᱛᱚ? ᱦᱮᱸ, ᱜᱮᱰᱮ᱾ ᱟᱫᱚ 2 ᱪᱟᱸᱫᱚ ᱯᱟᱨᱚᱢᱮᱱᱟ, 3 ᱪᱟᱸᱫᱚ ᱯᱟᱨᱚᱢᱮᱱᱟ, 4 ᱪᱟᱸᱫᱚ ᱯᱟᱨᱚᱢᱮᱱᱟ, ᱵᱟᱹᱧ ᱵᱩᱜᱤ ᱞᱮᱱᱟ, ᱵᱟᱹᱧ ᱵᱩᱜᱤ ᱞᱮᱱᱟ᱾ ᱟᱫᱚ ᱤᱧ ᱫᱩᱧ ᱪᱤᱱᱛᱟᱹ ᱠᱮᱫᱟ, ᱜᱚᱴᱟ ᱜᱤᱫᱽᱨᱟᱹ ᱠᱷᱚᱱ ᱱᱩᱭ ᱧᱮᱞ ᱟᱹᱜᱩ ᱠᱟᱫᱮᱭᱟ, ᱱᱩᱭ ᱞᱮ ᱵᱚᱸᱜᱟᱣᱟᱭ ᱠᱟᱱᱟ, ᱟᱨ ᱡᱩᱫᱤ ᱤᱧᱟᱹᱜ ᱫᱩᱠ ᱨᱮᱜᱮ ᱤᱧ ᱫᱚ ᱵᱟᱭ ᱜᱚᱲᱚ ᱫᱟᱲᱮᱭᱟᱫᱤᱧᱟ, ᱛᱟᱦᱞᱮ ᱱᱩᱭ ᱫᱚ ᱪᱮᱫ ᱞᱟᱹᱜᱤᱫ, ᱪᱮᱫᱟᱜ ᱤᱧ ᱵᱚᱸᱜᱟᱣᱟᱭᱟ? ᱚᱱᱠᱟᱧ ᱪᱤᱱᱛᱟᱹ ᱠᱮᱫᱟ᱾ ᱚᱠᱟᱧ ᱪᱟᱞᱟᱜᱼᱟ? ᱚᱠᱟ ᱨᱮᱜᱮ ᱵᱟᱹᱧ ᱵᱮᱥᱚᱜ ᱠᱟᱱᱟ᱾ ᱤᱱᱟᱹ ᱛᱟᱭᱚᱢ ᱤᱧ ᱟᱹᱲᱤᱥ ᱮᱱᱟ, ᱟᱹᱲᱤᱥ ᱛᱮᱧ ᱫᱟᱹᱲ ᱠᱮᱜᱼᱟ ᱮᱴᱟᱜ ᱡᱟᱭᱜᱟ ᱢᱤᱫᱴᱮᱱ, ᱟᱹᱲᱤᱥ ᱛᱮ᱾ ᱢᱤᱫ ᱫᱤᱱ ᱚᱡᱷᱟ ᱦᱤᱡᱩᱜ ᱠᱟᱛᱷᱟ ᱛᱟᱦᱮᱸ ᱠᱟᱱᱟ ᱟᱞᱮ ᱚᱲᱟᱜ ᱨᱮ, ᱡᱮ ᱦᱤᱞᱳᱜ ᱦᱤᱡᱩᱜᱼᱟ ᱮᱱ ᱦᱤᱞᱳᱜ ᱜᱤᱧ ᱫᱟᱹᱲ ᱠᱮᱜᱼᱟ ᱤᱧ ᱫᱚ᱾ ᱱᱚᱝᱠᱟ ᱦᱟᱱᱛᱮ ᱵᱟᱦᱨᱮ ᱥᱮᱫ ᱠᱷᱚᱱ ᱦᱮᱡ ᱮᱱᱟ, ᱧᱮᱞ ᱫᱤᱧ ᱚᱡᱷᱟᱭ ᱫᱩᱲᱩᱵ ᱟᱠᱟᱱᱟ ᱯᱟᱨᱠᱚᱢ ᱨᱮ, ᱧᱮᱞ ᱠᱤᱫᱤᱧ ᱵᱟᱦᱨᱮ ᱵᱟᱦᱨᱮ ᱛᱮᱜᱤᱧ ᱫᱟᱹᱲ ᱠᱮᱜᱼᱟ, ᱵᱟᱹᱧ ᱵᱚᱞᱚ ᱞᱮᱱᱟ᱾ ᱟᱫᱚ ᱤᱱᱟᱹ ᱛᱟᱭᱚᱢ ᱢᱤᱫ ᱫᱤᱱ ᱱᱚᱝᱠᱟ ᱜᱮ ᱚᱠᱚᱭ ᱜᱮ ᱵᱟᱹᱧ, ᱪᱮᱫ ᱜᱮ ᱵᱟᱹᱧ ᱢᱮᱱ ᱠᱟᱫ ᱠᱚᱣᱟ, ᱤᱧ ᱢᱤᱫ ᱫᱤᱱ ᱪᱮᱫ ᱤᱧ ᱪᱤᱠᱟ ᱠᱮᱫᱟ, ᱤᱧ ᱫᱚ ᱤᱠᱲᱩᱢ ᱠᱟᱛᱮᱧ ᱫᱩᱲᱩᱵ ᱮᱱᱟ ᱚᱱᱠᱟ ᱢᱤᱫᱴᱮᱱ ᱚᱲᱟᱜ ᱨᱮ ᱮᱠᱫᱚᱢ ᱮᱠᱞᱟ ᱨᱮ, ᱟᱨ ᱢᱮᱱ ᱠᱤᱫᱟᱹᱧ, ᱡᱤᱥᱩ ᱢᱟᱹᱥᱤ ᱴᱷᱮᱱ ᱤᱧ ᱯᱨᱟᱨᱛᱷᱚᱱᱟ ᱠᱮᱫᱟ, ᱠᱚᱭ ᱠᱤᱫᱟᱹᱧ, ᱢᱮᱱᱫᱟ, "ᱟᱢ ᱫᱚ ᱚᱠᱚᱭ ᱠᱟᱱᱟᱢ ᱵᱟᱹᱧ ᱵᱟᱲᱟᱭᱟ, ᱢᱮᱱᱠᱷᱟᱱ ᱡᱩᱫᱤ ᱥᱟᱹᱨᱤᱜᱮ ᱟᱢ ᱫᱚ ᱜᱚᱡ ᱠᱷᱚᱱᱮᱢ ᱵᱟᱧᱪᱟᱣ ᱵᱮᱨᱮᱫ ᱟᱠᱟᱱᱟ ᱟᱨᱮᱢ ᱡᱤᱣᱮᱫ ᱜᱮᱭᱟ, ᱛᱟᱦᱚᱞᱮ ᱠᱷᱟᱱ ᱫᱚ ᱤᱧ ᱱᱚᱣᱟ ᱨᱳᱜᱽ ᱠᱷᱚᱱ ᱟᱢ ᱵᱩᱜᱤᱧ ᱢᱮ, ᱟᱨ ᱡᱩᱫᱤᱢ ᱵᱩᱜᱤᱧᱟ, ᱛᱟᱦᱚᱞᱮ ᱠᱷᱟᱱ ᱤᱧ ᱯᱟᱹᱛᱭᱟᱹᱜᱼᱟ ᱟᱢ ᱫᱚ ᱡᱤᱣᱮᱫ ᱤᱥᱚᱨ ᱠᱟᱱᱟᱢ᱾" ᱮᱠᱮᱱ ᱤᱱᱟᱹᱜᱤᱧ ᱯᱨᱟᱨᱛᱷᱚᱱᱟ ᱠᱮᱫᱟ, ᱟᱨ ᱤᱱᱟᱹ ᱛᱟᱭᱚᱢ ᱢᱤᱫ ᱦᱚᱯᱛᱟ ᱵᱷᱤᱛᱨᱤ ᱨᱮ ᱤᱧ ᱫᱚ ᱮᱠᱟᱞ ᱛᱤᱧ ᱵᱩᱜᱤᱭᱮᱱᱟ, ᱮᱠᱫᱚᱢᱤᱧ ᱵᱮᱥ ᱮᱱᱟ᱾ ᱟᱫᱚ ᱢᱤᱫ ᱦᱚᱯᱛᱟ ᱵᱷᱤᱛᱨᱤ ᱨᱮ ᱛᱤᱨᱮ ᱮᱠᱟᱞ ᱛᱤᱧ ᱵᱮᱥ ᱮᱱᱟ, ᱟᱫᱚ ᱤᱧ ᱫᱩᱧ ᱵᱟᱲᱟᱭ ᱠᱮᱫᱟ ᱡᱮ ᱡᱤᱥᱩ ᱢᱟᱹᱥᱤ ᱫᱚ ᱡᱤᱣᱮᱫ ᱜᱮᱭᱟ, ᱟᱨ ᱩᱱᱤ ᱴᱷᱮᱱ ᱡᱩᱫᱤ ᱟᱵᱚ ᱵᱚᱱ ᱢᱚᱱᱮ ᱚᱱᱛᱚᱨ ᱡᱷᱤᱡ ᱠᱟᱛᱮ ᱵᱚᱱ ᱠᱚᱭᱮᱭᱟ, ᱛᱟᱦᱚᱞᱮ ᱠᱷᱟᱱ ᱫᱚ ᱩᱱᱤ ᱫᱚ ᱠᱚᱭᱮ ᱟᱸᱡᱚᱢᱟ᱾ ᱧᱮᱞ ᱯᱮ, ᱩᱱ ᱢᱟ ᱤᱧ ᱢᱟ ᱤᱥᱟᱹᱭ ᱢᱟ ᱵᱟᱹᱧ ᱛᱟᱦᱮᱸ ᱠᱟᱱ, ᱤᱧ ᱢᱟ ᱠᱷᱨᱤᱥᱴᱟᱱ ᱦᱚᱸ ᱵᱟᱝ ᱠᱟᱹᱱᱟᱹᱧ, ᱟᱨ ᱤᱧ ᱢᱟ ᱩᱱᱤᱭᱟᱜ ᱵᱟᱭᱵᱮᱞ ᱦᱚᱧ ᱦᱤᱨᱠᱟᱹᱣ ᱠᱟᱫᱟ, ᱟᱡ ᱦᱚᱧ ᱦᱤᱨᱠᱟᱹᱣ ᱠᱟᱫᱮᱭᱟ᱾ ᱩᱱᱤ ᱴᱷᱮᱱ ᱮᱠᱮᱱ ᱢᱤᱫ ᱫᱷᱟᱣ ᱮᱠᱮᱱᱤᱧ ᱢᱮᱱ ᱠᱮᱫᱟ ᱢᱚᱪᱟᱛᱮ, ᱟᱨ ᱯᱨᱟᱨᱛᱷᱚᱱᱟ ᱠᱤᱫᱟᱹᱧ, ᱟᱨ ᱤᱱᱟᱹᱜ ᱛᱮᱜᱮ ᱩᱱᱤ ᱫᱚ ᱤᱧᱟᱹᱜ ᱯᱨᱟᱨᱛᱷᱚᱱᱟᱭ ᱟᱸᱡᱚᱢ ᱠᱮᱫ ᱛᱤᱧᱟᱹ ᱟᱨ ᱤᱧᱟᱹᱜ ᱮᱠᱟᱞ ᱛᱮᱭ ᱵᱩᱜᱤ ᱠᱤᱫᱤᱧᱟ᱾ ᱛᱟᱦᱞᱮ ᱟᱯᱮ ᱢᱟ ᱞᱟᱹᱭ ᱯᱮ ᱱᱚᱰᱮ, ᱛᱟᱦᱞᱮ ᱚᱠᱚᱭ ᱥᱮᱵᱟ ᱫᱚᱨᱠᱟᱨ ᱠᱟᱱᱟ? ᱡᱟᱦᱟᱸᱭ ᱢᱤᱫ ᱜᱤᱫᱽᱨᱟᱹ ᱠᱷᱚᱱᱤᱧ ᱥᱮᱵᱟ ᱟᱹᱜᱩ ᱠᱮᱫᱮᱭᱟ, ᱵᱚᱸᱜᱟᱣᱟᱫᱮᱭᱟᱞᱮ, ᱩᱱᱤ ᱴᱷᱮᱱ ᱛᱤᱨᱮ ᱚᱱᱟ ᱢᱤᱫᱴᱮᱱ ᱥᱚᱢᱚᱥᱥᱟ ᱤᱫᱤ ᱠᱟᱛᱮ ᱛᱤᱨᱤᱧ ᱯᱨᱟᱨᱛᱷᱚᱱᱟ ᱠᱮᱫᱟ, ᱵᱟᱭ ᱵᱮᱥ ᱞᱮᱫᱮ ᱫᱟᱲᱮᱣᱟᱫᱤᱧᱟ᱾ ᱟᱨ ᱡᱟᱦᱟᱸᱭ ᱤᱧ ᱦᱤᱨᱠᱷᱟᱹᱣᱟᱭ ᱠᱟᱱ ᱛᱟᱦᱮᱸ ᱠᱟᱱᱟ, ᱩᱱᱤ ᱴᱷᱮᱱ ᱢᱤᱫ ᱫᱷᱟᱣ ᱤᱧ ᱯᱨᱟᱨᱛᱷᱚᱱᱟ ᱠᱮᱫᱟ, ᱩᱱᱤ ᱫᱚ ᱮᱠᱟᱞᱛᱮᱭ ᱵᱮᱥ ᱠᱤᱫᱤᱧᱟ᱾ ᱛᱟᱦᱞᱮ ᱚᱠᱚᱭᱴᱟᱜ ᱥᱮᱵᱟ ᱩᱪᱤᱛ ᱠᱟᱱᱟ? ᱮᱱ ᱦᱤᱞᱳᱜ ᱠᱷᱚᱱ ᱤᱧ ᱫᱚ ᱚᱱᱟᱧ ᱥᱤᱫᱽᱫᱷᱟᱱᱛᱚ ᱠᱮᱫᱟ ᱡᱮ ᱡᱤᱥᱩ ᱢᱟᱹᱥᱤ ᱫᱚ ᱥᱟᱹᱨᱤ ᱤᱥᱥᱚᱨ ᱠᱟᱱᱟᱭ᱾ ᱚᱱᱟᱧ ᱵᱟᱲᱟᱭ ᱠᱮᱫᱟ᱾ ᱟᱫᱚ ᱮᱱ ᱦᱤᱞᱳᱜ ᱠᱷᱚᱱ ᱩᱱᱤᱭᱟᱜ ᱥᱮᱵᱟᱧ ᱮᱦᱚᱵ ᱠᱮᱫᱟ᱾ ᱪᱮᱫ ᱥᱮᱵᱟᱧ ᱮᱦᱚᱵ ᱠᱮᱫᱟ? ᱥᱮᱵᱟ ᱫᱚ ᱪᱮᱫ ᱠᱟᱱᱟ? ᱡᱮ ᱮᱱ ᱦᱤᱞᱳᱜ ᱠᱷᱚᱱ ᱤᱧ ᱫᱚ ᱱᱚᱣᱟᱧ ᱪᱤᱱᱛᱟᱹ ᱠᱮᱫᱟ ᱡᱮ ᱟᱞᱮ ᱤᱧᱟᱹᱜ ᱥᱟᱱᱛᱟᱲ ᱥᱚᱢᱟᱡᱽ ᱨᱮᱱ ᱦᱚᱲ ᱱᱤᱛᱚᱜ ᱟᱹᱰᱤ ᱧᱩᱛᱟᱹᱛ ᱨᱮ ᱢᱮᱱᱟᱜ ᱠᱚᱣᱟ, ᱱᱚᱝᱠᱟ ᱜᱮ ᱟᱸᱫᱷᱟ ᱨᱮ ᱢᱮᱱᱟᱜ ᱠᱚᱣᱟ, ᱦᱚᱲ ᱠᱚ ᱟᱸᱫᱷᱟᱭᱮᱫ ᱠᱚᱣᱟ, ᱮᱲᱮ ᱦᱚᱪᱚᱜ ᱠᱟᱱᱟ ᱠᱚ, ᱢᱮᱱᱠᱷᱟᱱ ᱩᱱᱠᱩ ᱴᱷᱮᱱ ᱫᱚ ᱱᱚᱝᱠᱟᱱ ᱵᱷᱟᱜᱮ ᱥᱚᱝᱵᱟᱫ ᱩᱱᱠᱩ ᱵᱟᱠᱚ ᱵᱟᱲᱟᱭᱟ᱾ ᱚᱱᱟᱛᱮ ᱤᱧ ᱦᱚᱸ ᱚᱱᱟ ᱡᱮᱫᱤᱧ ᱦᱟᱛᱟᱣ ᱠᱮᱫᱟ᱾ ᱮᱱ ᱦᱤᱞᱳᱜ ᱠᱷᱚᱱ ᱚᱲᱟᱜ ᱠᱷᱚᱱᱤᱧ ᱩᱰᱩᱠ ᱮᱱᱟ ᱟᱨ ᱜᱚᱴᱟ ᱱᱚᱝᱠᱟ ᱜᱚᱴᱟ ᱫᱷᱟᱹᱨᱛᱤᱧ ᱫᱟᱬᱟᱱᱟ ᱟᱨ ᱥᱟᱱᱛᱟᱲ ᱠᱚᱴᱷᱮᱱ ᱫᱚ ᱡᱟᱹᱥᱛᱤ ᱠᱟᱛᱮᱧ ᱪᱟᱞᱟᱜᱼᱟ ᱟᱨ ᱪᱟᱞᱟᱣ ᱠᱟᱛᱮ ᱱᱚᱝᱠᱟ ᱚᱱᱟ ᱥᱟᱹᱨᱤ ᱠᱟᱛᱷᱟᱧ ᱞᱟᱹᱭ ᱟᱠᱚᱣᱟ, ᱡᱮᱢᱚᱱ ᱩᱱᱠᱩ ᱦᱚᱸᱠᱚ ᱯᱟᱹᱛᱭᱟᱹᱜ ᱢᱟ, ᱩᱱᱠᱩ ᱦᱚᱸ ᱡᱤᱥᱩ ᱢᱟᱹᱥᱤ ᱠᱚ ᱯᱟᱹᱛᱭᱟᱹᱣᱟᱭ ᱢᱟ ᱟᱨ ᱟᱠᱚᱣᱟᱜ ᱮᱴᱠᱮᱴᱚᱬᱮ ᱠᱷᱚᱱ, ᱟᱠᱚᱣᱟᱜ ᱫᱩᱠ ᱠᱷᱚᱱ, ᱛᱟᱠᱞᱤᱯ ᱠᱷᱚᱱ ᱵᱟᱧᱪᱟᱣ ᱠᱚ ᱧᱟᱢ ᱢᱟ᱾ ᱱᱚᱣᱟ ᱜᱮ ᱠᱟᱹᱢᱤ ᱨᱮ ᱤᱧ ᱫᱚᱧ ᱪᱷᱩᱴᱟᱹᱣ ᱮᱱᱟ᱾ ᱟᱨ ᱚᱱᱟ ᱦᱚᱛᱮᱡ ᱛᱮ ᱛᱮᱦᱮᱧ ᱟᱯᱮ ᱱᱚᱣᱟ ᱟᱛᱳ ᱨᱮᱦᱚᱸᱧ ᱦᱮᱡ ᱮᱱᱟ᱾ ᱪᱮᱫ ᱱᱚᱣᱟ ᱟᱛᱳ ᱨᱮᱱᱟᱜ ᱧᱩᱛᱩᱢ ᱪᱮᱫ ᱠᱟᱱᱟ? ᱥᱟᱱ ᱢᱩᱰᱷᱟᱵᱚᱱᱤ᱾ ᱥᱟᱱ ᱢᱩᱰᱷᱟᱵᱚᱱᱤ ᱨᱮᱦᱚᱸ ᱛᱮᱦᱮᱧ ᱤᱧ ᱦᱮᱡ ᱟᱠᱟᱱᱟ ᱚᱱᱟ ᱵᱷᱟᱜᱮ ᱥᱚᱝᱵᱟᱫ ᱤᱫᱤ ᱠᱟᱛᱮ᱾ ᱡᱤᱥᱩ ᱢᱟᱹᱥᱤ ᱫᱚ, ᱟᱸᱡᱚᱢ ᱯᱮ, ᱡᱤᱥᱩ ᱢᱟᱹᱥᱤ ᱫᱚ ᱛᱤᱥ ᱜᱮ ᱫᱷᱚᱨᱚᱢ ᱫᱚ ᱵᱟᱭ ᱯᱨᱚᱪᱟᱨ ᱟᱠᱟᱫᱟ, ᱛᱤᱥ ᱜᱮ ᱠᱷᱨᱤᱥᱴᱟᱱ ᱱᱚᱣᱟ ᱠᱟᱛᱷᱟ ᱵᱟᱭ, ᱱᱚᱣᱟ ᱥᱚᱵᱫᱚ ᱜᱮ ᱵᱟᱭ ᱩᱪᱪᱟᱨᱚᱱ ᱟᱠᱟᱫᱟ᱾ ᱩᱱᱤ ᱫᱚ ᱟᱵᱚ ᱞᱟᱹᱜᱤᱫ ᱛᱮ ᱡᱤᱭᱚᱱᱮ ᱟᱹᱜᱩ ᱟᱠᱟᱫᱟ᱾ ᱱᱟᱥᱮᱱᱟᱜ ᱢᱤᱫ ᱵᱟᱨ ᱠᱟᱛᱷᱟ ᱛᱤᱧ ᱞᱟᱹᱭ ᱟᱯᱮᱭᱟ, ᱤᱱᱟᱹᱠᱷᱟᱱ ᱯᱮ ᱵᱟᱲᱟᱭ ᱫᱟᱲᱮᱭᱟᱜᱼᱟ ᱡᱮ ᱡᱤᱥᱩ ᱢᱟᱹᱥᱤ ᱫᱚ ᱪᱮᱫ ᱮ ᱟᱹᱜᱩ ᱞᱮᱫᱟ ᱟᱵᱚ ᱞᱟᱹᱜᱤᱫ ᱛᱮ᱾ ᱟᱵᱚ ᱢᱟᱹᱱᱢᱤ ᱛᱤᱨᱮᱵᱚᱱ ᱤᱥᱥᱚᱨᱮ ᱥᱤᱨᱡᱟᱹᱣ ᱠᱮᱫ ᱵᱚᱱᱟ, ᱜᱚᱴᱟ ᱫᱷᱟᱹᱨᱛᱤ ᱢᱤᱫᱴᱮᱱ ᱤᱥᱥᱚᱨᱮ ᱥᱤᱨᱡᱟᱹᱣ ᱠᱮᱫᱟ, ᱱᱩᱱ ᱢᱟᱨᱟᱝ ᱫᱷᱟᱹᱨᱛᱤ ᱚᱠᱚᱭ ᱥᱤᱨᱡᱟᱹᱣ ᱟᱠᱟᱫᱟ? ᱱᱚᱣᱟ ᱛᱮᱠᱤ ᱟᱡ ᱛᱮᱜᱮ ᱦᱩᱭ ᱟᱠᱟᱱᱟ? ᱵᱟᱝᱟ, ᱤᱥᱥᱚᱨᱮ ᱥᱤᱨᱡᱟᱹᱣ ᱟᱠᱟᱫᱟ᱾ ᱩᱱᱤ ᱤᱥᱥᱚᱨ ᱡᱟᱦᱟᱸᱭ ᱥᱤᱨᱡᱟᱹᱣ ᱟᱠᱟᱫᱟ, ᱟᱵᱚ ᱛᱤᱥ ᱜᱮ ᱩᱱᱤ ᱫᱚ ᱵᱟᱲᱟᱭ ᱨᱮᱱᱟᱜ ᱵᱟᱵᱚᱱ ᱪᱮᱥᱴᱟ ᱟᱠᱟᱫᱟ, ᱥᱮ ᱡᱟᱦᱟᱸᱭ ᱜᱮ ᱦᱮᱡ ᱠᱟᱛᱮ ᱟᱵᱚ ᱫᱚ ᱵᱟᱠᱚ ᱵᱟᱲᱟᱭ ᱦᱚᱪᱚ ᱟᱠᱟᱫ ᱵᱚᱱᱟ᱾ ᱪᱮᱫᱟᱜ? ᱚᱠᱚᱭ ᱜᱮ ᱵᱟᱠᱚ ᱵᱟᱲᱟᱭᱟ᱾ ᱟᱵᱚ ᱫᱚ ᱱᱚᱣᱟ ᱫᱷᱟᱹᱨᱛᱤ ᱨᱮ ᱫᱷᱚᱨᱚᱢ ᱤᱫᱤ ᱠᱟᱛᱮ ᱵᱚᱱ ᱧᱮᱞ ᱠᱚᱣᱟ, ᱦᱮᱸ, ᱟᱠᱚᱣᱟᱜ ᱞᱟᱡ ᱠᱚ ᱟᱹᱥᱩᱞ ᱛᱟᱠᱚᱣᱟ, ᱟᱠᱚᱣᱟᱜ ᱞᱟᱡ ᱠᱚ ᱟᱹᱥᱩᱞᱟ, ᱥᱮᱬᱟ ᱥᱮᱬᱟ, ᱦᱮᱸ, ᱤᱭᱟᱹ ᱠᱚ ᱵᱚᱸᱜᱟᱭᱟᱠᱚ, ᱵᱟᱢᱰᱮ ᱠᱚ, ᱟᱨ ᱚᱱᱟ ᱠᱚᱨᱮ ᱟᱠᱚᱣᱟᱜ ᱞᱟᱡ ᱟᱹᱥᱩᱞ ᱨᱮᱱᱟᱜ ᱠᱚ ᱠᱟᱹᱢᱤᱭᱟ᱾ ᱦᱚᱲ ᱠᱚ ᱵᱮᱱᱟᱣ ᱢᱮᱛᱟ ᱠᱚᱣᱟ, "ᱠᱟᱭᱨᱟ ᱟᱹᱜᱩᱣᱟᱹᱧ ᱯᱮ, ᱪᱟᱣᱞᱮ ᱟᱹᱜᱩᱣᱟᱹᱧ ᱯᱮ, ᱜᱟᱢᱪᱷᱟ ᱟᱹᱜᱩᱣᱟᱹᱧ ᱯᱮ, ᱯᱚᱭᱥᱟ ᱟᱹᱜᱩᱣᱟᱹᱧ ᱯᱮ", ᱟᱨ ᱚᱱᱟ ᱠᱚᱠᱚ ᱟᱹᱜᱩ ᱟᱠᱚᱣᱟ, ᱟᱨ ᱩᱱᱠᱩ ᱫᱚᱠᱚ ᱚᱱᱟ ᱡᱟ ᱪᱮᱫ ᱠᱚᱪᱚᱭ ᱵᱟᱠᱷᱮᱲ ᱠᱮᱜᱼᱟ, ᱚᱠᱚᱭ ᱜᱮ ᱵᱟᱠᱚ ᱵᱩᱡᱽ ᱫᱟᱲᱮᱭᱟᱜᱼᱟ᱾ ᱦᱮᱸ, ᱵᱚᱸᱜᱟ ᱠᱚᱨᱮ ᱯᱮ ᱧᱮᱞ ᱟᱠᱟᱫᱼᱟ ᱥᱮ ᱯᱩᱡᱟᱹ ᱠᱚᱨᱮ ᱪᱮᱫ ᱠᱚᱪᱚ ᱠᱚ ᱵᱟᱠᱷᱮᱲᱟ ᱢᱚᱱᱛᱨᱚ, ᱚᱠᱚᱭ ᱜᱮ ᱵᱟᱠᱚ ᱵᱩᱡᱽ ᱫᱟᱲᱮᱭᱟᱜᱼᱟ᱾ ᱦᱮᱸ, ᱵᱟᱝ ᱫᱚ ᱴᱷᱤᱠᱮ ᱨᱚᱲ ᱠᱮᱫ, ᱵᱟᱝ ᱫᱚ ᱵᱮᱴᱷᱤᱠᱮ ᱨᱚᱲ ᱠᱮᱫ, ᱚᱠᱚᱭ ᱜᱮ ᱵᱟᱠᱚ ᱵᱩᱡᱽ ᱫᱟᱲᱮᱭᱟᱜᱼᱟ᱾ ᱢᱮᱱᱠᱷᱟᱱ ᱱᱚᱜᱼᱚ ᱱᱟ ᱠᱟᱛᱷᱟ ᱱᱚᱜᱼᱚᱭ ᱟᱯᱮ ᱛᱟᱞᱟᱨᱮ ᱡᱟᱦᱟᱸ ᱤᱧᱤᱧ ᱨᱚᱲ ᱮᱫᱟ, ᱱᱚᱣᱟ ᱫᱚ ᱮᱠᱫᱚᱢ ᱥᱟᱯᱷᱟ ᱥᱚᱲᱟ ᱥᱟᱱᱛᱟᱲ ᱵᱷᱟᱥᱟ ᱛᱮ, ᱮᱠᱫᱚᱢ ᱠᱞᱤᱭᱟᱨ ᱵᱷᱟᱵᱛᱮ, ᱥᱟᱯᱷᱟ ᱥᱚᱲᱟ ᱛᱮᱧ ᱞᱟᱹᱭ ᱮᱫᱟ, ᱡᱮᱢᱚᱱ ᱢᱤᱫᱴᱮᱡ ᱜᱤᱫᱽᱨᱟᱹ ᱦᱚᱸ ᱟᱨ ᱢᱤᱫᱴᱮᱡ ᱦᱟᱯᱲᱟᱢ ᱦᱚᱲ ᱦᱚᱸᱭ ᱵᱩᱡᱷᱟᱹᱣ ᱫᱟᱲᱮᱭᱟᱜ ᱢᱟ᱾ ᱦᱮᱸ ᱥᱮ ᱵᱟᱝ? ᱛᱚ ᱮᱠᱫᱚᱢ ᱥᱟᱯᱷᱟ ᱠᱞᱤᱭᱟᱨ ᱠᱟᱛᱷᱟ᱾ ᱛᱚ ᱚᱱᱟ ᱦᱚᱛᱮᱡ ᱛᱮ ᱟᱯᱮᱧ ᱞᱟᱹᱭ ᱟᱯᱮ ᱠᱟᱱᱟ ᱡᱮ ᱤᱥᱥᱚᱨ ᱱᱚᱣᱟ ᱫᱷᱟᱹᱨᱛᱤ ᱵᱮᱱᱟᱣ ᱠᱮᱫᱟ, ᱩᱱᱤ ᱤᱥᱥᱚᱨ ᱫᱚ ᱟᱵᱚ ᱫᱚ ᱵᱟᱵᱚᱱ ᱵᱟᱲᱟᱭ ᱠᱮᱫᱮ ᱛᱟᱦᱮᱸ ᱠᱟᱱᱟ᱾ ᱢᱮᱱᱠᱷᱟᱱ ᱩᱱᱤ ᱤᱥᱥᱚᱨ ᱠᱷᱚᱱ ᱟᱵᱚ ᱪᱮᱫᱟᱜ ᱟᱵᱚ ᱵᱚᱱ ᱥᱟᱺᱜᱤᱧ ᱮᱱᱟ? ᱥᱚᱭᱛᱟᱱ ᱢᱮᱱᱛᱮ ᱢᱤᱫᱴᱮᱱ ᱫᱩᱥᱴ ᱟᱛᱢᱟ ᱢᱮᱱᱟᱭᱟ, ᱡᱟᱦᱟᱸᱭ ᱢᱟᱹᱱᱢᱤᱭᱟᱜ ᱡᱤᱵᱚᱱ ᱨᱮ ᱨᱳᱜᱽ ᱮ ᱟᱹᱜᱩᱭᱟ, ᱢᱟᱹᱱᱢᱤ ᱠᱚᱭ ᱠᱚᱥᱴᱚᱭ ᱮᱢᱟ ᱠᱚᱣᱟ, ᱟᱵᱚ ᱚᱵᱷᱤᱥᱟᱯ ᱨᱮ ᱜᱤᱰᱤ ᱵᱚᱱᱟ, ᱟᱵᱚ ᱠᱟᱹᱭ ᱨᱮ ᱜᱤᱰᱤ ᱵᱚᱱᱟ, ᱟᱨ ᱚᱱᱟ ᱠᱚ ᱦᱚᱛᱮᱡ ᱛᱮ ᱟᱵᱚ ᱫᱚ ᱤᱥᱥᱚᱨ ᱠᱷᱚᱱ ᱟᱹᱰᱤ ᱥᱟᱺᱜᱤᱧ ᱨᱮ ᱢᱮᱱᱟᱜ ᱵᱚᱱᱟ᱾ ᱵᱟᱭᱵᱮᱞ ᱨᱮ ᱚᱞ ᱟᱠᱟᱱᱟ, ᱱᱚᱣᱟ ᱥᱟᱥᱛᱨᱚ ᱨᱮ, ᱱᱚᱣᱟ ᱵᱟᱭᱵᱮᱞ ᱫᱮᱥᱮ ᱥᱟᱥᱛᱨᱚ ᱨᱮ ᱱᱚᱝᱠᱟ, ᱱᱚᱜᱼᱚᱭ ᱱᱩᱱ ᱢᱟᱨᱟᱝ ᱥᱟᱥᱛᱨᱚ ᱱᱚᱣᱟ ᱨᱮ ᱚᱞ ᱟᱠᱟᱱᱟ, ᱱᱚᱰᱮ ᱡᱮ ᱱᱚᱝᱠᱟ ᱚᱞ ᱟᱠᱟᱱᱟ ᱡᱮ ᱥᱟᱱᱟᱢ ᱢᱟᱹᱱᱢᱤ ᱠᱚ ᱠᱟᱹᱭ ᱟᱠᱟᱫᱟ ᱟᱨ ᱥᱟᱱᱟᱢ ᱜᱮ ᱤᱥᱥᱚᱨᱟᱜ ᱴᱷᱚᱱᱚᱠ ᱠᱷᱚᱱ ᱫᱚ ᱟᱹᱰᱤ ᱥᱟᱺᱜᱤᱧ ᱨᱮ ᱢᱮᱱᱟᱜ ᱵᱚᱱᱟ᱾ ᱵᱟᱭᱵᱮᱞ ᱨᱮ ᱚᱞ ᱟᱠᱟᱱᱟ ᱱᱚᱣᱟ ᱠᱟᱛᱷᱟ᱾ ᱦᱮᱸ, ᱱᱤᱛᱚᱜ ᱫᱚ ᱵᱟᱹᱧ ᱯᱟᱲᱦᱟᱣ ᱟᱸᱡᱚᱢ ᱟᱯᱮᱭᱟ, ᱯᱟᱲᱦᱟᱣ ᱞᱮᱠᱷᱟᱱ ᱫᱚ ᱥᱚᱢᱚᱭ ᱞᱟᱜᱟᱜᱼᱟ᱾ ᱟᱨ ᱱᱚᱝᱠᱟ ᱦᱚᱸ ᱚᱞ ᱟᱠᱟᱱᱟ ᱡᱮ ᱫᱷᱚᱨᱚᱢᱟᱱ ᱦᱚᱲ ᱫᱚ ᱚᱱᱟ ᱫᱷᱟᱹᱨᱛᱤ ᱨᱮᱫᱚ ᱚᱠᱚᱭ ᱜᱮ ᱵᱟᱹᱱᱩᱜ ᱠᱚᱣᱟ, ᱢᱤᱫᱴᱮᱱ ᱦᱚᱸ ᱵᱟᱹᱱᱩᱜ ᱠᱚᱣᱟ᱾ ᱛᱟᱦᱞᱮ ᱪᱤᱠᱟᱹᱛᱮ ᱵᱟᱧᱪᱟᱣ ᱵᱚᱱ ᱧᱟᱢᱟ? ᱥᱟᱱᱟᱢ ᱢᱟᱹᱱᱢᱤ ᱵᱚᱱ ᱠᱟᱹᱭ ᱟᱠᱟᱫᱟ᱾ ᱧᱮᱞ ᱯᱮ, ᱠᱟᱹᱭ ᱫᱚ ᱪᱮᱫ ᱞᱮᱠᱟᱱ ᱡᱤᱱᱤᱥ ᱠᱟᱱᱟ, ᱱᱟᱥᱮᱱᱟᱜ ᱤᱧ ᱞᱟᱹᱭ ᱵᱩᱡᱷᱟᱹᱣ ᱟᱯᱮ ᱠᱟᱱᱟ᱾ ᱚᱱᱟ ᱠᱟᱹᱭ ᱫᱚ ᱢᱤᱫᱴᱮᱱ ᱩᱞ ᱞᱮᱠᱟ ᱠᱟᱱᱟ᱾ ᱩᱞ, ᱢᱤᱫᱴᱮᱱ ᱜᱤᱫᱽᱨᱟᱹ, ᱟᱨ ᱱᱚᱜᱼᱚᱭ ᱦᱩᱰᱤᱧ ᱦᱩᱰᱤᱧ ᱜᱤᱫᱽᱨᱟᱹ ᱢᱮᱱᱟᱜ ᱠᱚᱣᱟ, ᱱᱩᱠᱩ ᱦᱩᱰᱤᱧ ᱦᱩᱰᱤᱧ ᱜᱤᱫᱽᱨᱟᱹᱣᱟᱜ ᱥᱚᱵᱷᱟᱵ ᱟᱵᱚ ᱡᱚᱛᱚ ᱦᱚᱲ ᱵᱚᱱ ᱵᱟᱲᱟᱭᱟ᱾ ᱱᱩᱠᱩ ᱦᱩᱰᱤᱧ ᱦᱩᱰᱤᱧ ᱜᱤᱫᱽᱨᱟᱹ ᱪᱮᱫ ᱞᱮᱠᱟ, ᱜᱤᱫᱽᱨᱟᱹᱣᱟᱜ ᱥᱚᱵᱷᱟᱵ ᱪᱮᱫ ᱞᱮᱠᱟᱱ ᱛᱟᱠᱚ ᱵᱟᱲᱟᱭ ᱯᱮ, ᱟᱯᱮᱧ ᱞᱟᱹᱭ ᱟᱯᱮ ᱠᱟᱱᱟ, ᱟᱸᱡᱚᱢ ᱯᱮ᱾ ᱱᱚᱝᱠᱟ ᱢᱤᱫᱴᱮᱱ ᱩᱞ ᱵᱤᱞᱤ ᱟᱵᱚ ᱵᱚᱱ ᱡᱚᱢ ᱞᱮᱠᱷᱟᱱ ᱟᱵᱚ ᱵᱚᱱ ᱧᱮᱞᱟ ᱚᱱᱟ ᱵᱷᱤᱛᱨᱤ ᱨᱮ ᱢᱤᱫᱴᱮᱡ ᱴᱟᱝᱠᱩ ᱛᱟᱦᱮᱱᱟ᱾ ᱴᱟᱝᱠᱩ ᱛᱚ? ᱦᱮᱸ, ᱴᱟᱝᱠᱩ ᱛᱟᱦᱮᱱᱟ᱾ ᱚᱱᱟ ᱴᱟᱝᱠᱩ ᱫᱚ ᱟᱹᱰᱤ ᱥᱚᱠᱛᱚᱣᱟᱱ ᱡᱤᱱᱤᱥ ᱠᱟᱱᱟ, ᱦᱮᱸ ᱥᱮ ᱵᱟᱝᱟ? ᱛᱚ ᱚᱱᱟ ᱴᱟᱝᱠᱩ ᱫᱚ ᱚᱱᱟ ᱱᱚᱝᱠᱟᱱ ᱡᱤᱱᱤᱥ ᱠᱟᱱᱟ, ᱵᱟᱢ ᱜᱮᱨ ᱫᱟᱲᱮᱭᱟᱜᱼᱟ, ᱵᱟᱢ ᱠᱮᱪᱟᱜ ᱫᱟᱲᱮᱭᱟᱜᱼᱟ᱾ ᱟᱫᱚ ᱚᱱᱟ ᱩᱞ ᱜᱮ ᱡᱚᱠᱷᱚᱱ ᱛᱤᱨᱮ ᱡᱚ ᱞᱮᱱᱟ, ᱱᱚᱝᱠᱟ ᱦᱩᱰᱤᱧ ᱜᱮ ᱛᱟᱦᱮᱸ ᱠᱟᱱᱟ, ᱩᱱ ᱡᱚᱠᱷᱮᱡ ᱡᱩᱫᱤ ᱵᱚᱱ ᱜᱮᱨ ᱠᱮᱭᱟ, ᱛᱟᱦᱞᱮ ᱚᱱᱟ ᱨᱮᱫᱚ ᱴᱟᱝᱠᱩ ᱵᱟᱝ ᱧᱟᱢ ᱠᱚᱜᱼᱟ᱾ ᱛᱟᱦᱞᱮ ᱟᱯᱮ ᱢᱟ ᱞᱟᱹᱭ ᱯᱮ ᱥᱟᱱᱟᱢ ᱠᱚ, ᱱᱚᱰᱮ ᱡᱟᱦᱟᱸᱭ ᱯᱮ ᱟᱸᱡᱚᱢ ᱮᱫᱟ ᱤᱧᱟᱹᱜ ᱠᱟᱛᱷᱟ, ᱞᱟᱹᱭ ᱯᱮ ᱡᱮ ᱚᱱᱟ ᱴᱟᱝᱠᱩ ᱫᱚ ᱚᱱᱟ ᱩᱞ ᱛᱤᱨᱮ ᱦᱩᱰᱤᱧ ᱜᱮ ᱛᱟᱦᱮᱸ ᱠᱟᱱᱟ, ᱩᱱ ᱫᱚ ᱴᱟᱝᱠᱩ ᱵᱟᱝ ᱛᱟᱦᱮᱸ ᱠᱟᱱᱟ᱾ ᱛᱤᱨᱮ ᱚᱱᱟ ᱩᱞ ᱥᱮᱬᱟᱭᱮᱱᱟ, ᱩᱱ ᱫᱚ ᱚᱱᱟᱨᱮ ᱴᱟᱝᱠᱩ ᱧᱟᱢᱚᱜ ᱠᱟᱱᱟ᱾ ᱛᱟᱦᱞᱮ ᱚᱱᱟ ᱴᱟᱝᱠᱩ ᱫᱚ ᱚᱠᱟ ᱠᱷᱚᱱ ᱦᱮᱡ ᱮᱱᱟ? ᱴᱟᱝᱠᱩ ᱠᱤ ᱵᱟᱦᱨᱮ ᱠᱷᱚᱱ ᱦᱮᱡ ᱮᱱᱟ? ᱵᱟᱝᱟ᱾ ᱚᱱᱟ ᱴᱟᱝᱠᱩ ᱫᱚ ᱚᱱᱟ ᱩᱞ ᱨᱮᱜᱮ ᱛᱟᱦᱮᱸ ᱠᱟᱱᱟ, ᱢᱮᱱᱠᱷᱟᱱ ᱚᱱᱟ ᱩᱞ ᱫᱚ ᱦᱩᱰᱤᱧ ᱛᱟᱦᱮᱸ ᱠᱟᱱᱛᱮ ᱴᱟᱝᱠᱩ ᱫᱚ ᱵᱟᱝ ᱧᱮᱞᱚᱜᱚᱜ ᱠᱟᱱ ᱛᱟᱦᱮᱸ ᱠᱟᱱᱟ᱾ ᱢᱮᱱᱠᱷᱟᱱ ᱚᱱᱟ ᱩᱞ ᱛᱤᱨᱮ ᱦᱟᱨᱟ ᱤᱫᱤᱭᱮᱱᱟ, ᱟᱫᱚ ᱚᱱᱟ ᱴᱟᱹᱝᱠᱩ ᱦᱚᱸ ᱚᱱᱠᱟ ᱜᱮ ᱦᱟᱨᱟ ᱤᱫᱤᱭᱮᱱᱟ᱾ ᱟᱫᱚ ᱱᱚᱝᱠᱟ ᱥᱚᱠᱛᱚᱭᱮᱱᱟ, ᱚᱱᱟ ᱥᱚᱠᱛᱚ ᱤᱫᱤᱭᱮᱱᱟ᱾ ᱟᱫᱚ ᱥᱚᱠᱛᱚᱭᱮᱱ ᱠᱷᱟᱱ ᱫᱚ ᱟᱫᱚ ᱱᱚᱝᱠᱟ ᱠᱮᱴᱮᱡ ᱮᱱᱟ, ᱱᱚᱝᱠᱟ ᱥᱚᱠᱛᱚᱭᱮᱱᱟ ᱡᱮ ᱚᱱᱟ ᱫᱚ ᱟᱫᱚ ᱵᱟᱢ ᱜᱮᱨ ᱫᱟᱲᱮᱭᱟᱜᱼᱟ ᱥᱮ ᱵᱟᱢ ᱠᱮᱪᱟᱜ ᱫᱟᱲᱮᱭᱟᱜᱼᱟ, ᱵᱟᱢ ᱜᱮᱫ ᱫᱟᱲᱮᱭᱟᱜᱼᱟ᱾ ᱠᱟᱹᱭ ᱦᱚᱸ, ᱯᱟᱯ ᱦᱚᱸ ᱴᱷᱤᱠ ᱱᱚᱝᱠᱟᱱ ᱡᱤᱱᱤᱥ ᱠᱟᱱᱟ᱾ ᱢᱤᱫᱴᱮᱡ ᱦᱩᱰᱤᱧ ᱜᱤᱫᱽᱨᱟᱹ, ᱵᱟᱞᱮ ᱜᱤᱫᱽᱨᱟᱹ ᱛᱤᱨᱮ ᱡᱚᱱᱢᱚᱜ ᱠᱟᱱᱟ, ᱩᱱᱤ ᱵᱷᱤᱛᱨᱤ ᱨᱮ ᱚᱱᱟ ᱴᱟᱹᱝᱠᱩ ᱞᱮᱠᱟ ᱚᱱᱟ ᱫᱚ, ᱚᱱᱟ ᱠᱟᱹᱭ ᱦᱚᱸ ᱢᱮᱱᱟᱜᱼᱟ, ᱢᱮᱱᱠᱷᱟᱱ ᱚᱱᱟ ᱫᱚ ᱵᱟᱝ ᱧᱮᱞᱚᱜᱚᱜ ᱠᱟᱱᱟ᱾ ᱛᱤᱨᱮ ᱩᱱᱤ ᱦᱟᱨᱟ ᱤᱫᱤᱜᱼᱟ, ᱟᱫᱚ ᱚᱱᱟ ᱠᱟᱹᱭ ᱦᱚᱸ, ᱚᱱᱟ ᱩᱞ ᱨᱮᱭᱟᱜ ᱴᱟᱹᱝᱠᱩ ᱪᱮᱫ ᱞᱮᱠᱟ ᱥᱚᱠᱛᱚ ᱤᱫᱤᱜᱼᱟ, ᱚᱱᱠᱟ ᱜᱮ ᱚᱱᱟ ᱠᱟᱹᱭ ᱦᱚᱸ ᱟᱫᱚ ᱵᱟᱹᱭ ᱵᱟᱹᱭ ᱛᱮ ᱚᱱᱟ ᱫᱚ ᱥᱚᱫᱚᱨ ᱤᱫᱤᱜᱼᱟ, ᱟᱫᱚ ᱧᱮᱞᱚᱜᱼᱟ᱾ ᱪᱮᱫ ᱞᱮᱠᱟ ᱧᱮᱞᱚᱜᱚᱜᱼᱟ? ᱢᱤᱫᱴᱮᱡ ᱩᱫᱟᱦᱚᱨᱚᱱ ᱤᱧ ᱮᱢᱟᱯᱮ ᱠᱟᱱᱟ, ᱟᱸᱡᱚᱢ ᱯᱮ᱾ ᱟᱯᱮ ᱥᱟᱱᱟᱢ ᱠᱚ ᱟᱯᱮ ᱨᱮᱱ ᱚᱲᱟᱜ ᱨᱮᱱ ᱜᱤᱫᱽᱨᱟᱹ ᱯᱮ ᱧᱮᱞ ᱟᱠᱟᱫ ᱠᱚᱣᱟ᱾ ᱢᱤᱫᱴᱮᱡ 5 ᱪᱟᱸᱫᱚ ᱥᱮ 6 ᱪᱟᱸᱫᱚ ᱵᱚᱭᱮᱥ ᱨᱮᱱ ᱢᱤᱫᱴᱮᱱ ᱜᱤᱫᱽᱨᱟᱹ, ᱩᱱᱤᱭᱟᱜ ᱥᱚᱵᱷᱟᱵ ᱤᱧ ᱞᱟᱹᱭ ᱟᱯᱮ ᱠᱟᱱᱟ᱾ ᱩᱱᱤ ᱟᱡ ᱟᱭᱳᱣᱟᱜ ᱦᱮᱣ ᱨᱮ ᱡᱩᱫᱤ ᱮᱴᱟᱜ ᱜᱤᱫᱽᱨᱟᱹᱭ ᱧᱮᱞᱮᱭᱟ, ᱛᱟᱦᱞᱮ ᱩᱱᱤ ᱜᱤᱫᱽᱨᱟᱹᱭ ᱞᱟᱸᱫᱟᱭᱟᱭ ᱥᱮ ᱨᱟᱜᱟ? ᱞᱟᱹᱭ ᱯᱮ, ᱡᱚᱛᱚ ᱦᱚᱲ ᱞᱟᱹᱭ ᱯᱮ, ᱞᱟᱸᱫᱟᱭᱟᱭ ᱥᱮ ᱨᱟᱜᱟᱭ? ᱨᱟᱜᱟᱭ᱾ ᱢᱤᱫᱴᱮᱡ 5 ᱪᱟᱸᱫᱚ, 6 ᱪᱟᱸᱫᱚ ᱨᱮᱱ ᱜᱤᱫᱽᱨᱟᱹ ᱪᱮᱫ ᱜᱮ ᱵᱟᱭ ᱵᱟᱲᱟᱭᱟ, ᱵᱩᱫᱽᱫᱷᱤ ᱟᱹᱣᱨᱤ ᱦᱩᱭᱩᱜ ᱛᱟᱭᱟ, ᱛᱟᱲᱟᱢ ᱦᱚᱸ ᱵᱟᱭ ᱫᱟᱲᱮᱭᱟᱜᱼᱟ, ᱪᱮᱫ ᱜᱮ ᱵᱟᱭ ᱪᱮᱠᱟ ᱫᱟᱲᱮᱭᱟᱜᱼᱟ᱾ ᱢᱮᱱᱠᱷᱟᱱ ᱩᱱᱤ ᱛᱤᱨᱮ ᱟᱡ ᱟᱭᱳᱣᱟᱜ ᱦᱮᱣ ᱨᱮ ᱮᱴᱟᱜ ᱜᱤᱫᱽᱨᱟᱹᱭ ᱧᱮᱞᱮᱭᱟ, ᱩᱱ ᱫᱚᱭ ᱨᱟᱜᱟ᱾ ᱪᱮᱫᱟᱜ ᱮ ᱨᱟᱜᱟ? ᱵᱟᱲᱟᱭ ᱯᱮ? ᱪᱮᱫᱟᱜ ᱥᱮ ᱩᱱᱤᱭᱟᱜ ᱢᱚᱱᱮ ᱨᱮ ᱦᱤᱝᱥᱟᱹ ᱦᱮᱡ ᱟᱭᱟ ᱡᱮ ᱤᱧ ᱟᱭᱳᱣᱟᱜ ᱦᱮᱣ ᱨᱮ ᱮᱴᱟᱜ ᱜᱤᱫᱽᱨᱟᱹ ᱫᱚ ᱪᱟᱜ ᱮ ᱦᱮᱡ ᱟᱠᱟᱱᱟ᱾ ᱚᱱᱟ ᱫᱚ ᱦᱤᱝᱥᱟᱹ ᱠᱟᱱ ᱛᱟᱭᱟ᱾ ᱛᱚ ᱚᱱᱟ ᱦᱤᱝᱥᱟᱹ ᱫᱚ ᱪᱮᱫ ᱠᱟᱱᱟ? ᱚᱱᱟ ᱫᱚ ᱠᱟᱹᱭ ᱠᱟᱱᱟ᱾ ᱩᱱᱤᱭᱟᱜ ᱥᱚᱵᱷᱟᱵ ᱨᱮ ᱠᱟᱹᱭ ᱢᱮᱱᱟᱜᱼᱟ, ᱚᱱᱟ ᱦᱚᱛᱮᱡ ᱛᱮ ᱩᱱᱤ ᱨᱮ ᱚᱱᱟ ᱦᱤᱝᱥᱟᱹ ᱫᱚ ᱦᱤᱡᱩᱜ ᱠᱟᱱᱟ᱾ ᱩᱱᱤ ᱜᱤᱫᱽᱨᱟᱹ ᱜᱮ ᱟᱨ ᱱᱟᱥᱮᱱᱟᱜ ᱦᱟᱨᱟ ᱞᱮᱱᱠᱷᱟᱱ ᱫᱚ, ᱩᱱᱤ ᱫᱟᱬᱟ ᱵᱟᱲᱟᱭ ᱠᱟᱱ ᱞᱮᱠᱟ ᱜᱤᱫᱽᱨᱟᱹ ᱡᱩᱫᱤ ᱦᱩᱭᱩᱜᱼᱟ, ᱟᱫᱚᱢ ᱧᱮᱞᱮᱭᱟ ᱡᱩᱫᱤ ᱢᱤᱫᱴᱮᱡ ᱜᱤᱞᱟᱹᱥ ᱮ ᱨᱟᱹᱯᱩᱫ ᱠᱮᱫᱟ ᱡᱟᱦᱟᱸ ᱞᱮᱠᱟᱛᱮ, ᱦᱮᱸ, ᱡᱟᱦᱟᱸ ᱞᱮᱠᱟᱛᱮ ᱩᱱᱤ ᱜᱤᱫᱽᱨᱟᱹ ᱡᱩᱫᱤ ᱛᱟᱹᱠᱤᱡ ᱠᱟᱛᱮ ᱚᱱᱟ ᱜᱤᱫᱽᱨᱟᱹ ᱥᱮ ᱛᱤ ᱠᱷᱚᱡ ᱧᱩᱨ ᱠᱟᱛᱮ ᱥᱮ ᱡᱟᱦᱟᱸ ᱞᱮᱠᱟ ᱠᱟᱛᱮ ᱢᱤᱫᱴᱮᱱ ᱜᱤᱞᱟᱹᱥ ᱮ ᱨᱟᱹᱯᱩᱫ ᱠᱮᱫᱟ, ᱟᱡ ᱟᱭᱳ ᱡᱩᱫᱤ ᱫᱷᱚᱢᱠᱟᱣ ᱮᱭᱟ ᱥᱮ ᱠᱩᱞᱤᱭᱮᱭᱟ, "ᱪᱮᱞᱮᱭᱟ, ᱜᱤᱫᱽᱨᱟᱹᱢ ᱨᱟᱹᱯᱩᱫ ᱠᱮᱫᱟ, ᱚᱱᱟ ᱜᱤᱞᱟᱹᱥ ᱮᱢ ᱨᱟᱹᱯᱩᱫ ᱠᱮᱫᱟ?" ᱟᱫᱚ ᱩᱱᱤ ᱜᱤᱫᱽᱨᱟᱹ ᱥᱚᱸᱜᱮ ᱥᱚᱝ ᱪᱮᱫ ᱮ ᱢᱮᱱᱟ? ᱢᱮᱱᱟ, "ᱤᱧ ᱫᱚ ᱵᱟᱹᱧ ᱨᱟᱹᱯᱩᱫ ᱠᱟᱫᱟ, ᱤᱧ ᱫᱚ ᱵᱟᱹᱧ ᱵᱟᱲᱟᱭᱟ, ᱦᱮᱸ, ᱚᱠᱚᱭ ᱪᱤᱠᱟᱹᱭᱮᱱ ᱪᱚ ᱤᱧ ᱫᱚ ᱵᱟᱹᱧ ᱵᱟᱲᱟᱭᱟ, ᱚᱠᱚᱭ ᱪᱚ ᱨᱟᱹᱯᱩᱫ ᱠᱟᱫᱟ ᱤᱧ ᱫᱚ ᱵᱟᱹᱧ ᱵᱟᱲᱟᱭᱟ᱾" ᱢᱮᱱᱟᱭ ᱥᱮ ᱵᱟᱭ ᱢᱮᱱᱟ ᱚᱱᱠᱟ? ᱮᱲᱮ ᱠᱟᱛᱷᱟᱭ ᱨᱚᱲ ᱮᱫᱟ᱾ ᱚᱱᱟ ᱮᱲᱮ ᱠᱟᱛᱷᱟ ᱫᱚ ᱚᱠᱚᱭ ᱪᱮᱫ ᱟᱫᱮᱭᱟ? ᱡᱟᱦᱟᱱᱟᱜ ᱥᱠᱩᱞ ᱢᱮᱱᱟᱜᱼᱟ ᱮᱲᱮ ᱠᱟᱛᱷᱟ ᱪᱮᱫ ᱟᱠᱚ ᱞᱟᱹᱜᱤᱫ ᱛᱮ? ᱵᱟᱹᱱᱩᱜᱼᱟ᱾ ᱢᱮᱱᱠᱷᱟᱱ ᱮᱱᱛᱮ ᱨᱮᱦᱚᱸ ᱩᱱᱤ ᱮᱲᱮ ᱠᱟᱛᱷᱟ ᱟᱡ ᱛᱮᱭ ᱨᱚᱲ ᱮᱫᱟ᱾ ᱟᱢ ᱦᱚᱸ ᱵᱟᱢ ᱪᱮᱫ ᱠᱟᱣᱫᱮᱭᱟ ᱮᱲᱮ ᱠᱟᱛᱷᱟ ᱨᱚᱲ, ᱢᱮᱱᱠᱷᱟᱱ ᱟᱡ ᱛᱮᱜᱮ ᱮᱲᱮ ᱠᱟᱛᱷᱟᱭ ᱨᱚᱲ ᱮᱫᱟ᱾ ᱚᱠᱟ ᱠᱷᱚᱱᱮ ᱪᱮᱫ ᱠᱮᱫᱟ? ᱚᱱᱟ ᱫᱚ ᱟᱡ ᱵᱷᱤᱛᱨᱤ ᱨᱮ ᱢᱮᱱᱟᱜᱼᱟ ᱡᱟᱦᱟᱸ ᱠᱟᱹᱭ, ᱩᱱᱤ ᱠᱟᱹᱭ ᱨᱮ ᱡᱚᱱᱢᱚ ᱟᱠᱟᱱᱟ, ᱚᱱᱟ ᱦᱚᱛᱮᱡ ᱛᱮ ᱚᱴᱳᱢᱮᱴᱤᱠ ᱮᱲᱮ ᱠᱟᱛᱷᱟ ᱩᱰᱩᱝᱚᱜ ᱠᱟᱱᱟ᱾ ᱱᱚᱜᱼᱚᱭ ᱡᱮ ᱮᱲᱮ ᱠᱟᱛᱷᱟ ᱩᱰᱩᱝᱚᱜ ᱠᱟᱱᱟ, ᱱᱚᱜᱼᱚᱭ ᱡᱮ ᱦᱤᱝᱥᱟᱹ ᱩᱰᱩᱝᱚᱜ ᱠᱟᱱᱟ, ᱱᱚᱣᱟ ᱫᱚ ᱠᱟᱹᱭ ᱨᱮᱭᱟᱜ ᱢᱤᱢᱤᱫ ᱜᱚᱴᱮᱡ ᱯᱨᱚᱢᱟᱱ ᱠᱟᱱᱟ᱾ ᱛᱟᱨ ᱢᱟᱱᱮ ᱱᱚᱣᱟ ᱫᱚᱭ ᱯᱨᱚᱢᱟᱱ ᱮᱫᱟ ᱡᱮ ᱟᱵᱚ ᱢᱟᱹᱱᱢᱤ ᱫᱚ ᱠᱟᱹᱭ ᱨᱮᱜᱮ ᱵᱚᱱ ᱡᱚᱱᱢᱚ ᱟᱠᱟᱱᱟ, ᱟᱨ ᱚᱱᱟ ᱦᱚᱛᱮᱡ ᱛᱮ ᱟᱵᱚᱣᱟᱜ ᱡᱤᱵᱚᱱ ᱨᱮᱫᱚ ᱱᱚᱝᱠᱟᱱᱟᱜ ᱠᱟᱹᱢᱤ ᱠᱚ ᱧᱮᱞᱚᱜᱚᱜᱼᱟ᱾ ᱱᱚᱣᱟ ᱫᱚ ᱚᱱᱟ ᱩᱞ ᱨᱮᱭᱟᱜ ᱴᱟᱹᱝᱠᱩ ᱞᱮᱠᱟ᱾ ᱟᱫᱚ ᱛᱤᱱᱟᱹᱜ ᱩᱱᱤ ᱦᱟᱨᱟ ᱤᱫᱤᱜᱼᱟ, ᱩᱱᱤ ᱜᱤᱫᱽᱨᱟᱹ ᱟᱫᱚ ᱛᱤᱨᱮ ᱡᱩᱣᱟᱹᱱᱚᱜᱼᱟ, ᱟᱫᱚ ᱟᱨᱚ ᱵᱟᱹᱲᱤᱡ ᱠᱟᱹᱢᱤ ᱠᱚᱨᱮᱢ ᱧᱮᱞᱮᱭᱟ᱾ ᱚᱠᱟᱨᱮ ᱯᱩᱸᱜᱤ ᱧᱩᱭ ᱥᱮᱬᱟᱭᱟ, ᱚᱠᱟᱨᱮ ᱫᱚᱠᱛᱟ ᱡᱚᱢᱮ ᱥᱮᱬᱟᱭᱟ, ᱚᱠᱟᱨᱮ ᱯᱟᱹᱣᱨᱟᱹ ᱧᱩᱭ ᱥᱮᱬᱟᱭᱟ, ᱚᱠᱟᱨᱮ ᱢᱳᱵᱟᱭᱤᱞ ᱠᱚᱨᱮ ᱵᱟᱹᱲᱤᱡ ᱥᱤᱱᱮᱢᱟ ᱧᱮᱞᱮ ᱥᱮᱬᱟᱭᱟ, ᱚᱠᱟᱨᱮ ᱠᱩᱲᱤ ᱜᱤᱫᱽᱨᱟᱹ ᱠᱚ ᱥᱟᱶᱛᱮ ᱦᱟᱱᱛᱮ ᱱᱟᱛᱮ ᱞᱟᱴ ᱜᱷᱟᱴ ᱨᱮᱢ ᱧᱮᱞᱮᱭᱟ, ᱟᱨᱚ ᱪᱮᱫ ᱠᱚᱨᱮ ᱪᱚ ᱟᱫᱚᱢ ᱧᱮᱞᱮᱭᱟ ᱩᱱᱤ ᱫᱚᱭ ᱥᱮᱞᱮᱫ ᱠᱚᱜᱼᱟ᱾ ᱪᱤᱠᱟᱛᱮᱭ ᱪᱮᱫ ᱠᱮᱫᱟ ᱚᱱᱟ ᱠᱚᱫᱚ? ᱚᱠᱚᱭ ᱥᱮᱬᱟ ᱟᱫᱮᱭᱟ ᱚᱱᱟ ᱠᱚᱫᱚ? ᱩᱱᱤ ᱫᱚ ᱟᱭᱟᱜ ᱠᱟᱹᱭ ᱦᱚᱛᱮᱡ ᱛᱮ ᱚᱱᱟ ᱠᱚᱫᱚ ᱦᱩᱭᱩᱜ ᱠᱟᱱ ᱛᱟᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱟᱛᱳ ᱨᱮᱱ ᱥᱟᱱᱟᱢ ᱦᱟᱯᱲᱟᱢ ᱠᱚ, ᱟᱯᱮ ᱥᱟᱱᱟᱢ ᱠᱚ ᱢᱤᱫᱴᱮᱡ ᱠᱟᱛᱷᱟᱧ ᱞᱟᱹᱭ ᱟᱯᱮ ᱠᱟᱱᱟ᱾ ᱟᱵᱚ ᱫᱚ ᱠᱟᱹᱭ ᱨᱮᱵᱚᱱ ᱡᱟᱱᱟᱢ ᱟᱠᱟᱱᱟ, ᱟᱨ ᱚᱱᱟ ᱠᱟᱹᱭ ᱨᱮ ᱢᱮᱱᱟᱜ ᱵᱚᱱ ᱦᱚᱛᱮᱡ ᱛᱮᱜᱮ ᱟᱵᱚ ᱫᱚ ᱱᱩᱱᱟᱹᱜ ᱨᱳᱜᱽ ᱡᱟᱞᱟ ᱨᱮ ᱢᱮᱱᱟᱜ ᱵᱚᱱᱟ, ᱱᱩᱱᱟᱹᱜ ᱨᱳᱜᱽ ᱡᱟᱞᱟ ᱨᱮᱵᱚᱱ ᱧᱩᱨᱩᱜ ᱠᱟᱱᱟ, ᱱᱩᱱᱟᱹᱜ ᱫᱩᱠ ᱨᱮᱵᱚᱱ ᱧᱩᱨᱩᱜ ᱠᱟᱱᱟ, ᱠᱚᱥᱴᱚ ᱨᱮᱵᱚᱱ ᱨᱟᱦᱮ ᱨᱟᱦᱮ ᱢᱮᱱᱟᱜ ᱵᱚᱱᱟ᱾ ᱚᱠᱚᱭ ᱜᱮ ᱵᱟᱠᱚ ᱠᱚᱭᱚᱜ ᱟᱵᱚᱱ ᱠᱟᱱᱟ, ᱚᱠᱚᱭ ᱜᱮ ᱵᱟᱠᱚ ᱚᱣᱟᱨᱮᱫ ᱵᱚᱱᱟ᱾ ᱫᱷᱟᱹᱨᱛᱤ ᱥᱮᱱᱛᱮ ᱟᱵᱚ ᱴᱷᱮᱱ ᱫᱚ ᱟᱭᱢᱟ ᱴᱟᱠᱟ ᱯᱚᱭᱥᱟ ᱵᱟᱹᱱᱩᱜ ᱛᱟᱵᱚᱱᱟ ᱡᱮ ᱟᱵᱚ ᱫᱚ ᱢᱚᱡᱽ ᱛᱮᱵᱚᱱ ᱛᱟᱦᱮᱱᱟ, ᱢᱚᱡᱽ ᱚᱲᱟᱜ ᱵᱮᱱᱟᱣ ᱠᱟᱛᱮ ᱵᱚᱱ ᱛᱟᱦᱮᱱᱟ, ᱟᱹᱰᱤ ᱥᱩᱞᱩᱠ ᱛᱮᱵᱚᱱ ᱛᱟᱦᱮᱱᱟ, ᱟᱹᱰᱤ ᱰᱟᱠᱛᱟᱨ ᱠᱚᱥᱮᱱ ᱵᱚᱱ ᱠᱷᱚᱨᱪᱟ ᱫᱟᱲᱮᱭᱟᱜᱼᱟ, ᱦᱮᱸ, ᱵᱤᱫᱮᱥ ᱵᱚᱱ ᱪᱟᱞᱟᱜᱼᱟ, ᱚᱱᱠᱟ ᱠᱷᱚᱢᱚᱛᱟ ᱟᱵᱚᱣᱟᱜ ᱫᱟᱲᱮ ᱵᱟᱹᱱᱩᱜ ᱛᱟᱵᱚᱱᱟ᱾ ᱟᱨ ᱱᱚᱛᱮ ᱟᱵᱚ ᱫᱚ ᱚᱠᱚᱭ ᱜᱮ ᱟᱵᱚ ᱫᱚ ᱡᱟᱦᱟᱸ ᱥᱮᱱ ᱵᱚ, ᱟᱵᱚ ᱫᱚ ᱡᱟᱦᱟᱸ ᱛᱤᱱᱟᱹᱜ ᱵᱚᱱ ᱵᱚᱸᱜᱟ ᱵᱩᱨᱩᱭᱮᱫᱟ, ᱡᱟᱦᱟᱸ ᱛᱤᱱᱟᱹᱜ ᱫᱷᱚᱨᱚᱢ ᱵᱚᱱ ᱯᱟᱸᱡᱟᱭᱮᱫᱟ, ᱚᱸᱰᱮ ᱠᱷᱚᱱ ᱦᱚᱸ ᱚᱱᱠᱟᱱ ᱜᱚᱲᱚ ᱵᱟᱵᱚᱱ ᱧᱟᱢ ᱮᱫᱟ᱾ ᱛᱟᱦᱚᱞᱮ ᱪᱤᱠᱟ ᱠᱟᱛᱮ ᱥᱩᱠ ᱛᱮᱵᱚᱱ ᱛᱟᱦᱮᱱᱟ? ᱥᱩᱠ ᱛᱮ ᱛᱟᱦᱮᱱ ᱨᱮᱭᱟᱜ ᱦᱚᱨ ᱵᱟᱹᱱᱩᱜᱼᱟ᱾ ᱢᱮᱱᱠᱷᱟᱱ ᱛᱮᱦᱮᱧ ᱟᱯᱮ ᱴᱷᱮᱱ ᱤᱧᱟᱹᱜ ᱡᱤᱵᱚᱱ ᱨᱮᱭᱟᱜ ᱚᱵᱷᱤᱜᱽᱜᱚᱛᱟ ᱡᱟᱦᱟᱸ ᱠᱟᱱ ᱛᱤᱧᱟᱹ, ᱚᱱᱟ ᱚᱵᱷᱤᱜᱽᱜᱚᱛᱟ ᱠᱷᱚᱱ ᱤᱧ ᱟᱯᱮ ᱴᱷᱮᱱ ᱚᱱᱟ ᱦᱚᱨ ᱤᱧ ᱩᱫᱩᱜ ᱟᱯᱮ ᱠᱟᱱᱟ ᱡᱮ ᱡᱤᱥᱩ ᱢᱟᱹᱥᱤ ᱜᱮ ᱩᱱᱤ ᱦᱚᱨ ᱠᱟᱱᱟᱭ, ᱡᱟᱦᱟᱸ ᱦᱚᱨ ᱨᱮ ᱟᱢᱮᱢ ᱛᱟᱲᱟᱢ ᱞᱮᱠᱷᱟᱱ ᱟᱢ ᱥᱟᱱᱟᱢ ᱫᱩᱠ ᱛᱟᱠᱞᱤᱯ ᱠᱷᱚᱱ ᱥᱩᱞᱩᱠ ᱛᱮᱢ ᱛᱟᱦᱮᱱᱟ, ᱟᱢᱟᱜ ᱥᱟᱱᱟᱢ ᱠᱟᱹᱭ ᱠᱷᱚᱱ ᱤᱠᱟᱹᱢ ᱧᱟᱢᱟ, ᱟᱢᱟᱜ ᱥᱟᱱᱟᱢ ᱨᱳᱜᱽ ᱠᱷᱚᱱ ᱟᱢᱮᱢ ᱵᱩᱜᱤᱭᱟ᱾ ᱚᱱᱟ ᱨᱮᱱᱟᱜ ᱦᱚᱨ ᱛᱮᱦᱮᱧ ᱟᱯᱮᱧ ᱞᱟᱹᱭ ᱟᱯᱮ ᱠᱟᱱᱟ᱾ ᱵᱟᱭᱵᱮᱞ ᱨᱮ ᱚᱞ ᱟᱠᱟᱱᱟ, ᱱᱚᱜᱼᱚᱭ ᱵᱟᱭᱵᱮᱞ ᱤᱧ ᱩᱫᱩᱜ ᱟᱯᱮ ᱠᱟᱱᱟ᱾ ᱱᱚᱣᱟ ᱵᱟᱭᱵᱮᱞ ᱨᱮ ᱚᱞ ᱟᱠᱟᱱᱟ ᱡᱮ ᱡᱤᱥᱩᱭ ᱢᱮᱱᱫᱟ, "ᱤᱧ ᱜᱮ ᱠᱟᱹᱱᱟᱹᱧ ᱦᱚᱨ ᱫᱚ, ᱤᱧ ᱜᱮ ᱠᱟᱹᱱᱟᱹᱧ ᱥᱟᱹᱨᱤ ᱫᱚ, ᱟᱨ ᱤᱧ ᱜᱮ ᱠᱟᱹᱱᱟᱹᱧ ᱡᱤᱭᱚᱱ ᱫᱚ᱾ ᱤᱧ ᱡᱩᱫᱤ ᱵᱟᱝ ᱯᱮ ᱯᱟᱸᱡᱟᱧᱟ, ᱛᱟᱦᱚᱞᱮ ᱠᱷᱟᱱ ᱫᱚ ᱟᱯᱮ ᱫᱚ ᱛᱤᱥ ᱜᱮ ᱤᱥᱥᱚᱨ ᱴᱷᱮᱱ ᱫᱚ ᱵᱟᱝ ᱯᱮ ᱦᱮᱡ ᱫᱟᱲᱮᱭᱟᱜᱼᱟ᱾" ᱢᱟᱱᱮ ᱡᱤᱥᱩ ᱢᱟᱹᱥᱤ ᱠᱟᱱᱟᱭ ᱚᱱᱟ ᱥᱩᱞᱩᱠ ᱨᱮᱱ ᱦᱚᱨ ᱫᱚ᱾ ᱚᱱᱟ ᱦᱚᱛᱮᱡ ᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱡᱤᱥᱩ ᱢᱟᱹᱥᱤ ᱫᱚ ᱫᱷᱚᱨᱚᱢ ᱫᱚ ᱵᱟᱭ ᱯᱨᱚᱪᱟᱨ ᱟᱠᱟᱫᱟ᱾ ᱱᱚᱣᱟ ᱫᱷᱚᱨᱚᱢ ᱡᱤᱱᱤᱥ ᱫᱚ ᱵᱚᱦᱚᱜ ᱠᱷᱚᱱ ᱫᱚ ᱚᱪᱚᱜ ᱜᱤᱰᱤ ᱛᱟᱵᱚᱱ ᱯᱮ᱾ ᱡᱟᱹᱛ, ᱱᱚᱣᱟ ᱡᱤᱱᱤᱥ ᱫᱚ ᱵᱚᱦᱚᱜ ᱠᱷᱚᱱ ᱚᱪᱚᱜ ᱜᱤᱰᱤ ᱯᱮ᱾ ᱡᱟᱹᱛ ᱢᱮᱱᱛᱮ ᱫᱚ ᱤᱥᱥᱚᱨ ᱫᱚ ᱛᱤᱥ ᱜᱮ ᱵᱟᱭ ᱥᱤᱨᱡᱟᱹᱣ ᱟᱠᱟᱫ ᱵᱚᱱᱟ᱾ ᱢᱤᱫᱴᱮᱱ ᱥᱟᱫᱷᱟᱨᱚᱱ ᱠᱟᱛᱷᱟ ᱪᱤᱱᱛᱟᱹᱭ ᱯᱮ, ᱟᱵᱚ ᱟᱭᱢᱟ ᱟᱭᱳ ᱵᱟᱵᱟ ᱱᱚᱰᱮ ᱢᱮᱱᱟᱜ ᱵᱚᱱᱟ, ᱟᱯᱮ ᱨᱮᱱ ᱡᱩᱫᱤ ᱯᱩᱱᱭᱟ ᱜᱤᱫᱽᱨᱟᱹ ᱢᱮᱱᱟᱜ ᱠᱚᱣᱟ, ᱛᱟᱦᱞᱮ ᱯᱩᱱᱭᱟ ᱜᱤᱫᱽᱨᱟᱹ ᱠᱤ ᱟᱢᱮᱢ ᱵᱷᱟᱜᱽ ᱫᱟᱲᱮᱭᱟᱠᱚᱣᱟ? ᱦᱩᱰᱤᱧ ᱠᱟᱹᱴᱤᱡ, ᱱᱩᱭ ᱫᱚ ᱞᱟᱹᱴᱩ ᱜᱮᱭᱟ, ᱱᱩᱭ ᱫᱚ ᱠᱟᱹᱴᱤᱡ ᱜᱮᱭᱟ, ᱱᱩᱭ ᱫᱚ ᱠᱚᱢᱤᱧ ᱧᱮᱞᱮᱭᱟ, ᱱᱩᱭ ᱫᱚ ᱡᱟᱹᱥᱛᱤᱧ ᱧᱮᱞᱮᱭᱟ, ᱩᱱᱤ ᱫᱚᱧ ᱦᱤᱨᱠᱷᱟᱹᱣᱟᱭᱟ, ᱚᱱᱠᱟ ᱯᱮ ᱧᱮᱞ ᱫᱟᱲᱮᱭᱟᱠᱚᱣᱟ? ᱵᱟᱝᱟ᱾ ᱟᱵᱚ ᱟᱭᱳ ᱵᱟᱵᱟ ᱠᱟᱱᱟ ᱵᱚᱱ᱾ ᱤᱧ ᱨᱮᱱ ᱦᱚᱸ ᱵᱟᱨᱭᱟ ᱠᱚᱲᱟ ᱢᱮᱱᱟᱜ ᱠᱤᱱ ᱛᱤᱧᱟ, ᱢᱚᱬᱮ ᱜᱚᱴᱮᱡ ᱠᱩᱲᱤ ᱜᱤᱫᱽᱨᱟᱹ ᱢᱮᱱᱟᱜ ᱠᱚ ᱛᱤᱧᱟ, ᱟᱨ ᱥᱮᱠᱮᱱᱰ ᱥᱴᱮᱯ ᱨᱮ ᱟᱨᱚ 10-12ᱴᱤ ᱠᱚᱲᱟ ᱜᱤᱫᱽᱨᱟᱹ ᱢᱮᱱᱟᱜ ᱠᱚ ᱛᱤᱧᱟ᱾ ᱩᱱᱟᱹᱜ ᱜᱤᱫᱽᱨᱟᱹ ᱤᱧ ᱨᱮᱱ ᱢᱮᱱᱟᱜ ᱠᱚᱣᱟ᱾ ᱛᱟᱦᱞᱮ ᱤᱧ ᱚᱠᱚᱭ ᱜᱮ ᱦᱩᱰᱤᱧ ᱠᱟᱹᱴᱤᱡ ᱤᱧ ᱧᱮᱞ ᱠᱚᱣᱟ? ᱵᱟᱝᱟ, ᱡᱚᱛᱚ ᱦᱚᱲ ᱢᱤᱫ ᱥᱚᱢᱟᱱᱤᱧ ᱫᱩᱞᱟᱹᱲ ᱠᱚᱣᱟ᱾ ᱦᱮᱸ, ᱤᱥᱥᱚᱨ ᱨᱮᱱ ᱟᱵᱚ ᱫᱚ ᱥᱟᱱᱟᱢ ᱢᱟᱹᱱᱢᱤ, ᱟᱸᱡᱚᱢ ᱯᱮ, ᱤᱥᱥᱚᱨ ᱟᱵᱚ ᱥᱟᱱᱟᱢ ᱢᱟᱹᱱᱢᱤ ᱢᱤᱫ ᱥᱟᱶᱛᱮᱭ ᱥᱤᱨᱡᱟᱹᱣ ᱟᱠᱟᱫ ᱵᱚᱱᱟ᱾ ᱫᱤᱠᱩ ᱦᱚᱸ, ᱟᱵᱚ ᱥᱟᱱᱛᱟᱲ ᱦᱚᱸ, ᱵᱟᱢᱲᱮ ᱦᱚᱸ, ᱟᱨ ᱡᱟᱦᱟᱸᱭ ᱜᱮ, ᱡᱚᱛᱚ ᱢᱤᱫ ᱥᱟᱶᱛᱮᱭ ᱥᱤᱨᱡᱟᱹᱣ ᱟᱠᱟᱫ ᱵᱚᱱᱟ᱾ ᱡᱚᱛᱚ ᱜᱮ ᱩᱱᱤ ᱨᱮᱱ ᱥᱤᱨᱡᱟᱹᱣ ᱟᱠᱟᱱ ᱦᱚᱲ ᱠᱟᱱᱟ ᱵᱚᱱ᱾ ᱡᱚᱛᱚ ᱜᱮ ᱩᱱᱤᱭᱟᱜ ᱥᱤᱨᱡᱟᱹᱣ ᱟᱠᱟᱫ ᱡᱚᱢᱟᱜ ᱡᱚᱢ ᱠᱟᱛᱮ ᱵᱟᱧᱪᱟᱣ ᱢᱮᱱᱟᱜ ᱵᱚᱱᱟ᱾ ᱡᱚᱛᱚ ᱜᱮ ᱩᱱᱤ ᱮᱢᱟ ᱵᱚᱱ ᱠᱟᱱᱟ ᱥᱟᱦᱮᱫ ᱛᱮ ᱟᱵᱚ ᱫᱚ ᱵᱟᱧᱪᱟᱣ ᱢᱮᱱᱟᱜ ᱵᱚᱱᱟ᱾ ᱡᱚᱛᱚ ᱜᱮ ᱩᱱᱤ ᱥᱤᱛᱩᱝ ᱮᱫ ᱛᱮ ᱥᱤᱛᱩᱝ ᱵᱚᱱ ᱧᱟᱢ ᱮᱫᱟ, ᱩᱱᱤ ᱫᱟᱜ ᱮᱫ ᱛᱮ ᱟᱵᱚ ᱵᱚᱱ ᱪᱟᱥ ᱫᱟᱲᱮᱭᱟᱜ ᱠᱟᱱᱟ, ᱩᱱᱤᱭᱟᱜ ᱮᱢ ᱛᱮᱜᱮ ᱵᱟᱧᱪᱟᱣ ᱢᱮᱱᱟᱜ ᱵᱚᱱᱟ, ᱩᱱᱤ ᱜᱮ ᱡᱟᱱᱟᱢ ᱮᱢ ᱟᱠᱟᱫ ᱵᱚᱱᱟ᱾ ᱛᱟᱦᱞᱮ ᱩᱱᱤ ᱠᱤ ᱟᱵᱚ ᱫᱚ ᱦᱩᱰᱤᱧ ᱟᱨ ᱞᱟᱹᱴᱩ ᱠᱟᱹᱴᱤᱡ ᱠᱟᱛᱮ ᱦᱤᱨᱠᱟᱹ ᱠᱟᱛᱮ ᱧᱮᱞ ᱵᱚᱱᱟ? ᱚᱠᱚᱭ ᱜᱮ ᱵᱟᱝᱟ᱾ ᱩᱱᱤ ᱫᱚ ᱵᱟᱭ ᱧᱮᱞ ᱵᱚᱱᱟ᱾ ᱵᱟᱢᱲᱮ ᱫᱚ ᱥᱮᱬᱟ ᱠᱟᱛᱮ ᱧᱮᱞ ᱠᱚᱣᱟ ᱟᱨ ᱥᱟᱱᱛᱟᱲ ᱫᱚ ᱦᱤᱨᱠᱟᱹ ᱵᱚᱱᱟᱭ, ᱚᱱᱠᱟ ᱫᱚ ᱤᱥᱥᱚᱨ ᱫᱚ ᱵᱟᱭ ᱧᱮᱞ ᱵᱚᱱᱟ᱾ ᱤᱥᱥᱚᱨᱟᱜ ᱢᱮᱫ ᱥᱟᱢᱟᱝ ᱨᱮᱫᱚ ᱟᱵᱚ ᱥᱟᱱᱟᱢ ᱢᱟᱹᱱᱢᱤ ᱢᱤᱫ ᱥᱚᱢᱟᱱ ᱜᱮᱭᱟᱵᱚᱱ᱾ ᱢᱮᱱᱠᱷᱟᱱ ᱟᱵᱚ ᱵᱟᱵᱚᱱ ᱵᱟᱲᱟᱭᱟ ᱟᱵᱚᱣᱟᱜ ᱟᱹᱭᱫᱟᱹᱨᱤ ᱪᱮᱫ ᱠᱟᱱᱟ, ᱤᱥᱥᱚᱨ ᱟᱵᱚ ᱪᱮᱫ ᱮ ᱵᱮᱱᱟᱣ ᱟᱠᱟᱫ ᱵᱚᱱᱟ, ᱟᱵᱚ ᱥᱚᱢᱟᱱ ᱚᱫᱷᱤᱠᱟᱨ ᱮ ᱮᱢ ᱟᱠᱟᱫ ᱵᱚᱱᱟ, ᱢᱤᱫ ᱥᱚᱢᱟᱱ ᱛᱮᱭ ᱧᱮᱞᱮᱫ ᱵᱚᱱᱟ᱾ ᱚᱱᱟ ᱦᱚᱛᱮᱡ ᱛᱮ ᱱᱚᱣᱟ ᱫᱚ ᱮᱠᱮᱱ ᱢᱟᱛᱨᱚ ᱡᱤᱥᱩ ᱢᱟᱹᱥᱤ ᱜᱮ ᱟᱵᱚᱭ ᱪᱮᱫ ᱟᱵᱚᱱ ᱠᱟᱱᱟ, ᱪᱮᱫᱟᱜ ᱥᱮ ᱩᱱᱤ ᱫᱚ ᱥᱤᱨᱡᱟᱹᱣ ᱟᱠᱟᱫ ᱵᱚᱱᱟ᱾ ᱟᱨ ᱩᱱᱤ ᱡᱤᱥᱩ ᱢᱟᱹᱥᱤ ᱟᱵᱚ ᱚᱱᱟ ᱠᱟᱹᱭ ᱠᱷᱚᱱᱟᱜ ᱚᱣᱟᱨ ᱵᱚᱱᱟ ᱢᱮᱱᱛᱮ ᱩᱱᱤ ᱟᱵᱚᱭ ᱫᱟᱭᱟᱣᱟᱫ ᱵᱚᱱᱟ᱾ ᱩᱱᱤ ᱤᱥᱥᱚᱨ ᱫᱟᱭᱟᱣᱟᱫ ᱵᱚᱱᱟᱭ᱾ ᱟᱨ ᱫᱟᱭᱟ ᱠᱟᱛᱮ ᱩᱱᱤ ᱪᱮᱫ ᱪᱤᱠᱟ ᱠᱮᱫᱟ? ᱢᱟᱱᱣᱟᱣᱟᱜ ᱨᱩᱯ ᱦᱟᱛᱟᱣ ᱠᱟᱛᱮ, ᱢᱟᱱᱣᱟ ᱡᱚᱱᱚᱢ ᱦᱟᱛᱟᱣ ᱠᱟᱛᱮ ᱩᱱᱤ ᱱᱚᱣᱟ ᱫᱷᱟᱹᱨᱛᱤ ᱨᱮ ᱦᱮᱡ ᱮᱱᱟ᱾ ᱟᱨ ᱱᱚᱣᱟ ᱫᱷᱟᱹᱨᱛᱤ ᱨᱮ ᱦᱮᱡ ᱮᱱᱟ, ᱦᱮᱡ ᱮᱱ ᱛᱟᱭᱚᱢ ᱩᱱᱤ ᱫᱚ ᱢᱤᱫᱴᱮᱱ ᱧᱩᱛᱩᱢ ᱮᱢ ᱦᱩᱭᱱᱟ, ᱚᱱᱟ ᱧᱩᱛᱩᱢ ᱫᱚ ᱠᱟᱱᱟ ᱡᱤᱥᱩ ᱢᱟᱹᱥᱤ᱾ ᱚᱱᱟ ᱧᱩᱛᱩᱢ ᱮᱢ ᱦᱩᱭᱱᱟ, ᱚᱱᱟ ᱧᱩᱛᱩᱢ ᱫᱚ ᱠᱟᱱᱟ ᱡᱤᱥᱩ ᱢᱟᱹᱥᱤ᱾ ᱦᱮᱸ, ᱟᱵᱚ ᱢᱟᱱᱣᱟ, ᱟᱵᱚᱨᱮᱱ ᱜᱤᱫᱽᱨᱟᱹ ᱛᱤᱨᱮ ᱠᱚ ᱡᱟᱱᱟᱢᱚᱜᱼᱟ, ᱤᱱᱟᱹ ᱛᱟᱭᱚᱢ ᱡᱟᱱᱟᱢ ᱮᱢ ᱠᱟᱛᱮ, ᱡᱚᱱᱚᱢ ᱦᱩᱭᱮᱱ ᱛᱟᱭᱚᱢ ᱟᱵᱚ ᱫᱚ ᱟᱵᱚᱨᱮᱱ ᱜᱤᱫᱽᱨᱟᱹ ᱵᱚᱱ ᱧᱩᱛᱩᱢ ᱠᱚᱣᱟ᱾ ᱟᱵᱚᱣᱟᱜ ᱧᱩᱛᱩᱢ ᱦᱚᱸ ᱚᱱᱠᱟ ᱜᱮ ᱦᱩᱭ ᱠᱟᱱᱟ᱾ ᱢᱮᱱᱠᱷᱟᱱ ᱡᱤᱥᱩ ᱢᱟᱹᱥᱤᱭᱟᱜ ᱡᱟᱱᱟᱢ ᱦᱩᱭᱩᱜ ᱢᱟᱲᱟᱝ ᱨᱮ ᱤᱥᱥᱚᱨᱮ ᱢᱮᱱ ᱠᱮᱫᱟ ᱡᱮ ᱱᱩᱭᱟᱜ ᱧᱩᱛᱩᱢ ᱫᱚ ᱡᱤᱥᱩ ᱫᱚᱦᱚᱭ ᱯᱮ, ᱪᱮᱫᱟᱜ ᱥᱮ ᱱᱚᱣᱟ ᱠᱟᱛᱷᱟ ᱨᱮᱱᱟᱜ ᱢᱟᱱᱮ ᱫᱚ ᱱᱚᱣᱟ ᱠᱟᱱᱟ ᱡᱮ ᱩᱱᱤ ᱫᱚ ᱢᱟᱹᱱᱢᱤ ᱠᱚ ᱠᱟᱹᱭ ᱠᱷᱚᱱ ᱯᱟᱨᱟᱝᱜᱚᱛᱮ ᱮᱢᱟ ᱠᱚᱣᱟ᱾ ᱛᱚ ᱪᱮᱫ ᱛᱤᱸᱜᱩᱱ ᱠᱟᱱᱟ? ᱡᱮ ᱩᱱᱤ ᱫᱚ ᱯᱟᱯᱨᱟᱝᱜᱚᱛᱤ ᱤᱥᱥᱚᱨ ᱠᱟᱱᱟᱭ, ᱡᱟᱦᱟᱸᱭ ᱢᱟᱱᱣᱟᱣᱟᱜ ᱨᱩᱯ ᱦᱟᱛᱟᱣ ᱠᱟᱛᱮ ᱱᱚᱣᱟ ᱫᱷᱟᱹᱨᱛᱤ ᱨᱮ ᱦᱮᱡ ᱮᱱᱟ, ᱢᱟᱱᱣᱟ ᱦᱚᱯᱚᱱ ᱠᱟᱛᱮ ᱱᱚᱣᱟ ᱫᱷᱟᱹᱨᱛᱤ ᱨᱮ ᱦᱮᱡ ᱮᱱᱟ᱾ ᱟᱨ ᱦᱮᱡ ᱠᱟᱛᱮ ᱩᱱᱤ ᱫᱚ ᱚᱱᱟ ᱧᱩᱛᱩᱢᱮ ᱧᱟᱢ ᱠᱮᱫᱟ, ᱡᱟᱦᱟᱸ ᱧᱩᱛᱩᱢ ᱠᱟᱱᱟ ᱯᱟᱯᱨᱟᱝᱜᱚᱛᱤ᱾ ᱛᱚ ᱡᱟᱦᱟᱸᱭ ᱡᱩᱫᱤ ᱡᱤᱥᱩ ᱠᱚ ᱦᱤᱨᱠᱟᱹᱣᱟᱭ ᱠᱟᱱᱟ, ᱛᱟᱦᱞᱮ ᱩᱱᱠᱩ ᱫᱚ ᱡᱤᱥᱩ ᱢᱟᱱᱮ ᱢᱤᱫᱴᱮᱱ ᱢᱟᱹᱱᱢᱤ ᱫᱚ ᱵᱟᱝ ᱠᱟᱱᱟᱭ, ᱢᱤᱫᱴᱮᱱ ᱢᱟᱹᱱᱢᱤ ᱫᱚ ᱵᱟᱝ ᱠᱚ ᱦᱤᱨᱠᱟᱹᱣᱟᱭ ᱠᱟᱱᱟ, ᱢᱮᱱᱠᱷᱟᱱ ᱟᱡ ᱨᱮᱱ ᱜᱮ ᱯᱟᱯᱨᱟᱝᱜᱚᱛᱤ ᱮ ᱦᱤᱨᱠᱟᱹᱣᱟᱭ ᱠᱟᱱᱟ᱾ ᱟᱨ ᱚᱱᱟ ᱦᱚᱛᱮ ᱛᱮ ᱡᱤᱥᱩ ᱢᱟᱹᱥᱤ ᱧᱩᱛᱩᱢ ᱛᱮ ᱨᱩᱣᱟᱹ ᱦᱟᱹᱥᱩ ᱠᱚᱠᱚ ᱵᱩᱜᱤᱜᱼᱟ᱾ ᱡᱤᱥᱩ ᱢᱟᱹᱥᱤᱭᱟᱜ ᱧᱩᱛᱩᱢ ᱛᱮ ᱯᱨᱟᱨᱛᱷᱚᱱᱟ ᱞᱮᱠᱷᱟᱱ ᱜᱤᱫᱽᱨᱟᱹ ᱠᱚ ᱟᱥᱤᱨᱵᱟᱫᱽ ᱠᱚ ᱧᱟᱢᱟ, ᱚᱞᱚᱜ ᱯᱟᱲᱦᱟᱜ ᱨᱮ ᱵᱩᱫᱽᱫᱷᱤ ᱟᱹᱠᱤᱞ ᱮ ᱮᱢᱟ ᱠᱚᱣᱟ᱾ ᱡᱤᱥᱩ ᱢᱟᱹᱥᱤᱭᱟᱜ ᱧᱩᱛᱩᱢ ᱛᱮ ᱯᱨᱟᱨᱛᱷᱚᱱᱟ ᱞᱮᱠᱷᱟᱱ ᱟᱵᱚ ᱫᱩᱠ ᱠᱷᱚᱱ ᱥᱩᱞᱩᱠ ᱛᱮᱵᱚᱱ ᱛᱟᱦᱮᱱᱟ᱾ ᱱᱤᱛᱚᱜ ᱟᱵᱚᱣᱟᱜ ᱡᱤᱵᱚᱱ ᱨᱮ ᱡᱩᱫᱤ ᱥᱩᱞᱩᱠ ᱫᱚᱨᱠᱟᱨᱚᱜ ᱠᱟᱱᱟ, ᱚᱱᱟ ᱫᱚ ᱮᱠᱮᱱ ᱡᱤᱥᱩ ᱢᱟᱹᱥᱤ ᱜᱮ ᱮᱢ ᱫᱟᱲᱮᱭᱟᱵᱚᱱᱟ᱾ ᱡᱤᱥᱩᱭ ᱢᱮᱱ ᱠᱮᱫᱟ, "ᱤᱧ ᱟᱯᱮ ᱤᱧᱟᱹᱜ ᱥᱩᱞᱩᱠ ᱟᱯᱮᱧ ᱮᱢᱟ ᱯᱮ ᱠᱟᱱᱟ, ᱤᱧᱟᱹᱜ ᱥᱩᱞᱩᱠ ᱤᱧ ᱟᱯᱮᱧ ᱮᱢᱟ ᱯᱮ ᱠᱟᱱᱟ, ᱱᱚᱣᱟ ᱫᱷᱟᱹᱨᱛᱤ ᱚᱠᱟ ᱞᱮᱠᱟᱧ ᱮᱢᱟ ᱯᱮ ᱠᱟᱱᱟ ᱚᱱᱠᱟ ᱫᱚ ᱵᱟᱝᱟ, ᱢᱮᱱᱠᱷᱟᱱ ᱫᱚ ᱤᱧ ᱡᱟᱦᱟᱸ ᱥᱩᱞᱩᱠ ᱤᱧ ᱮᱢᱟ ᱯᱮ ᱠᱟᱱᱟ ᱚᱱᱟ ᱫᱚ ᱡᱟᱭᱡᱩᱜᱽ ᱡᱤᱭᱚᱱ ᱫᱷᱟᱹᱵᱤᱡ ᱟᱯᱮ ᱴᱷᱮᱱ ᱛᱟᱦᱮᱱᱟ, ᱚᱱᱠᱟᱱ ᱥᱩᱞᱩᱠ ᱤᱧ ᱮᱢᱟ ᱯᱮ ᱠᱟᱱᱟ᱾" ᱩᱱᱤ ᱫᱚ ᱟᱭᱟᱜ ᱥᱩᱞᱩᱠ ᱟᱵᱚᱭ ᱮᱢᱟᱫ ᱵᱚᱱᱟ᱾ ᱵᱟᱭᱵᱮᱞ ᱮ ᱢᱮᱱᱫᱟ, ᱥᱟᱥᱛᱨᱚ ᱨᱮ ᱚᱞ ᱟᱠᱟᱱᱟ, ᱦᱮᱸ, ᱵᱟᱨᱭᱟ ᱯᱮᱭᱟ ᱠᱟᱛᱷᱟᱧ ᱞᱟᱹᱭ ᱟᱯᱮᱭᱟ᱾ ᱦᱮᱸ, ᱥᱟᱥᱛᱨᱚ ᱨᱮ ᱱᱚᱝᱠᱟ ᱚᱞ ᱟᱠᱟᱱᱟ, ᱫᱤᱠᱩ ᱠᱚᱣᱟᱜ ᱥᱟᱥᱛᱨᱚ, ᱦᱮᱸ, ᱫᱤᱠᱩ ᱠᱚᱣᱟᱜ ᱥᱟᱥᱛᱨᱚ ᱨᱮᱱᱟᱜ ᱠᱟᱛᱷᱟᱧ ᱞᱟᱹᱭᱫᱟ᱾ ᱡᱮᱢᱚᱱ ᱥᱟᱵ ᱠᱟᱜ ᱯᱮ, ᱨᱤᱜᱽᱵᱮᱫ, ᱦᱤᱱᱫᱩ ᱠᱚᱣᱟᱜ ᱡᱟᱦᱟᱸ ᱥᱟᱥᱛᱨᱚ ᱠᱟᱱᱟ ᱨᱤᱜᱽᱵᱮᱫ, ᱚᱸᱰᱮ ᱚᱞ ᱟᱠᱟᱱᱟ ᱡᱮ ᱯᱨᱚᱡᱟᱯᱚᱛᱤ ᱦᱤᱡᱩᱜᱼᱟ ᱟᱨ ᱟᱡ ᱨᱮᱱ ᱯᱨᱚᱡᱟ ᱠᱚ ᱞᱟᱹᱜᱤᱫ ᱩᱱᱤ ᱜᱩᱡᱩᱜᱼᱟ ᱟᱨ ᱟᱡ ᱨᱮᱱ ᱯᱨᱚᱡᱟ ᱠᱚ ᱩᱱᱤ ᱵᱟᱧᱪᱟᱣ ᱠᱚᱣᱟ᱾ ᱴᱷᱤᱠ ᱜᱮᱭᱟ? ᱠᱳᱨᱟᱱ, ᱛᱩᱲᱩᱠ ᱠᱚᱣᱟᱜ ᱥᱟᱥᱛᱨᱚ ᱨᱮ ᱚᱞ ᱟᱠᱟᱱᱟ ᱡᱮ ᱟᱞ ᱤᱥᱟ ᱢᱟᱹᱥᱤ ᱦᱤᱡᱩᱜᱼᱟ, ᱩᱱᱤ ᱠᱩᱨᱵᱟᱱᱚᱜᱼᱟ, ᱢᱟᱱᱮ ᱫᱟᱱᱮᱜᱼᱟ, ᱟᱨ ᱩᱱᱤ ᱫᱟᱱᱮ ᱞᱮᱱᱠᱷᱟᱱ ᱫᱚ ᱟᱡ ᱨᱮᱱ ᱡᱟᱹᱛ ᱠᱚᱭ ᱵᱟᱧᱪᱟᱣ ᱠᱚᱣᱟ᱾ ᱚᱱᱠᱟ ᱚᱞ ᱟᱠᱟᱱᱟ᱾ ᱥᱟᱱᱛᱟᱲᱟᱜ ᱤᱭᱟᱹ ᱨᱮ ᱦᱟᱯᱲᱟᱢ ᱠᱚ, ᱤᱧ ᱫᱚ ᱯᱟᱹᱦᱤᱞ ᱫᱚ ᱚᱱᱟ ᱠᱟᱨᱟᱢ ᱜᱩᱨᱩᱣᱟᱜ ᱥᱚᱵᱷᱟ ᱨᱤᱧ ᱫᱩᱲᱩᱵ ᱛᱟᱦᱮᱸᱫ, ᱜᱚᱴᱟ ᱧᱤᱫᱟᱹ ᱠᱟᱨᱟᱢ ᱜᱩᱨᱩᱭ ᱨᱚᱲᱟ ᱟᱨᱤᱧ ᱟᱸᱡᱚᱢ ᱛᱟᱦᱮᱸᱫ᱾ ᱟᱫᱚ ᱚᱱᱮ ᱯᱤᱞᱪᱩ ᱦᱟᱲᱟᱢ ᱯᱤᱞᱪᱩ ᱵᱩᱲᱦᱤᱭᱟᱜ ᱠᱟᱛᱷᱟᱭ ᱞᱟᱹᱭᱟ, ᱦᱮᱸ, ᱚᱱᱟ ᱠᱚ ᱡᱚᱛᱚᱧ ᱟᱸᱡᱚᱢ ᱛᱟᱦᱮᱸᱫ᱾ ᱟᱫᱚ ᱚᱱᱟ ᱥᱚᱵᱷᱟ ᱠᱚᱨᱮᱧ ᱫᱩᱲᱩᱵ ᱫᱩᱲᱩᱵ ᱛᱮ ᱟᱫᱚ ᱱᱚᱝᱠᱟᱧ ᱟᱸᱡᱚᱢ ᱞᱮᱫᱟ, ᱱᱚᱝᱠᱟ ᱤᱧ ᱦᱟᱯᱲᱟᱢ ᱠᱚ ᱴᱷᱮᱱ ᱟᱸᱡᱚᱢ ᱟᱠᱟᱫ ᱛᱟᱦᱮᱸ ᱠᱟᱱᱟ ᱡᱮ ᱥᱟᱱᱛᱟᱲᱟᱜ ᱢᱟ ᱥᱟᱥᱛᱨᱚ ᱵᱟᱹᱱᱩᱜᱼᱟ, ᱟᱵᱚ ᱥᱟᱱᱛᱟᱲᱟᱜ ᱢᱟ ᱥᱟᱥᱛᱨᱚ ᱵᱟᱹᱱᱩᱜ ᱛᱟᱵᱚᱱᱟ, ᱡᱟᱦᱟᱱᱟᱜ ᱯᱩᱛᱷᱤ ᱵᱟᱹᱱᱩᱜᱼᱟ, ᱛᱟᱦᱞᱮ ᱪᱮᱫ ᱞᱮᱠᱟ ᱚᱱᱟ ᱠᱟᱛᱷᱟ ᱠᱟᱛᱷᱟ ᱛᱮᱜᱮ ᱚᱱᱟ ᱫᱚ ᱦᱮᱡ ᱟᱠᱟᱱᱟ, ᱡᱮ ᱦᱟᱯᱲᱟᱢ ᱠᱚ ᱫᱷᱚᱨᱚᱢ ᱠᱚ ᱯᱟᱸᱡᱟ ᱞᱮᱫᱟ, ᱟᱜᱼᱥᱟᱨ ᱠᱚ ᱛᱩᱧ ᱞᱮᱫᱟ, ᱟᱨ ᱚᱸᱰᱮ ᱪᱟᱞᱟᱣ ᱠᱟᱛᱮ ᱩᱱᱠᱩ ᱫᱷᱚᱨᱚᱢ ᱠᱚ ᱧᱟᱢ ᱞᱮᱫᱟ᱾ ᱪᱮᱫ ᱠᱚ ᱯᱟᱸᱡᱟ ᱧᱟᱢ ᱞᱮᱫᱟ? ᱡᱮ ᱵᱤᱱ ᱦᱚᱭ, ᱵᱤᱱ ᱵᱤᱨ ᱛᱮ, ᱦᱮᱸ, ᱵᱟᱵᱟᱧᱪᱟᱣᱤᱡ ᱦᱤᱡᱩᱜᱼᱟ, ᱟᱨ ᱩᱱᱤ ᱫᱚ, ᱩᱱᱤ ᱜᱮ ᱦᱮᱡ ᱠᱟᱛᱮ ᱮ ᱵᱟᱧᱪᱟᱣ ᱵᱚᱱᱟ ᱢᱮᱱᱛᱮ ᱩᱱᱠᱩ ᱫᱷᱚᱨᱚᱢ ᱠᱚ ᱯᱟᱸᱡᱟ ᱧᱟᱢ ᱞᱮᱫᱟ ᱚᱸᱰᱮ᱾ ᱟᱨ ᱩᱱᱤ ᱫᱚ ᱰᱟᱺᱜᱩᱣᱟᱹ ᱠᱩᱲᱤ ᱢᱟᱫᱽᱫᱷᱚᱢ ᱛᱮ ᱦᱤᱡᱩᱜᱼᱟ᱾ ᱚᱱᱟ ᱦᱚᱛᱮᱡ ᱛᱮ ᱟᱵᱚᱣᱟᱜ ᱥᱚᱢᱟᱡᱽ ᱨᱮ ᱰᱟᱺᱜᱩᱣᱟᱹ ᱠᱩᱲᱤ ᱠᱚ ᱚᱱᱟ ᱡᱟᱦᱮᱨ ᱤᱭᱟᱹ ᱠᱚᱨᱮ ᱴᱷᱤᱞᱤ ᱠᱚ ᱫᱤᱯᱤᱞ ᱦᱚᱪᱚ ᱠᱚᱣᱟ᱾ ᱟᱵᱚᱣᱟᱜ ᱤᱭᱟᱹ ᱨᱮ ᱚᱱᱟ ᱯᱩᱸᱰ ᱥᱤᱢ ᱠᱚ ᱵᱚᱸᱜᱟ ᱠᱚᱣᱟ᱾ ᱱᱚᱣᱟ ᱠᱚᱫᱚ ᱚᱠᱟ ᱠᱷᱚᱱ ᱦᱮᱡ ᱮᱱᱟ? ᱟᱵᱚᱣᱟᱜ ᱤᱭᱟᱹ ᱠᱚᱨᱮ ᱚᱱᱟ ᱫᱩᱣᱟᱹᱨ ᱴᱷᱮᱱ ᱟᱵᱚ ᱥᱤᱢ ᱚᱱᱟ ᱢᱟᱭᱟᱝ ᱵᱚᱱ ᱤᱭᱟᱹᱭᱟ, ᱴᱤᱠᱟᱹᱜᱟ᱾ ᱚᱠᱟ ᱠᱷᱚᱱ ᱧᱟᱢ ᱮᱱᱟ? ᱱᱚᱣᱟ ᱠᱚᱫᱚ ᱡᱚᱛᱚ ᱵᱟᱭᱵᱮᱞ ᱥᱟᱥᱛᱨᱚ ᱨᱮ ᱚᱞ ᱟᱠᱟᱱᱟ᱾ ᱱᱚᱣᱟ ᱠᱚᱫᱚ ᱡᱚᱛᱚ ᱵᱟᱭᱵᱮᱞ ᱥᱟᱥᱛᱨᱚ ᱨᱮ ᱚᱞ ᱟᱠᱟᱱᱟ᱾ ᱟᱵᱚᱣᱟᱜ ᱥᱚᱢᱟᱡᱽ ᱞᱟᱹᱜᱤᱫ ᱛᱮ ᱡᱚᱛᱚ ᱠᱤᱪᱷᱩ ᱵᱟᱭᱵᱮᱞ ᱨᱮ ᱢᱮᱱᱟᱜᱼᱟ, ᱢᱮᱱᱠᱷᱟᱱ ᱟᱵᱚ ᱵᱟᱵᱚᱱ ᱵᱟᱲᱟᱭᱟ᱾ ᱱᱚᱣᱟ ᱠᱟᱛᱷᱟ ᱤᱧ ᱛᱤᱥᱤᱧ ᱵᱟᱲᱟᱭ ᱠᱮᱫᱟ, ᱤᱧ ᱚᱱᱟ ᱠᱟᱛᱷᱟᱧ ᱯᱟᱹᱛᱭᱟᱹᱣ ᱮᱱᱟ ᱟᱨ ᱚᱱᱟ ᱨᱮ ᱛᱟᱲᱟᱢ ᱠᱟᱛᱮ ᱤᱧ ᱵᱩᱡᱽ ᱠᱮᱫᱟ ᱡᱮ ᱱᱚᱣᱟ ᱨᱮ ᱛᱤᱱᱟᱹᱜ ᱨᱟᱹᱥᱠᱟᱹ ᱢᱮᱱᱟᱜᱼᱟ᱾ ᱚᱱᱟ ᱠᱟᱛᱷᱟ ᱛᱮᱦᱮᱧ ᱟᱯᱮ ᱤᱧ ᱞᱟᱹᱭ ᱟᱯᱮ ᱠᱟᱱᱟ᱾ ᱡᱤᱥᱩ ᱢᱟᱹᱥᱤ ᱫᱚ ᱫᱷᱚᱨᱚᱢ ᱵᱟᱭ ᱯᱨᱚᱪᱟᱨ ᱟᱠᱟᱫᱟ, ᱩᱱᱤ ᱫᱚ ᱟᱵᱚ ᱞᱟᱹᱜᱤᱫ ᱛᱮ ᱡᱤᱭᱚᱱ ᱟᱹᱜᱩ ᱠᱟᱫᱟ᱾ ᱚᱱᱟᱛᱮ ᱵᱟᱭᱵᱮᱞ ᱨᱮ ᱚᱞ ᱠᱟᱱᱟ, ᱢᱮᱱᱫᱟᱭ, ᱢᱤᱫ ᱢᱟᱹᱱᱢᱤ ᱞᱟᱹᱜᱤᱫ ᱛᱮᱫᱚ ᱢᱤᱫ ᱫᱷᱟᱣ ᱮ ᱡᱟᱱᱟᱢ ᱟᱠᱟᱱᱟ, ᱢᱟᱱᱮ ᱩᱱᱤ ᱫᱚ ᱜᱩᱡᱩᱜ ᱫᱚ ᱦᱩᱭᱩᱜ ᱛᱟᱭ ᱜᱮᱭᱟ᱾ ᱢᱮᱱᱠᱷᱟᱱ ᱜᱚᱡ ᱮᱱ ᱛᱟᱭᱚᱢ ᱩᱱᱤ ᱫᱚ ᱢᱤᱫᱴᱮᱱ ᱵᱤᱪᱟᱹᱨ ᱨᱮ ᱧᱩᱨᱩᱜᱼᱟ, ᱤᱥᱥᱚᱨ ᱥᱟᱢᱟᱝ ᱨᱮ ᱵᱤᱪᱟᱹᱨ ᱨᱮ ᱛᱤᱸᱜᱩᱱ ᱦᱩᱭᱩᱜ ᱛᱟᱭᱟ᱾ ᱥᱟᱱᱟᱢ ᱢᱟᱹᱱᱢᱤ ᱜᱮ ᱵᱤᱪᱟᱹᱨ ᱨᱮ ᱛᱤᱸᱜᱩᱱ ᱦᱩᱭᱩᱜ ᱛᱟᱵᱚᱱᱟ᱾ ᱟᱵᱚ ᱱᱚᱣᱟ ᱫᱷᱟᱹᱨᱛᱤ ᱨᱮ ᱡᱟᱦᱟᱸ ᱵᱚᱱ ᱠᱟᱹᱢᱤᱭᱮᱫᱟ, ᱡᱟᱦᱟᱸ ᱵᱚᱱ ᱠᱟᱹᱭ ᱮᱫᱟ, ᱚᱱᱟ ᱠᱟᱹᱭ ᱞᱟᱹᱜᱤᱫ ᱛᱮ ᱢᱤᱫ ᱫᱤᱱ ᱵᱤᱪᱟᱹᱨ ᱦᱩᱭᱩᱜ ᱛᱟᱵᱚᱱᱟ᱾ ᱟᱨ ᱵᱤᱪᱟᱹᱨ ᱨᱮ ᱱᱚᱣᱟ ᱛᱤᱸᱜᱩᱱᱟ ᱡᱮ ᱱᱚᱨᱚᱠ ᱥᱮᱸᱜᱮᱞ ᱨᱮ ᱠᱷᱟᱫᱽᱞᱮ ᱦᱩᱭᱩᱜ ᱛᱟᱵᱚᱱᱟ, ᱡᱩᱫᱤ ᱯᱟᱨᱟᱝᱜᱚᱛ ᱵᱟᱵᱚᱱ ᱧᱟᱢᱟ᱾ ᱟᱨ ᱡᱩᱫᱤ ᱯᱟᱨᱟᱝᱜᱚᱛ ᱵᱚᱱ ᱧᱟᱢᱟ, ᱛᱟᱦᱞᱮ ᱥᱮᱨᱢᱟ ᱯᱩᱨᱤ ᱵᱚᱱ ᱪᱟᱞᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱯᱟᱨᱟᱝᱜᱚᱛ ᱫᱚ ᱚᱠᱟᱨᱮᱢ ᱧᱟᱢᱟ? ᱯᱟᱨᱟᱝᱜᱚᱛ ᱫᱚ ᱚᱠᱚᱭᱮ ᱮᱢᱟᱢᱟ? ᱥᱟᱥᱛᱨᱚᱭ ᱢᱮᱱᱫᱟ ᱡᱮ ᱢᱤᱫᱴᱮᱱ ᱯᱨᱚᱡᱟᱯᱚᱛᱤ ᱦᱤᱡᱩᱜᱼᱟ, ᱡᱟᱦᱟᱸᱭ ᱟᱵᱚ ᱞᱟᱹᱜᱤᱫ ᱛᱮ ᱫᱟᱱᱮᱜᱼᱟ, ᱤᱱᱟᱹ ᱛᱟᱭᱚᱢ ᱯᱟᱨᱟᱝᱜᱚᱛ ᱵᱚᱱ ᱧᱟᱢᱟ᱾ ᱛᱮᱦᱮᱧ ᱫᱷᱟᱹᱵᱤᱡ ᱱᱚᱣᱟ ᱯᱨᱤᱛᱷᱤᱵᱤ ᱨᱮ ᱚᱠᱚᱭ ᱜᱮ ᱚᱠᱚᱭᱟᱜ ᱠᱟᱹᱭ ᱞᱟᱹᱜᱤᱫ ᱛᱮ ᱵᱟᱝ ᱠᱚ ᱫᱟᱲᱮ ᱠᱟᱱᱟ, ᱚᱠᱚᱭ ᱜᱮ ᱚᱠᱚᱭᱟᱜ ᱠᱟᱹᱭ ᱞᱟᱹᱜᱤᱫ ᱛᱮ ᱡᱤᱣᱤ ᱵᱟᱝ ᱠᱚ ᱮᱢ ᱟᱠᱟᱫᱟ, ᱚᱠᱚᱭ ᱜᱮ ᱚᱠᱚᱭᱟᱜ ᱠᱟᱹᱭ ᱞᱟᱹᱜᱤᱫ ᱛᱮ ᱢᱟᱭᱟᱢ ᱵᱟᱝ ᱠᱚ ᱮᱢ ᱟᱠᱟᱫᱟ᱾ ᱮᱠᱮᱱ ᱢᱟᱛᱨᱚ ᱡᱤᱥᱩ ᱢᱟᱹᱥᱤ ᱛᱮᱦᱮᱧ ᱠᱷᱚᱱ 2020 ᱵᱚᱪᱷᱚᱨ ᱢᱟᱲᱟᱝ ᱱᱚᱣᱟ ᱫᱷᱟᱹᱨᱛᱤ ᱨᱮ ᱦᱮᱡ ᱞᱮᱱᱟ, ᱟᱨ ᱩᱱᱤ ᱦᱮᱡ ᱠᱟᱛᱮ ᱩᱱᱤ ᱟᱭᱟᱜ ᱥᱟᱱᱟ ᱛᱮ, ᱟᱡ ᱛᱮ ᱟᱭᱟᱜ ᱡᱤᱣᱤ ᱟᱞᱟᱭ ᱠᱮᱫᱟ, ᱡᱮ ᱢᱟᱱᱣᱟ ᱠᱚ ᱠᱟᱹᱭ ᱠᱷᱚᱱ ᱵᱟᱧᱪᱟᱣ ᱠᱚ ᱞᱟᱹᱜᱤᱫ ᱛᱮ ᱤᱧ ᱵᱚᱞᱤᱫᱟᱱᱚᱜ ᱠᱟᱹᱱᱟᱹᱧ, ᱤᱧᱤᱧ ᱫᱟᱱᱮᱜ ᱠᱟᱱᱟ, ᱤᱧ ᱟᱭᱟᱜ ᱡᱤᱣᱤ ᱟᱞᱟᱭ ᱠᱮᱫ ᱛᱟᱭᱟ, ᱟᱭᱟᱜ ᱢᱟᱭᱟᱢᱮ ᱟᱞᱟᱭ ᱠᱮᱫᱟ᱾ ᱟᱨ ᱩᱱᱤ ᱛᱤᱥ ᱠᱨᱩᱥ ᱨᱮᱠᱚ ᱜᱚᱡ ᱠᱮᱫᱮᱭᱟ, ᱟᱨ ᱜᱚᱡ ᱮᱱᱟ, ᱩᱱᱤ ᱢᱟᱭᱟᱢᱮ ᱡᱚᱨᱚ ᱠᱮᱫᱟ, ᱚᱱᱟ ᱢᱟᱭᱟᱢ ᱛᱮ ᱟᱵᱚ ᱠᱟᱹᱭ ᱠᱷᱚᱱ ᱤᱠᱟᱹ ᱵᱚᱱ ᱧᱟᱢᱟ᱾ ᱦᱟᱞᱮᱞᱩᱭᱟ᱾ ᱤᱱᱟᱹ ᱛᱟᱭᱚᱢ ᱡᱤᱥᱩ ᱢᱟᱹᱥᱤ ᱠᱨᱩᱥ ᱨᱮ ᱡᱤᱣᱤ ᱟᱞᱟᱭ ᱠᱮᱫᱟ᱾ ᱚᱠᱚᱭ ᱞᱟᱹᱜᱤᱫ ᱛᱮ? ᱟᱵᱚᱣᱟᱜ ᱠᱟᱹᱭ ᱞᱟᱹᱜᱤᱫ ᱛᱮ᱾ ᱟᱵᱚ ᱠᱟᱹᱭ ᱠᱷᱚᱱᱮ ᱵᱟᱧᱪᱟᱣ ᱵᱚᱱᱟ ᱢᱮᱱᱛᱮ, ᱟᱵᱚ ᱨᱳᱜᱽ ᱠᱷᱚᱱ ᱥᱩᱞᱩᱠ ᱨᱮ ᱫᱚᱦᱚ ᱵᱚᱱᱟ ᱢᱮᱱᱛᱮ, ᱟᱵᱚ ᱚᱵᱷᱤᱥᱟᱯ ᱠᱷᱚᱱ ᱮ ᱵᱟᱧᱪᱟᱣ ᱵᱚᱱᱟ ᱢᱮᱱᱛᱮ, ᱟᱵᱚ ᱫᱩᱠ ᱠᱷᱚᱱ ᱥᱩᱞᱩᱠ ᱨᱮ ᱟᱹᱜᱩ ᱵᱚᱱᱟ ᱢᱮᱱᱛᱮ ᱩᱱᱤ ᱡᱤᱣᱤ ᱟᱞᱟᱭ ᱠᱮᱫᱟ᱾ ᱟᱨ ᱤᱱᱟᱹ ᱛᱟᱭᱚᱢ ᱪᱮᱫᱟᱜ ᱡᱤᱣᱤ ᱟᱞᱟᱭ ᱠᱮᱫᱟ? ᱪᱮᱫᱟᱜ ᱥᱮ ᱩᱱᱤ ᱫᱚ ᱤᱥᱥᱚᱨ ᱠᱟᱱᱟᱭ, ᱩᱱᱤ ᱟᱵᱚᱨᱮᱱ ᱥᱤᱥᱤᱨᱡᱟᱹᱣᱤᱡ ᱠᱟᱱᱟᱭ᱾ ᱡᱟᱦᱟᱸᱭ ᱥᱤᱨᱡᱟᱹᱣ ᱠᱟᱱ ᱢᱮᱭᱟ, ᱩᱱᱤ ᱜᱮ ᱟᱢᱮ ᱫᱩᱞᱟᱹᱲ ᱫᱟᱲᱮᱭᱟᱢᱟ᱾ ᱡᱟᱦᱟᱸᱭ ᱵᱟᱭ ᱥᱤᱨᱡᱟᱹᱣ ᱠᱟᱱ ᱢᱮᱭᱟ, ᱩᱱᱤ ᱫᱚ ᱵᱟᱭ ᱫᱩᱞᱟᱹᱲ ᱢᱮᱭᱟ, ᱵᱚᱨᱚᱝ ᱦᱩᱠᱩᱢᱮ ᱪᱟᱞᱟᱣ ᱟᱢᱟ, "ᱦᱮᱭ, ᱱᱚᱰᱮ ᱵᱚᱸᱜᱟᱧ ᱢᱮ, ᱵᱟᱠᱷᱟᱱ ᱫᱚ ᱱᱚᱣᱟᱧ ᱠᱷᱚᱛᱤᱭ ᱛᱟᱢᱟ᱾ ᱦᱮᱭ, ᱱᱚᱣᱟ ᱟᱹᱜᱩᱣᱟᱹᱧ ᱢᱮ, ᱵᱟᱠᱷᱟᱱ ᱫᱚ ᱱᱚᱣᱟᱧ ᱠᱷᱚᱛᱤᱭ ᱛᱟᱢᱟ᱾" ᱦᱮᱸ, ᱟᱞᱮ ᱫᱚ, ᱤᱧ ᱫᱚ ᱢᱤᱫᱴᱮᱱ ᱡᱟᱛᱨᱟ ᱟᱞᱮᱭᱟᱜ ᱴᱤᱢ ᱛᱟᱦᱮᱸ ᱠᱟᱱ ᱛᱟᱞᱮᱭᱟ, ᱢᱤᱫᱴᱮᱱ ᱫᱚᱞ ᱛᱟᱦᱮᱸ ᱠᱟᱱ ᱛᱟᱞᱮᱭᱟ, ᱡᱟᱛᱨᱟ ᱞᱮ ᱡᱟᱛᱨᱟᱭ ᱛᱟᱦᱮᱸᱫ ᱞᱮ᱾ ᱪᱮᱫ ᱞᱮ ᱡᱟᱛᱨᱟᱭᱟ? ᱢᱚᱱᱥᱟᱣᱟᱜ ᱡᱤᱵᱚᱱᱤ ᱡᱟᱛᱨᱟ ᱠᱟᱛᱮ ᱞᱮ ᱩᱫᱩᱜᱟ᱾ ᱢᱚᱱᱥᱟ, ᱦᱮᱸ, ᱢᱚᱱᱥᱟ, ᱩᱱᱤ ᱪᱟᱸᱫᱽ ᱥᱚᱫᱟᱜᱚᱨ ᱢᱮᱱᱛᱮ ᱢᱤᱫᱴᱮᱱ ᱨᱟᱡᱟᱭ ᱛᱟᱦᱮᱸ ᱠᱟᱱᱟ, ᱩᱱᱤ ᱢᱮᱛᱟᱭ, "ᱮᱭ, ᱵᱚᱸᱜᱟᱣᱟᱹᱧ ᱢᱮ᱾" ᱟᱨ ᱩᱱᱤ ᱪᱟᱸᱫᱽ ᱥᱚᱫᱟᱜᱚᱨ ᱢᱮᱱᱟ, "ᱵᱟ, ᱤᱧ ᱫᱚ ᱥᱤᱵᱤᱧ ᱵᱚᱸᱜᱟᱣᱟᱭᱟ, ᱟᱢ ᱫᱚ ᱵᱟᱹᱧ ᱵᱚᱸᱜᱟᱣᱟᱢᱟ᱾" ᱢᱮᱱᱫᱟ, "ᱵᱟᱢ ᱵᱚᱸᱜᱟᱣᱟᱹᱧᱟ, ᱟᱢ ᱨᱮᱱ ᱜᱤᱫᱽᱨᱟᱹᱧ ᱜᱚᱡᱮᱭᱟ᱾ ᱵᱟᱝ, ᱵᱚᱸᱜᱟᱣᱟᱹᱧ ᱢᱮ᱾" ᱟᱫᱚ ᱩᱱᱤ ᱢᱮᱱᱟ, "ᱵᱟᱝ ᱜᱤᱧ ᱵᱚᱸᱜᱟᱣᱟᱢᱟ᱾" ᱤᱱᱟᱹ ᱛᱟᱭᱚᱢ ᱩᱱᱤ ᱪᱮᱫ ᱮ ᱪᱤᱠᱟ ᱠᱮᱫᱟ? ᱩᱱᱤ ᱟᱡᱨᱮᱱ ᱩᱱᱤ ᱪᱟᱸᱫᱽ ᱥᱚᱫᱟᱜᱚᱨ ᱨᱟᱡᱟ ᱨᱮᱱ ᱠᱚᱲᱟ ᱞᱚᱠᱷᱤᱱᱫᱚᱨ, ᱩᱱᱤ ᱛᱤᱥ ᱵᱟᱯᱞᱟ ᱛᱟᱦᱮᱸ ᱠᱟᱱ ᱛᱟᱭᱟ, ᱚᱱᱟ ᱵᱟᱯᱞᱟ ᱦᱤᱞᱳᱜ ᱩᱱᱤ ᱚᱱᱟ ᱚᱠᱟ ᱚᱲᱟᱜ ᱨᱮ ᱜᱤᱛᱤᱡᱟ, ᱚᱸᱰᱮ ᱩᱱᱠᱩ ᱢᱤᱥᱛᱨᱤ ᱠᱚᱭ ᱢᱮᱛᱟᱫ ᱠᱚᱣᱟ, ᱢᱚᱱᱥᱟ ᱩᱠᱩ ᱩᱠᱩ ᱛᱮ ᱦᱮᱡ ᱠᱟᱛᱮ ᱩᱱᱠᱩ ᱢᱤᱥᱛᱨᱤ ᱵᱮᱱᱟᱜ ᱢᱮᱛᱟᱫ ᱠᱚᱣᱟ ᱡᱮ, "ᱟᱯᱮ ᱫᱚ ᱚᱸᱰᱮ ᱢᱤᱫᱴᱮᱱ ᱵᱷᱩᱜᱟᱹᱜ ᱫᱚᱦᱚ ᱠᱟᱜ ᱯᱮ᱾" ᱟᱨ ᱵᱷᱩᱜᱟᱹᱜ ᱠᱚ ᱫᱚᱦᱚ ᱠᱮᱫᱟ᱾ ᱟᱨ ᱵᱷᱩᱜᱟᱹᱜ ᱫᱚᱦᱚ ᱠᱟᱛᱮ ᱚᱸᱰᱮ ᱩᱱᱤ ᱧᱤᱫᱟᱹ ᱩᱱᱤ ᱢᱚᱱᱥᱟ ᱵᱤᱧ ᱪᱤᱱ ᱛᱮ ᱚᱸᱰᱮᱭ ᱵᱚᱞᱚᱭᱮᱱᱟ᱾ ᱟᱨ ᱵᱤᱧ ᱪᱤᱱ ᱛᱮ ᱵᱚᱞᱚᱭᱮᱱᱟ᱾ ᱟᱨ ᱵᱚᱞᱚ ᱠᱟᱛᱮ ᱚᱸᱰᱮ ᱛᱤᱨᱮ ᱞᱚᱠᱷᱤᱱᱫᱚᱨ ᱵᱟᱯᱞᱟ ᱠᱟᱛᱮ ᱱᱟᱣᱟ ᱵᱟᱹᱦᱩᱭ ᱟᱹᱜᱩ ᱠᱟᱫᱮᱭᱟ, ᱵᱮᱦᱩᱞᱟ, ᱟᱨ ᱩᱱᱤ ᱥᱟᱶᱛᱮ ᱜᱤᱛᱤᱡ ᱟᱠᱟᱱᱟ᱾ ᱟᱨ ᱚᱱᱟ ᱥᱚᱢᱚᱭ ᱨᱮ ᱩᱱᱤᱭᱟᱜ ᱥᱩᱞᱩᱠ, ᱩᱱᱤᱭᱟᱜ ᱥᱩᱠ ᱨᱮᱭᱟᱜ ᱡᱤᱵᱚᱱ ᱢᱚᱱᱥᱟ ᱵᱟᱭ ᱥᱟᱦᱟᱣ ᱫᱟᱲᱮᱭᱟᱫᱟ᱾ ᱢᱟᱱᱮ ᱛᱤᱱᱟᱹᱜ ᱞᱚᱠᱷᱤᱱᱫᱚᱨ ᱢᱤᱫᱴᱮᱱ ᱡᱩᱣᱟᱹᱱ ᱠᱚᱲᱟ ᱱᱟᱣᱟᱭ ᱵᱟᱯᱞᱟᱣ ᱠᱟᱱᱟ, ᱛᱮᱦᱮᱧ ᱜᱮ ᱵᱟᱯᱞᱟᱣ ᱠᱟᱱᱟ, ᱵᱟᱹᱦᱩ ᱥᱟᱶ, ᱵᱟᱹᱦᱩᱭ ᱟᱹᱜᱩ ᱠᱟᱫᱮᱭᱟ, ᱱᱟᱣᱟ ᱵᱟᱹᱦᱩᱭ ᱟᱹᱜᱩ ᱠᱟᱫᱮᱭᱟ, ᱟᱨ ᱩᱱᱤ ᱥᱟᱶᱛᱮ ᱢᱟᱱᱮ ᱮᱠᱫᱚᱢ ᱯᱟᱹᱦᱤᱞ ᱧᱤᱫᱟᱹ ᱨᱮ ᱩᱱᱤ ᱜᱤᱛᱤᱡᱚᱜ ᱠᱟᱱᱟ, ᱟᱨ ᱚᱱᱟ ᱥᱩᱠ ᱢᱚᱱᱥᱟ ᱵᱟᱭ ᱥᱟᱦᱟᱣ ᱫᱟᱲᱮᱭᱟᱫᱟ, ᱟᱨ ᱩᱱᱤ ᱚᱱᱟ ᱨᱟᱹᱥᱠᱟᱹ ᱵᱟᱭ ᱥᱟᱦᱟᱣ ᱫᱟᱲᱮᱭᱟᱫᱟ᱾ ᱩᱱᱤ ᱵᱚᱞᱚᱭᱮᱱᱟ ᱟᱨ ᱩᱱᱤ ᱵᱤᱧ ᱛᱮ ᱩᱱᱤ ᱫᱚ ᱞᱚᱠᱷᱤᱱᱫᱚᱨᱮ ᱜᱮᱨ ᱠᱮᱫᱮᱭᱟ, ᱟᱨ ᱜᱮᱨ ᱠᱮᱫᱮ ᱛᱮ ᱩᱱᱤ ᱞᱚᱠᱷᱤᱱᱫᱚᱨᱮ ᱜᱚᱡ ᱮᱱᱟ᱾ ᱱᱚᱜᱼᱚ ᱱᱚᱣᱟ ᱠᱟᱱᱟ ᱫᱷᱟᱹᱨᱛᱤ ᱨᱮᱱᱟᱜ ᱦᱤᱥᱟᱹᱵ᱾ ᱱᱚᱣᱟ ᱠᱟᱱᱟ ᱫᱷᱟᱹᱨᱛᱤ ᱨᱮᱱᱟᱜ ᱦᱤᱥᱟᱹᱵ᱾ ᱟᱞᱮ ᱡᱟᱛᱨᱟ ᱠᱟᱛᱮ ᱞᱮ ᱩᱫᱩᱜ ᱮᱫ ᱛᱟᱦᱮᱸ ᱠᱟᱱᱟ ᱩᱱ ᱥᱚᱢᱚᱭ᱾ ᱢᱮᱱᱠᱷᱟᱱ ᱡᱤᱥᱩ ᱢᱟᱹᱥᱤ ᱫᱚ ᱛᱤᱥ ᱜᱮ ᱚᱠᱚᱭ ᱜᱮ ᱵᱟᱭ ᱫᱷᱚᱢᱠᱟᱣ ᱟᱠᱟᱫ ᱠᱚᱣᱟ, ᱵᱟᱭ ᱵᱚᱛᱚᱨ ᱦᱚᱪᱚ ᱟᱠᱟᱫ ᱠᱚᱣᱟ, ᱵᱟᱭ᱾ ᱩᱱᱤ ᱫᱚ ᱵᱟᱵᱟ ᱠᱟᱱᱟᱭ᱾ ᱵᱟᱵᱟ ᱠᱤ ᱟᱡᱨᱮᱱ ᱜᱤᱫᱽᱨᱟᱹ ᱫᱷᱚᱢᱠᱟᱣ ᱠᱟᱛᱮ ᱢᱮᱛᱟᱭᱟ, "ᱤᱧ ᱵᱟᱵᱟ ᱢᱮᱱᱛᱮ ᱦᱚᱦᱚᱣᱟᱹᱧ ᱢᱮ"? ᱵᱟᱝᱟ᱾ ᱩᱱᱤ ᱫᱚ ᱫᱩᱞᱟᱹᱲᱮ ᱮᱢᱚᱜᱼᱟ᱾ ᱢᱤᱫᱴᱮᱱ ᱟᱭᱳ ᱟᱡᱨᱮᱱ ᱜᱤᱫᱽᱨᱟᱹᱭ ᱫᱩᱞᱟᱹᱲᱮᱭᱟ᱾ ᱜᱤᱫᱽᱨᱟᱹ ᱟᱭᱳ ᱵᱟᱵᱟᱣᱟᱜ ᱠᱟᱛᱷᱟ ᱵᱟᱝ ᱠᱚ ᱵᱟᱛᱟᱣ ᱨᱮᱦᱚᱸ, ᱜᱤᱫᱽᱨᱟᱹ ᱟᱭᱳ ᱵᱟᱵᱟ ᱠᱚ ᱫᱟᱞ ᱠᱚ ᱨᱮᱦᱚᱸ, ᱜᱤᱫᱽᱨᱟᱹ ᱟᱭᱳ ᱵᱟᱵᱟ ᱠᱚ ᱦᱤᱨᱠᱷᱟᱹᱣ ᱠᱚ ᱨᱮᱦᱚᱸ, ᱜᱤᱫᱽᱨᱟᱹ ᱟᱭᱳ ᱵᱟᱵᱟ ᱵᱟᱝ ᱠᱚ ᱧᱮᱞ ᱠᱚ ᱨᱮᱦᱚᱸ, ᱟᱭᱳ ᱵᱟᱵᱟ ᱫᱚ ᱟᱡᱨᱮᱱ ᱜᱤᱫᱽᱨᱟᱹ ᱫᱚ ᱴᱷᱤᱠ ᱮ ᱫᱩᱞᱟᱹᱲᱤᱭᱟ᱾ ᱱᱚᱣᱟ ᱥᱟᱹᱨᱤ ᱠᱟᱛᱷᱟ ᱠᱟᱱᱟ ᱥᱮ ᱵᱟᱝᱟ? ᱴᱷᱤᱠ ᱚᱱᱠᱟ ᱜᱮ ᱤᱥᱥᱚᱨ ᱡᱤᱥᱩ ᱢᱟᱹᱥᱤ ᱟᱵᱚ ᱡᱟᱦᱟᱸ ᱛᱤᱱᱟᱹᱜ ᱵᱚᱱ ᱦᱤᱨᱠᱷᱟᱹᱣᱟᱭ ᱢᱟ, ᱡᱟᱦᱟᱸ ᱛᱤᱱᱟᱹᱜ ᱵᱚᱱ ᱢᱮᱱ ᱢᱟ ᱩᱱᱠᱩ ᱫᱚ, ᱩᱱᱤ ᱫᱚ ᱵᱤᱫᱮᱥᱤ ᱫᱷᱚᱨᱚᱢ ᱠᱟᱱᱟᱭ, ᱩᱱᱠᱩ ᱫᱚ ᱵᱮᱦᱱᱟ ᱠᱟᱱᱟ ᱠᱚ, ᱱᱟᱣᱟ ᱠᱟᱱᱟ ᱠᱚ, ᱮᱱᱛᱮ ᱨᱮᱦᱚᱸ ᱡᱤᱥᱩ ᱢᱟᱹᱥᱤ ᱫᱚ ᱢᱤᱫ ᱥᱚᱢᱟᱱ ᱛᱮ ᱥᱟᱱᱟᱢ ᱢᱟᱹᱱᱢᱤ ᱠᱚ ᱫᱩᱞᱟᱹᱲᱮᱫ ᱵᱚᱱᱟ, ᱱᱚᱣᱟ ᱟᱛᱳ ᱨᱮᱱ ᱥᱟᱱᱟᱢ ᱦᱚᱲ ᱠᱚᱭ ᱫᱩᱞᱟᱹᱲᱮᱫ ᱵᱚᱱᱟ᱾ ᱡᱩᱫᱤ ᱵᱚᱱ ᱯᱟᱹᱛᱭᱟᱹᱜᱼᱟ, ᱟᱵᱚ ᱚᱱᱟ ᱫᱩᱞᱟᱹᱲ ᱨᱮᱭᱟᱜ ᱢᱚᱡᱟ ᱵᱚᱱ ᱧᱟᱢᱟ, ᱚᱱᱟ ᱨᱟᱹᱥᱠᱟᱹ ᱵᱚᱱ ᱧᱟᱢᱟ᱾ ᱟᱨ ᱡᱩᱫᱤ ᱵᱟᱝ ᱵᱚᱱ ᱯᱟᱹᱛᱭᱟᱹᱜᱼᱟ, ᱛᱟᱦᱞᱮ ᱪᱮᱫ ᱞᱮᱠᱟ ᱢᱮᱱᱟᱢᱟ, ᱚᱱᱠᱟ ᱜᱮᱢ ᱛᱟᱦᱮᱱᱟ᱾ ᱚᱠᱚᱭ ᱫᱚᱭ ᱡᱳᱨᱮᱫ ᱢᱮᱭᱟ? ᱚᱠᱚᱭ ᱫᱚᱭ ᱡᱳᱨᱮᱫ ᱢᱮᱭᱟ? ᱚᱠᱚᱭ ᱫᱚᱭ ᱵᱚᱛᱚᱨ ᱦᱚᱪᱚᱭᱮᱫ ᱢᱮᱭᱟ? ᱵᱚᱛᱚᱨ ᱦᱚᱪᱚ ᱢᱮᱭᱟ ᱠᱚ ᱱᱚᱣᱟ ᱫᱷᱟᱹᱨᱛᱤ ᱨᱮᱱ ᱩᱱᱠᱩ ᱢᱚᱱᱥᱟ ᱞᱮᱠᱟᱱ ᱵᱚᱸᱜᱟ ᱠᱚ᱾ ᱢᱮᱱᱠᱷᱟᱱ ᱡᱤᱥᱩ ᱢᱟᱹᱥᱤ ᱫᱚ ᱵᱟᱭ ᱵᱚᱛᱚᱨ ᱦᱚᱪᱚ ᱠᱚᱣᱟ ᱚᱠᱚᱭ ᱜᱮ᱾ ᱩᱱᱤ ᱫᱚ ᱫᱩᱞᱟᱹᱲ ᱵᱚᱱᱟ, ᱟᱨ ᱚᱱᱟ ᱫᱩᱞᱟᱹᱲ ᱛᱮ ᱩᱱᱤ ᱫᱚᱭ ᱵᱟᱧᱪᱟᱣ ᱵᱚᱱᱟ᱾ ᱦᱟᱞᱮᱞᱩᱭᱟ᱾ ᱦᱟᱞᱮᱞᱩᱭᱟ᱾ ᱚᱱᱟ ᱫᱩᱞᱟᱹᱲ ᱢᱮᱱᱟᱜ ᱠᱷᱟᱹᱛᱤᱨ ᱛᱮ ᱠᱷᱚᱲᱚᱜᱽᱯᱩᱨ ᱠᱷᱚᱱ ᱱᱚᱰᱮ ᱞᱤᱧ ᱦᱮᱡ ᱟᱠᱟᱱᱟ᱾ ᱪᱮᱞᱮ ᱟᱯᱮ ᱟᱹᱞᱤᱧ ᱥᱟᱶ ᱯᱮ, ᱱᱩᱠᱩ ᱱᱚᱰᱮ ᱡᱟᱦᱟᱸᱭ ᱱᱚᱣᱟ ᱚᱲᱟᱜ ᱨᱮ ᱚᱠᱚᱭ, ᱪᱮᱫ ᱛᱟᱠᱚ ᱧᱩᱛᱩᱢ? ᱦᱮᱸ? ᱥᱩᱯᱟᱹᱭ᱾ ᱥᱩᱯᱟᱹᱭ ᱵᱟᱹᱵᱩ, ᱟᱹᱞᱤᱧ ᱛᱤᱦᱤᱧ ᱫᱷᱟᱹᱵᱤᱡ ᱪᱤᱱᱦᱟᱹᱣ ᱦᱚᱸ ᱵᱟᱹᱞᱤᱧ ᱪᱤᱱᱦᱟᱹᱣ ᱠᱮᱫᱟ᱾ ᱚᱠᱚᱭ ᱠᱟᱱᱟᱭ ᱥᱩᱯᱟᱹᱭ? ᱵᱟᱹᱞᱤᱧ ᱪᱤᱱᱦᱟᱹᱣ ᱠᱟᱫᱮᱭᱟ᱾ ᱵᱟᱹᱱᱩᱜ ᱟᱠᱟᱫ ᱠᱤᱱᱟ᱾ ᱟᱪᱪᱷᱟ, ᱡᱟᱜᱮ ᱡᱟᱦᱟᱸᱭ ᱢᱮᱱᱟᱜ ᱠᱚ ᱩᱱᱠᱩ ᱦᱚᱸ ᱵᱟᱹᱞᱤᱧ ᱪᱤᱱᱦᱟᱹᱣ ᱠᱟᱫ᱾ ᱟᱫᱚ ᱩᱱᱠᱩ ᱥᱟᱶᱛᱮ, ᱦᱮᱸ, ᱴᱷᱤᱠ ᱜᱮᱭᱟ, ᱩᱱᱠᱩ ᱥᱟᱶᱛᱮ ᱪᱮᱞᱮ ᱟᱵᱮᱱ ᱥᱟᱶᱛᱮ ᱟᱞᱟᱝᱟᱜ ᱠᱟᱛᱷᱟ ᱦᱩᱭ ᱞᱮᱱᱟ ᱡᱮ, "ᱜᱚᱢᱠᱮ, ᱱᱚᱰᱮ ᱦᱤᱡᱩᱜ ᱵᱮᱱ ᱟᱨ ᱡᱤᱥᱩ ᱢᱟᱹᱥᱤᱭᱟᱜ ᱠᱟᱛᱷᱟ ᱞᱟᱹᱭ ᱵᱮᱱ, ᱟᱵᱮᱱ 5000 ᱴᱟᱠᱟ ᱞᱤᱧ ᱮᱢᱟ ᱵᱮᱱᱟ᱾" ᱨᱚᱯᱚᱲ ᱦᱩᱭ ᱠᱟᱱ ᱛᱟᱦᱮᱸ ᱠᱟᱱᱟ ᱚᱱᱠᱟ, ᱵᱟᱝ ᱥᱮ? ᱵᱟᱝᱟ᱾ ᱟᱹᱞᱤᱧ ᱱᱚᱣᱟ ᱫᱚ ᱤᱥᱥᱚᱨᱟᱜ ᱫᱩᱞᱟᱹᱲ ᱛᱮ ᱟᱹᱞᱤᱧ ᱱᱚᱰᱮ ᱞᱤᱧ ᱦᱮᱡ ᱟᱠᱟᱱᱟ᱾ ᱦᱟᱞᱮᱞᱩᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨᱟᱜ ᱫᱩᱞᱟᱹᱲ ᱱᱚᱝᱠᱟᱱᱟᱜ ᱡᱮ ᱥᱟᱱᱟᱢ ᱢᱟᱹᱱᱢᱤ ᱠᱚ ᱞᱟᱹᱜᱤᱫ ᱢᱤᱫ ᱥᱚᱢᱟᱱᱟ᱾ ᱠᱷᱟᱹᱞᱤ ᱟᱵᱚ ᱫᱚ ᱵᱟᱝ ᱵᱚᱱ ᱵᱟᱲᱟᱭᱟ᱾ ᱡᱤᱥᱩ ᱢᱟᱹᱥᱤ ᱜᱚᱡ ᱮᱱᱟ, ᱟᱵᱚ ᱞᱟᱹᱜᱤᱫ ᱛᱮ ᱡᱤᱣᱤ ᱟᱞᱟᱭ ᱠᱮᱫᱟ, ᱠᱟᱹᱭ ᱠᱷᱚᱱᱮ ᱵᱟᱧᱪᱟᱣ ᱵᱚᱱᱟ ᱢᱮᱱᱛᱮ, ᱟᱨ ᱛᱮᱥᱟᱨ ᱫᱤᱱ ᱦᱤᱞᱳᱜ ᱩᱱᱤ ᱫᱚ ᱟᱨᱚᱭ ᱵᱟᱧᱪᱟᱣ ᱵᱮᱨᱮᱫ ᱮᱱᱟ᱾ ᱱᱤᱛᱚᱜ ᱵᱟᱭᱵᱮᱞ ᱪᱮᱫ ᱮ ᱢᱮᱱᱫᱟ ᱵᱟᱲᱟᱭ ᱯᱮ? ᱱᱤᱛᱚᱜ ᱟᱥᱚᱞ ᱠᱟᱛᱷᱟᱧ ᱞᱟᱹᱭ ᱟᱯᱮ ᱠᱟᱱᱟ ᱥᱟᱱᱟᱢ ᱠᱚ ᱞᱟᱹᱜᱤᱫ ᱛᱮ ᱱᱚᱣᱟ ᱠᱟᱛᱷᱟ᱾ ᱵᱟᱭᱵᱮᱞ ᱮ ᱢᱮᱱᱫᱟ, ᱡᱩᱫᱤ ᱟᱢ ᱡᱤᱥᱩ ᱢᱟᱹᱥᱤᱢ ᱯᱟᱹᱛᱭᱟᱹᱣᱟᱭᱟ, ᱛᱟᱦᱞᱮ ᱟᱢ ᱟᱨ ᱟᱢᱨᱮᱱ ᱜᱷᱟᱨᱚᱸᱡᱽ ᱨᱮᱱ ᱠᱚ ᱵᱟᱧᱪᱟᱣ ᱯᱮ ᱧᱟᱢᱟ᱾ ᱡᱩᱫᱤ ᱟᱢ, ᱟᱸᱡᱚᱢ ᱯᱮ, ᱡᱩᱫᱤ ᱡᱟᱦᱟᱸᱭ ᱜᱮ ᱡᱤᱥᱩ ᱢᱟᱹᱥᱤ ᱠᱚ ᱯᱟᱹᱛᱭᱟᱹᱣᱟᱭᱟ, ᱡᱟᱦᱟᱸᱭ ᱜᱮ, ᱚᱸᱰᱮ ᱫᱚ ᱡᱟᱹᱛ ᱫᱷᱚᱨᱚᱢ ᱨᱮᱱᱟᱜ ᱠᱟᱛᱷᱟ ᱵᱟᱝ ᱚᱞ ᱠᱟᱱᱟ, ᱡᱟᱦᱟᱸᱭ ᱜᱮ, ᱱᱚᱣᱟ ᱠᱚ ᱠᱟᱛᱷᱟ ᱡᱚᱛᱚ ᱥᱟᱥᱛᱨᱚ ᱠᱷᱚᱱᱤᱧ ᱞᱟᱹᱭ ᱟᱯᱮ ᱠᱟᱱᱟ᱾ ᱡᱩᱫᱤ ᱟᱯᱮ ᱡᱟᱦᱟᱸ ᱛᱤᱥ ᱡᱩᱫᱤ ᱱᱚᱣᱟ ᱯᱟᱲᱦᱟᱣ ᱥᱟᱱᱟ ᱯᱮᱭᱟ, ᱛᱟᱦᱞᱮ ᱟᱯᱮ ᱯᱮ ᱢᱮᱱᱟ, "ᱵᱤᱱᱟᱹ ᱯᱚᱭᱥᱟ ᱛᱮ ᱟᱞᱮ ᱞᱮ ᱮᱢᱟ ᱯᱮᱭᱟ᱾" ᱯᱟᱲᱦᱟᱣ ᱯᱮ ᱟᱨ ᱵᱟᱲᱟᱭ ᱡᱚᱝ ᱯᱮ ᱪᱮᱫ ᱠᱟᱱᱟ᱾ ᱱᱚᱰᱮ ᱚᱞ ᱠᱟᱱᱟ, ᱡᱟᱦᱟᱸᱭ ᱜᱮ ᱡᱤᱥᱩ ᱢᱟᱹᱥᱤ ᱠᱚ ᱯᱟᱹᱛᱭᱟᱹᱣ ᱟᱭᱟ, ᱩᱱᱤ ᱟᱨ ᱟᱡ ᱨᱮᱱ ᱜᱷᱟᱨᱚᱸᱡᱽ ᱨᱮᱱ ᱠᱚ ᱵᱟᱧᱪᱟᱣ ᱠᱚ ᱧᱟᱢᱟ᱾ ᱵᱟᱧᱪᱟᱣ, ᱵᱟᱹᱵᱩ, ᱵᱟᱧᱪᱟᱜ ᱨᱮᱭᱟᱜ ᱠᱟᱛᱷᱟ ᱞᱟᱹᱭᱚᱜᱚᱜ ᱠᱟᱱᱟ, ᱜᱩᱡᱩᱜ ᱠᱟᱛᱷᱟ ᱫᱚ ᱵᱟᱝ ᱞᱟᱹᱭᱚᱜᱚᱜ ᱠᱟᱱᱟ, ᱵᱚᱛᱚᱨ ᱪᱚ ᱵᱚᱱ ᱨᱮᱭᱟᱜ ᱠᱟᱛᱷᱟ ᱫᱚ ᱵᱟᱝ ᱞᱟᱹᱭᱚᱜᱚᱜ ᱠᱟᱱᱟ, ᱚᱵᱷᱤᱥᱟᱯ ᱨᱮᱭᱟᱜ ᱠᱟᱛᱷᱟ ᱫᱚ ᱵᱟᱝ ᱞᱟᱹᱭᱚᱜᱚᱜ ᱠᱟᱱᱟ, ᱢᱮᱱᱠᱷᱟᱱ ᱵᱟᱧᱪᱟᱜ ᱨᱮᱭᱟᱜ ᱠᱟᱛᱷᱟ ᱞᱟᱹᱭᱚᱜᱚᱜ ᱠᱟᱱᱟ᱾ ᱱᱤᱭᱟᱹ ᱢᱟᱲᱟᱝ ᱛᱮ ᱟᱵᱚ ᱥᱚᱝᱵᱟᱫ ᱪᱮᱫ ᱵᱚᱱ ᱟᱸᱡᱚᱢᱮᱫ ᱛᱟᱦᱮᱸ ᱠᱟᱱᱟ? ᱜᱩᱡᱩᱜ ᱨᱮᱭᱟᱜ ᱥᱚᱝᱵᱟᱫ ᱵᱚᱱ ᱟᱸᱡᱚᱢᱮᱫ ᱛᱟᱦᱮᱸ ᱠᱟᱱᱟ᱾ Corona virus, corona virus, corona virus, ᱟᱞᱚᱯᱮ ᱩᱰᱩᱝᱚᱜᱼᱟ, ᱟᱞᱚᱯᱮ ᱪᱟᱞᱟᱜᱼᱟ, ᱢᱟᱥᱠ ᱦᱚᱨᱚᱜ ᱯᱮ, ᱜᱩᱡᱩᱜ ᱟᱯᱮ᱾ ᱚᱱᱟ ᱫᱚ ᱜᱩᱡᱩᱜ ᱨᱮᱭᱟᱜ ᱥᱚᱝᱵᱟᱫ ᱛᱟᱦᱮᱸ ᱠᱟᱱᱟ ᱢᱟᱹᱱᱢᱤ ᱯᱟᱦᱴᱟ ᱠᱷᱚᱱ᱾ ᱢᱮᱱᱠᱷᱟᱱ ᱤᱥᱥᱚᱨ ᱯᱟᱦᱴᱟ ᱠᱷᱚᱱ ᱡᱟᱦᱟᱸ ᱥᱚᱝᱵᱟᱫ ᱟᱯᱮ ᱴᱷᱮᱱ ᱱᱤᱛᱚᱜ ᱞᱟᱹᱭᱚᱜᱚᱜ ᱠᱟᱱᱟ, ᱚᱱᱟ ᱫᱚ ᱵᱟᱧᱪᱟᱜ ᱨᱮᱭᱟᱜ ᱥᱚᱝᱵᱟᱫ ᱠᱟᱱᱟ᱾ ᱦᱚᱞᱟ ᱜᱮ ᱢᱤᱫᱴᱮᱡ ᱠᱳᱨᱳᱱᱟ ᱵᱷᱟᱭᱨᱟᱥ ᱯᱚᱡᱤᱴᱤᱵᱷ ᱞᱟᱹᱜᱤᱫ ᱞᱤᱧ ᱯᱨᱟᱨᱛᱷᱚᱱᱟ ᱠᱮᱫᱟ, ᱩᱱᱤ ᱮᱠᱫᱚᱢᱮ ᱵᱩᱜᱤᱭᱮᱱᱟ᱾ ᱦᱮᱸ, ᱦᱚᱞᱟ ᱫᱚ ᱩᱱᱤ ᱟᱨᱚ ᱢᱟᱲᱟᱝ, ᱢᱟᱱᱮ, ᱡᱤᱥᱩ ᱨᱮᱱ ᱦᱚᱲ ᱠᱚ ᱩᱱᱤ ᱞᱟᱹᱜᱤᱫ ᱛᱮ ᱢᱟᱲᱟᱝ ᱠᱷᱚᱱ ᱠᱚ ᱯᱨᱟᱨᱛᱷᱚᱱᱟ ᱞᱮᱫᱟ, ᱟᱨ ᱦᱚᱞᱟ ᱟᱹᱞᱤᱧ ᱴᱷᱮᱱ ᱦᱮᱡ ᱮᱱᱟ, ᱟᱨᱚ ᱟᱹᱞᱤᱧ ᱩᱱᱤ ᱞᱟᱹᱜᱤᱫ ᱛᱮᱞᱤᱧ ᱯᱨᱟᱨᱛᱷᱚᱱᱟ ᱟᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱤᱥᱩ ᱢᱟᱹᱥᱤ ᱫᱚ ᱩᱱᱤ ᱫᱚ ᱫᱩᱞᱟᱹᱲᱮ ᱥᱚᱫᱚᱨ ᱠᱟᱱᱟ᱾ ᱡᱟᱦᱟᱸᱭ ᱜᱮ ᱩᱱᱤ ᱠᱚ ᱯᱟᱹᱛᱭᱟᱹᱣ ᱟᱭᱟ, ᱡᱤᱥᱩ ᱢᱟᱹᱥᱤ ᱢᱮᱱᱫᱟ, ᱮ ᱠᱟᱹᱭ ᱛᱮ ᱛᱮᱱ ᱟᱠᱟᱱ ᱞᱟᱸᱜᱟ ᱛᱷᱟᱠᱟᱣᱟ ᱦᱚᱲ ᱠᱚ, ᱦᱚᱲ ᱠᱚ, ᱩᱱᱤ ᱫᱚ ᱵᱟᱭ ᱢᱮᱱᱫᱟ ᱠᱷᱨᱤᱥᱴᱟᱱ ᱠᱚ, ᱦᱚᱲ ᱠᱚ, ᱤᱧ ᱴᱷᱮᱱ ᱦᱤᱡᱩᱜ ᱯᱮ, ᱤᱧ ᱟᱯᱮ ᱡᱤᱨᱟᱹᱣ ᱤᱧ ᱮᱢᱟ ᱯᱮᱭᱟ᱾ ᱡᱤᱥᱩ ᱢᱟᱹᱥᱤ ᱢᱮᱱᱫᱟ, ᱠᱟᱹᱭ ᱛᱮ ᱛᱮᱱ ᱟᱠᱟᱱ ᱞᱟᱸᱜᱟ ᱛᱷᱟᱠᱟᱣ ᱦᱚᱲ ᱠᱚ, ᱤᱧ ᱴᱷᱮᱱ ᱦᱤᱡᱩᱜ ᱯᱮ, ᱤᱧ ᱟᱯᱮ ᱡᱤᱨᱟᱹᱣ ᱤᱧ ᱮᱢᱟ ᱯᱮᱭᱟ᱾ ᱡᱤᱨᱟᱹᱣ ᱮᱢᱟ ᱵᱚᱱ ᱞᱟᱹᱜᱤᱫ ᱛᱮ ᱡᱤᱥᱩ ᱢᱟᱹᱥᱤ ᱟᱵᱚᱭ ᱦᱚᱦᱚ ᱟᱵᱚᱱ ᱠᱟᱱᱟ᱾ ᱟᱵᱚ ᱠᱤ ᱩᱱᱤ ᱴᱷᱮᱱ ᱦᱤᱡᱩᱜ ᱞᱟᱹᱜᱤᱫ ᱛᱮ ᱛᱮᱭᱟᱨ ᱢᱮᱱᱟᱜ ᱵᱚᱱᱟ? ᱪᱮᱫ ᱪᱮᱠᱟ ᱦᱩᱭᱩᱜᱼᱟ? ᱫᱷᱚᱨᱚᱢ ᱵᱚᱫᱚᱞ ᱦᱩᱭᱩᱜᱼᱟ? ᱵᱟᱝᱟ᱾ ᱚᱠᱟ ᱡᱟᱦᱟᱸ ᱥᱮᱫ ᱪᱟᱞᱟᱜ ᱦᱩᱭᱩᱜᱼᱟ? ᱵᱟᱝᱟ᱾ ᱫᱟᱱ ᱫᱷᱮᱱ ᱦᱩᱭᱩᱜ ᱛᱟᱢᱟ? ᱵᱟᱝᱟ᱾ ᱟᱢ ᱫᱚ ᱟᱢᱟᱜ ᱚᱲᱟᱜ ᱨᱮ ᱟᱢ ᱤᱧ ᱚᱠᱟ ᱞᱮᱠᱟ ᱡᱤᱥᱩ ᱢᱟᱹᱥᱤᱧ ᱯᱟᱹᱛᱭᱟᱹᱣ ᱟᱫᱮ ᱛᱟᱦᱮᱸ ᱠᱟᱱᱟ, ᱚᱱᱠᱟ ᱯᱟᱹᱛᱭᱟᱹᱣᱟᱭ ᱢᱮ᱾ ᱧᱮᱞ ᱢᱮ, ᱟᱢᱟᱜ ᱡᱤᱵᱚᱱ ᱨᱮ ᱦᱟᱦᱟᱲᱟᱜ ᱠᱟᱹᱢᱤ ᱦᱩᱭᱩᱜᱼᱟ᱾ ᱦᱟᱦᱟᱲᱟᱜ ᱵᱷᱟᱵᱽ ᱛᱮ ᱡᱚᱛᱚᱣᱟᱜ ᱵᱚᱫᱚᱞᱚᱜᱼᱟ᱾ ᱵᱟᱭᱵᱮᱞ ᱨᱮ ᱚᱞ ᱟᱠᱟᱱᱟ, ᱤᱥᱥᱚᱨ ᱱᱚᱣᱟ ᱫᱷᱟᱹᱨᱛᱤ ᱱᱚᱝᱠᱟᱭ ᱫᱩᱞᱟᱹᱲ ᱠᱮᱫᱟ ᱡᱮ ᱟᱡ ᱨᱮᱱ ᱮᱠᱟᱯᱩᱛ ᱦᱚᱯᱚᱱ ᱡᱤᱥᱩ ᱢᱟᱹᱥᱤ ᱱᱚᱣᱟ ᱫᱷᱟᱹᱨᱛᱤ ᱨᱮᱭ ᱠᱩᱞ ᱠᱮᱫᱮᱭᱟ, ᱡᱮᱢᱚᱱ ᱡᱟᱦᱟᱸᱭ ᱜᱮ, ᱡᱟᱦᱟᱸᱭ ᱢᱟᱹᱱᱢᱤ ᱜᱮ ᱩᱱᱤ ᱠᱚ ᱯᱟᱹᱛᱭᱟᱹᱣ ᱟᱭᱟ, ᱩᱱᱠᱩ ᱫᱚ ᱱᱚᱨᱚᱠ ᱥᱮᱸᱜᱮᱞ ᱨᱮ ᱵᱟᱠᱚ ᱱᱟᱥᱚᱜᱼᱟ, ᱢᱮᱱᱠᱷᱟᱱ ᱱᱟᱣᱟ ᱡᱤᱭᱚᱱ ᱠᱚ ᱧᱟᱢᱟ᱾ ᱟᱵᱚ ᱠᱤ ᱱᱟᱣᱟ ᱡᱤᱵᱚᱱ ᱵᱚᱱ ᱠᱷᱚᱡᱚᱜ ᱠᱟᱱᱟ? ᱟᱵᱚ ᱠᱤ ᱱᱟᱥᱚᱜ ᱠᱷᱚᱱ ᱵᱟᱧᱪᱟᱣ ᱥᱟᱱᱟᱭᱮᱫ ᱵᱚᱱᱟ? ᱛᱟᱦᱞᱮ ᱡᱤᱥᱩ ᱢᱟᱹᱥᱤ ᱯᱟᱹᱛᱭᱟᱹᱣ ᱟᱭ ᱯᱮ᱾ ᱡᱤᱥᱩ ᱢᱟᱹᱥᱤ ᱢᱮᱱ ᱠᱮᱫᱟ, ᱵᱟᱭᱵᱮᱞ ᱨᱮ ᱚᱞ ᱠᱟᱱᱟ, ᱟᱢ ᱡᱩᱫᱤ ᱢᱚᱪᱟᱛᱮ ᱡᱤᱥᱩ ᱟᱢᱨᱮᱱ ᱯᱨᱚᱵᱷᱩ ᱠᱟᱱᱟᱭ ᱢᱮᱱᱛᱮᱢ ᱥᱤᱠᱟᱹᱨᱮᱭᱟ ᱟᱨ ᱚᱱᱛᱚᱨ ᱠᱷᱚᱱᱮᱢ ᱯᱟᱹᱛᱭᱟᱹᱜᱼᱟ ᱡᱮ ᱡᱤᱥᱩ ᱞᱟᱹᱜᱤᱫ ᱛᱮ ᱜᱚᱡ ᱞᱮᱱᱟ ᱟᱨ ᱵᱟᱧᱪᱟᱣ ᱵᱮᱨᱮᱫ ᱮᱱᱟ, ᱛᱟᱦᱞᱮ ᱠᱷᱟᱱ ᱫᱚ ᱟᱢ ᱫᱚ ᱯᱟᱨᱟᱝᱜᱚᱛ ᱮᱢ ᱧᱟᱢᱟ, ᱵᱟᱧᱪᱟᱣ ᱮᱢ ᱧᱟᱢᱟ᱾